ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱦᱟᱦᱟᱲᱟᱜ ᱢᱤᱫ ᱠᱟᱛᱷᱟ ᱥᱟᱢᱟᱝ ᱨᱮ ᱦᱮᱡ ᱟᱠᱟᱱᱟ᱾ ᱢᱮᱱᱫᱚ ᱡᱟᱦᱟᱸ ᱞᱮᱠᱟ ᱩᱱᱟᱹᱜ ᱫᱤᱱ ᱦᱟᱹᱵᱤᱡ ᱧᱮᱞ ᱟᱠᱟᱱᱟ, ᱜᱟᱹᱰᱤ ᱟᱴᱚᱠ ᱠᱟᱛᱮ ᱦᱚᱨ ᱰᱟᱦᱟᱨ ᱨᱮ ᱪᱟᱸᱫᱟ ᱛᱩᱞᱟᱹᱣ, ᱟᱨ ᱚᱱᱟ ᱪᱟᱸᱫᱟ ᱛᱩᱞᱟᱹᱣ ᱵᱟᱵᱚᱫ ᱛᱮᱜᱮ ᱮᱯᱮᱨᱦᱮᱸᱰᱮᱡ᱾ ᱢᱮᱱᱫᱚ ᱱᱚᱣᱟ ᱪᱟᱸᱫᱟ ᱛᱩᱞᱟᱹᱣ ᱵᱟᱵᱚᱫ ᱛᱮᱜᱮ ᱛᱤᱦᱤᱧ ᱫᱟᱞ ᱫᱟᱯᱟᱞ ᱵᱟᱨ ᱯᱚᱠᱠᱷᱚ ᱛᱟᱞᱟ, ᱵᱟᱨ ᱯᱚᱠᱠᱷᱚ ᱱᱚᱝᱠᱟ ᱢᱤᱫ ᱯᱟᱦᱴᱟ ᱫᱚᱠᱚ ᱦᱩᱭᱮᱱᱟ ᱯᱩᱞᱤᱥ ᱠᱟᱹᱢᱤᱭᱟᱹ ᱠᱚ ᱟᱨ ᱢᱤᱫ ᱯᱟᱦᱴᱟ ᱫᱚ ᱡᱟᱦᱟᱸᱭ ᱪᱟᱸᱫᱟ ᱠᱚ ᱛᱩᱞᱟᱹᱣᱮᱫ ᱛᱟᱦᱮᱸᱫ ᱩᱱᱠᱩ ᱦᱚᱲ ᱦᱚᱯᱚᱱ ᱠᱚ᱾ ᱦᱟᱦᱟᱲᱟᱜ ᱠᱟᱛᱷᱟ ᱡᱮ ᱦᱚᱨ ᱰᱟᱦᱟᱨ ᱨᱮ ᱪᱟᱸᱫᱟ ᱛᱩᱞᱟᱹᱣ ᱨᱮᱱᱟᱜ ᱱᱚᱝᱠᱟᱱᱟᱜ ᱠᱟᱹᱢᱤ ᱦᱚᱨᱟ ᱫᱚ ᱵᱟᱭ ᱧᱮᱞᱚᱜᱚᱜ ᱜᱮᱭᱟ ᱦᱚᱲ ᱦᱚᱯᱚᱱ ᱠᱚ ᱛᱟᱞᱟᱨᱮ᱾ ᱢᱮᱱᱠᱷᱟᱱ ᱦᱩᱞ ᱢᱟᱦᱟ ᱵᱟᱵᱚᱫ ᱛᱮ ᱪᱟᱸᱫᱟ ᱛᱩᱞᱟᱹᱣ ᱱᱟᱦᱟᱜ ᱫᱚ ᱪᱤᱠᱟᱹ ᱞᱮᱠᱟ ᱨᱮ ᱪᱚᱝ ᱦᱚᱲ ᱦᱚᱯᱚᱱ ᱦᱚᱸᱠᱚ ᱵᱚᱲᱦᱮ ᱟᱠᱟᱱᱟ ᱱᱚᱣᱟ ᱰᱟᱦᱟᱨ ᱟᱴᱚᱠ ᱠᱟᱛᱮᱫ, ᱰᱟᱦᱟᱨ ᱨᱮ ᱜᱟᱹᱰᱤ ᱠᱚ ᱛᱤᱸᱜᱩ ᱠᱟᱛᱮᱫ, ᱡᱟᱦᱟᱸ ᱨᱮ ᱥᱮᱴᱮᱨ ᱟᱠᱟᱱᱟ ᱠᱚ ᱟᱭᱢᱟ ᱜᱟᱱ ᱛᱤᱨᱞᱟᱹ ᱠᱚ᱾ ᱟᱨ ᱩᱱᱠᱩ ᱛᱤᱨᱞᱟᱹ ᱪᱮᱛᱟᱱ ᱨᱮᱜᱮ ᱱᱚᱝᱠᱟᱱᱟᱜ ᱠᱟᱹᱢᱤ ᱦᱚᱨᱟ ᱦᱩᱭ ᱟᱠᱟᱱᱟ᱾ ᱯᱩᱞᱤᱥᱟᱜ ᱟᱯᱚᱫ ᱡᱮ ᱯᱩᱞᱤᱥ ᱨᱮᱱ ᱛᱤᱨᱞᱟᱹ ᱠᱟᱹᱢᱤᱭᱟᱹ ᱪᱮᱛᱟᱱ ᱨᱮ ᱛᱤ ᱠᱚ ᱨᱟᱠᱟᱵ ᱞᱮᱫᱟ ᱥᱮᱠᱚ ᱫᱟᱞ ᱞᱮᱫᱮᱭᱟ ᱥᱮ ᱩᱱᱤ ᱪᱮᱛᱟᱱ ᱨᱮ ᱱᱟᱦᱟᱪᱟᱨ ᱦᱩᱭᱩᱜᱚᱜ ᱠᱟᱱ ᱛᱟᱦᱮᱸᱫ, ᱡᱟᱦᱟᱸ ᱠᱷᱟᱹᱛᱤᱨ ᱯᱩᱞᱤᱥᱟᱜ ᱦᱚᱸ ᱯᱟᱞᱴᱟ ᱟᱠᱨᱚᱢᱚᱱ ᱛᱟᱦᱮᱸ ᱠᱟᱱᱟ᱾ ᱯᱩᱞᱤᱥ ᱦᱚᱸ ᱵᱟᱫᱽᱫᱷᱚ ᱟᱠᱟᱱᱟ ᱠᱚ ᱩᱱᱠᱩ ᱦᱚᱲ ᱥᱟᱞᱟᱜ ᱫᱟᱞ ᱛᱮ᱾ ᱟᱨ ᱦᱚᱸᱜᱼᱚᱭ ᱱᱚᱣᱟ ᱫᱟᱞ ᱫᱟᱯᱟᱞ ᱛᱟᱞᱟᱨᱮ ᱚᱠᱟ ᱞᱮᱠᱟᱱ ᱜᱷᱚᱴᱚᱱ ᱠᱚ ᱜᱷᱚᱴᱟᱣ ᱠᱟᱱᱟ, ᱧᱮᱞ ᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱦᱩᱞ ᱢᱟᱦᱟ ᱨᱮᱱᱟᱜ ᱪᱟᱸᱫᱟ ᱨᱟᱠᱟᱵ ᱤᱫᱤ ᱠᱟᱛᱮ ᱠᱩᱞᱟᱹ ᱪᱟᱢᱠᱟᱣ ᱮᱱᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱠᱮᱥᱤᱭᱟᱲᱤ ᱯᱟᱸᱪᱤᱭᱟᱲ ᱨᱮ᱾ ᱯᱩᱞᱤᱥ ᱟᱨ ᱟᱹᱛᱩ ᱦᱚᱲ ᱢᱩᱫᱽᱨᱮ ᱦᱩᱭ ᱟᱠᱟᱱᱟ ᱱᱮᱭᱟᱣ ᱛᱟᱯᱟᱢ, ᱡᱟᱦᱟᱸᱛᱮ ᱵᱟᱱᱟᱨ ᱯᱟᱦᱴᱟ ᱨᱮᱱ ᱜᱮ ᱠᱤᱪᱷᱤ ᱦᱚᱲ ᱠᱚ ᱜᱷᱟᱹᱞ ᱟᱠᱟᱱᱟ᱾ ᱱᱚᱣᱟ ᱤᱫᱤ ᱠᱟᱛᱮ ᱜᱮ ᱚᱱᱟ ᱴᱚᱴᱷᱟ ᱫᱚ ᱠᱩᱞᱟᱹ ᱪᱟᱢᱠᱟᱣ ᱟᱠᱟᱱᱟ ᱥᱟᱹᱨᱫᱤ ᱢᱟᱦᱟ ᱦᱤᱞᱳᱜ ᱥᱮᱛᱟᱜ ᱠᱷᱚᱱ ᱜᱮ᱾ ᱜᱷᱟᱹᱞ ᱟᱠᱟᱱ ᱦᱚᱲ ᱠᱚ ᱛᱤᱠᱪᱷᱟᱹ ᱞᱟᱹᱜᱤᱫ ᱛᱮ ᱠᱮᱥᱤᱭᱟᱲᱤ ᱜᱨᱟᱢᱤᱱ ᱦᱚᱥᱯᱤᱴᱟᱞ ᱨᱮᱠᱚ ᱵᱷᱚᱨᱛᱤ ᱟᱠᱟᱫ ᱠᱚᱣᱟ᱾ ᱵᱟᱰᱟᱭᱚᱜ ᱠᱟᱱᱟ, 30 ᱡᱩᱱ ᱦᱤᱞᱳᱜ ᱦᱩᱞ ᱢᱟᱦᱟ ᱯᱟᱞᱟᱣ ᱞᱟᱹᱜᱤᱫ ᱛᱮ ᱥᱟᱱᱛᱟᱲ ᱠᱚ ᱰᱟᱦᱟᱨ ᱨᱮ ᱪᱟᱸᱫᱟ ᱠᱚ ᱨᱟᱠᱟᱵᱮᱫ ᱛᱟᱦᱮᱱᱟ᱾ ᱟᱹᱛᱩ ᱦᱚᱲ ᱠᱚᱣᱟᱜ ᱟᱯᱚᱫ, ᱥᱟᱹᱨᱫᱤ ᱢᱟᱦᱟ ᱥᱮᱛᱟᱜ ᱵᱮᱲᱟ ᱯᱩᱞᱤᱥ ᱦᱮᱡ ᱠᱟᱛᱮ ᱵᱟᱨ ᱦᱚᱲ ᱠᱚ ᱟᱴᱚᱠ ᱞᱮᱫ ᱠᱤᱱᱟ ᱟᱨ ᱚᱱᱟ ᱛᱟᱭᱚᱢ ᱜᱮ ᱯᱩᱞᱤᱥᱟᱜ ᱱᱚᱣᱟ ᱠᱟᱹᱢᱤ ᱦᱚᱨᱟ ᱨᱮᱱᱟᱜ ᱵᱤᱨᱳᱫᱷ ᱠᱟᱛᱮ ᱟᱹᱛᱩ ᱨᱮᱱ ᱦᱚᱲ ᱠᱚ ᱥᱴᱮᱴ ᱦᱟᱭᱣᱮ ᱢᱮᱱᱫᱚ ᱨᱟᱡᱽᱡᱚ ᱰᱟᱦᱟᱨ ᱠᱚ ᱡᱟᱸᱜᱮ ᱫᱟᱨᱟᱢ ᱞᱮᱫᱟ᱾ ᱟᱨ ᱯᱩᱞᱤᱥ ᱩᱱᱠᱩ ᱥᱟᱦᱟ ᱞᱟᱹᱜᱤᱫ ᱠᱚ ᱦᱮᱡ ᱞᱮᱱᱠᱷᱟᱱ ᱵᱟᱱᱟᱨ ᱯᱟᱦᱴᱟ ᱢᱩᱫᱽᱨᱮ ᱱᱮᱭᱟᱣ ᱛᱟᱯᱟᱢ ᱮᱛᱚᱦᱚᱵ ᱞᱮᱱᱟ᱾ আন্ডারেজে এসে ওই পুলিশের কাছে এই চাঁদা ঘেরা ব্যাপারে হুল দিবস উপলক্ষে যাওয়া হয়েছিল। আইসি বাবু তিনি বলেছিলেন, আশ্বাস দিয়েছিলেন যে আপনারা ঘেরুন, আপনাদের কোনো সমস্যা নেই, কিন্তু কোনো সমাধান, মানে সমস্যা করবে না গাড়ির উপরে। তো সেই হিসাবে ছেলেগুলো কোনো সমস্যা করেনি, কিন্তু পুলিশগুলো আন্ডারেজে এসে ছেলেদেরকে মাঠের উপরে খেদাচ্ছে। হ্যাঁ, এই দেখে কিছুজন মহিলা তারা দেখে যে কেন এভাবে খেদা হচ্ছে আন্ডারেজ হিসাবে, তখন তারা এসে যায়। এসে গিয়ে তারা বলছে, "কেন আপনারা এরকম করছেন?" দিয়ে তখনই তাদের উপরে মানে লাঠিচার্জ করা হলো। যখনই লাঠিচার্জ করা হয়েছে, ওনারাও, একজন আবার হসপিটালে গেছে, তার এখানে এতটা পর্যন্ত কাটা হয়েছে। কোন হাসপাতালে? হসপিটালে, দেউলি হসপিটালে ভর্তি আছেন এখনো পর্যন্ত। কতজন ভর্তি আছেন দেউলি? একজন আছেন, কিন্তু অনেকের মাথায়, কেউ হাতে, কেউ, একজন বাচ্চা নিয়ে এসেছিল, বাচ্চার গায়েও কিছুটা লেগেছে। হ্যাঁ, এভাবে মারধর করা হয়েছে। যখন এভাবে মারধর করা হয়েছে, তখন আরও যারা মহিলাগুলো ছিল, তারা আবার বেরিয়ে এসছে। বেরিয়ে এসে আবার ওদের উপর আবার লাঠিচার্জ হয়েছে। তারপরে এসে পুলিশদেরকে মারধর করা হয়েছে, মানে কেন এরকম করা হলো। তখন জবাব চাওয়া হলো, মানে আমরা কি করব? যদি প্রশাসন যদি আমাদেরকে এভাবে লাঠিচার্জ করে মহিলাদের উপর, আমরা কোথায় থাকবো? প্রশাসনের উপরে আমরা তো ভরসা করে আছি, তো আমরা এখন কোথায় যাবো বলুন? ᱱᱚᱣᱟ ᱤᱫᱤ ᱠᱟᱛᱮ ᱟᱹᱛᱩ ᱦᱚᱲᱟᱜ ᱟᱯᱚᱛ, ᱯᱩᱞᱤᱥ ᱜᱮ ᱯᱩᱭᱞᱩ ᱞᱟᱴᱷᱤ ᱪᱟᱨᱡᱽ ᱠᱚ ᱮᱛᱚᱦᱚᱵ ᱟᱠᱟᱫᱟ᱾ ᱟᱨ ᱯᱩᱞᱤᱥᱟᱜ ᱞᱟᱹᱭ, ᱵᱤᱨᱳᱫᱷ ᱥᱚᱫᱚᱨᱮᱫ ᱠᱟᱱ ᱦᱚᱲ ᱠᱚ ᱯᱩᱭᱞᱩ ᱨᱮ ᱢᱤᱫᱴᱟᱝ ᱛᱤᱨᱞᱟᱹ ᱯᱩᱞᱤᱥ ᱠᱚ ᱫᱟᱞ ᱟᱠᱟᱫᱮᱭᱟ᱾ ᱟᱨ ᱚᱱᱟ ᱛᱟᱭᱚᱢ ᱜᱮ ᱱᱚᱣᱟ ᱫᱟᱞ ᱛᱟᱯᱟᱢ ᱫᱚ ᱮᱛᱚᱦᱚᱵ ᱟᱠᱟᱱᱟ᱾ ᱜᱷᱚᱴᱚᱱ ᱨᱮᱠᱚ ᱜᱷᱟᱹᱞ ᱟᱠᱟᱱᱟ ᱠᱮᱥᱤᱭᱟᱲᱤ ᱛᱷᱟᱱᱟ ᱨᱮᱱ ᱟᱭᱥᱤ, ᱮᱥᱟᱭ ᱥᱟᱶᱛᱮ ᱠᱤᱪᱷᱩ ᱯᱩᱞᱤᱥ ᱠᱟᱹᱢᱤᱭᱟᱹ᱾ ᱮᱴᱟᱜ ᱥᱮᱱ ᱟᱹᱛᱩ ᱨᱮᱱ ᱦᱚᱸ ᱠᱤᱪᱷᱤ ᱦᱚᱲ ᱠᱚ ᱜᱷᱟᱹᱞ ᱟᱠᱟᱱᱟ᱾ চাঁদা তোলা নিয়ে একটা সমস্যা হয়েছিল, সেই জন্য রাস্তা ফাস্তা আমরা ঘিরে দিয়েছি। আমরা গেছিলাম, যাওয়ার পরে অ্যাটাক করে। মানে হঠাৎই আক্রমণ? কোনো কি কোনো যে সালিসি সভা, কোনো কোনো সালিসি ফালিসি না। আমাকে মেরেছে গোটা শরীরে, তার মধ্যে বেশি লেগেছে এখানটায়, হাতটা ওঠানো যাচ্ছে। ডাক্তারকে দেখিয়েছি। ᱱᱤᱛᱚᱜ ᱦᱟᱞᱚᱛ ᱠᱤᱪᱷᱤ ᱜᱟᱱ ᱥᱩᱫᱷᱟᱹᱨ ᱟᱠᱟᱱᱟ᱾ ᱰᱟᱦᱟᱨ ᱡᱟᱸᱜᱮ ᱠᱚ ᱨᱟᱠᱟᱵ ᱟᱠᱟᱫᱟ ᱟᱹᱛᱩ ᱦᱚᱲ ᱠᱚ᱾ ᱛᱷᱟᱱᱟ ᱨᱮ ᱜᱟᱯᱟᱞᱢᱟᱨᱟᱣ ᱛᱟᱞᱟᱛᱮ ᱱᱚᱣᱟ ᱥᱟᱛᱟᱢ ᱢᱤᱴᱢᱟᱴ ᱨᱮᱱᱟᱜ ᱠᱚ ᱠᱩᱨᱩᱢᱩᱴᱩᱭᱮᱫᱟ ᱯᱩᱞᱤᱥ ᱟᱨ ᱟᱹᱛᱩ ᱦᱚᱲ ᱠᱚ᱾ ᱯᱚᱥᱪᱤᱢ ᱢᱮᱫᱽᱱᱤᱯᱩᱨ ᱠᱷᱚᱱ ᱥᱩᱵᱷᱚ ᱪᱚᱠᱨᱚᱵᱚᱨᱛᱤᱭᱟᱜ ᱨᱤᱯᱳᱨᱴ, ᱴᱨᱟᱭᱤᱵᱽ ᱴᱤᱵᱷᱤ᱾ ᱮᱱᱛᱮ ᱠᱷᱟᱱ ᱟᱵᱚ ᱵᱚᱱ ᱧᱮᱞ ᱟᱠᱟᱫ ᱛᱟᱦᱮᱸᱫ ᱩᱱ ᱜᱷᱟᱹᱲᱤᱡ ᱢᱤᱫᱴᱟᱝ ᱨᱮᱛᱮᱫ, ᱡᱟᱦᱟᱸ ᱨᱮᱛᱮᱫ ᱨᱮ ᱵᱟᱨ ᱵᱟᱨ ᱧᱮᱞ ᱧᱟᱢ ᱟᱠᱟᱱᱟ ᱡᱮ ᱯᱩᱞᱤᱥ ᱟᱨ ᱚᱸᱰᱮ ᱨᱮᱱ ᱞᱳᱠᱟᱞ ᱡᱟᱦᱟᱸᱭ ᱦᱚᱲ ᱠᱚ ᱠᱟᱱᱟ ᱠᱚ, ᱩᱱᱠᱩ ᱛᱟᱞᱟᱨᱮ ᱮᱯᱮᱨᱦᱮᱸᱰᱮᱡ, ᱫᱟᱞ ᱛᱟᱯᱟᱢ, ᱦᱚᱥᱯᱤᱴᱟᱞᱟᱭᱤᱡᱽ, ᱱᱚᱝᱠᱟᱱᱟᱜ ᱧᱮᱞ ᱧᱟᱢ ᱟᱠᱟᱫᱟ ᱵᱚᱱ ᱪᱤᱛᱟᱹᱨ᱾ ᱱᱚᱰᱮ ᱟᱭᱢᱟ ᱛᱤᱨᱞᱟᱹ ᱠᱚ ᱜᱷᱟᱹᱞ ᱦᱚᱪᱚ ᱟᱠᱟᱱᱟ, ᱩᱱᱠᱩ ᱜᱷᱟᱹᱞ ᱠᱟᱛᱮ ᱱᱟᱦᱟᱜ ᱫᱚ ᱛᱤᱠᱪᱷᱟᱹ ᱦᱚᱸ ᱪᱟᱞᱟᱜ ᱠᱟᱱ ᱛᱟᱠᱚᱣᱟ᱾ ᱱᱚᱝᱠᱟᱱᱟᱜ ᱦᱟᱦᱟᱲᱟᱜ ᱜᱷᱚᱴᱚᱱ ᱠᱷᱟᱹᱞᱤ ᱦᱩᱞ ᱢᱟᱦᱟ ᱨᱮᱱᱟᱜ ᱪᱟᱸᱫᱟ ᱵᱟᱵᱚᱫ ᱛᱮ ᱜᱟᱞᱢᱟᱨᱟᱣ ᱟᱵᱚ᱾ ᱱᱚᱣᱟ ᱵᱟᱵᱚᱫ ᱛᱮ ᱟᱭᱢᱟ ᱠᱤᱪᱷᱩ ᱵᱚᱱ ᱜᱟᱞᱢᱟᱨᱟᱣᱟ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ, ᱱᱚᱰᱮ ᱥᱴᱩᱰᱤᱭᱳ ᱨᱮ ᱥᱮᱴᱮᱨ ᱠᱟᱛᱮ ᱢᱮᱱᱟᱭ ᱠᱟᱫᱮᱭᱟ ᱴᱨᱟᱭᱤᱵᱽ ᱴᱤᱵᱷᱤ ᱨᱮᱱ ᱱᱤᱭᱩᱡᱽ ᱪᱤᱯ ᱮᱰᱤᱴᱟᱨ ᱫᱚᱥᱢᱚᱛ ᱥᱚᱨᱮᱱ᱾ ᱫᱚᱥᱢᱚᱛ ᱫᱟ, ᱡᱚᱦᱟᱨ ᱜᱮ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱚᱥᱢᱚᱛ ᱫᱟ, ᱦᱚᱸᱜᱼᱚᱭ ᱡᱮ ᱢᱤᱫᱴᱟᱝ ᱜᱷᱚᱴᱚᱱ ᱜᱷᱚᱴᱟᱣ ᱟᱠᱟᱱᱟ ᱡᱟᱦᱟᱸ ᱯᱚᱥᱪᱤᱢ ᱢᱮᱫᱽᱱᱤᱯᱩᱨ ᱨᱮᱱᱟᱜ ᱠᱮᱥᱤᱭᱟᱲᱤ ᱨᱮ, ᱦᱟᱦᱟᱲᱟᱜ ᱢᱤᱫᱴᱟᱝ ᱜᱷᱚᱴᱚᱱ, ᱯᱩᱞᱤᱥ ᱠᱟᱹᱢᱤᱭᱟᱹ ᱟᱨ ᱡᱟᱦᱟᱸᱭ ᱪᱟᱸᱫᱟ ᱠᱚ ᱛᱩᱞᱟᱹᱣᱮᱫ ᱛᱟᱦᱮᱸᱫ ᱛᱤᱨᱞᱟᱹ ᱠᱟᱹᱢᱤᱭᱟᱹ ᱠᱚ ᱦᱩᱞ ᱢᱟᱦᱟ ᱵᱟᱵᱚᱫ ᱛᱮ, ᱦᱚᱸᱜᱼᱚᱭ ᱡᱮ ᱢᱤᱫᱴᱟᱝ ᱫᱟᱞ ᱛᱟᱯᱟᱢ ᱨᱮᱱᱟᱜ ᱜᱷᱚᱴᱚᱱ ᱜᱷᱚᱴᱟᱣ ᱟᱠᱟᱱᱟ, ᱱᱚᱣᱟ ᱫᱚ ᱟᱫᱚ ᱚᱠᱚᱭᱟᱜ ᱫᱳᱥᱮᱢ ᱢᱮᱱᱟ? ᱵᱟᱝ ᱫᱚ ᱪᱟᱸᱫᱟ ᱛᱩᱞᱟᱹᱣ ᱦᱚᱲᱟᱜ, ᱵᱟᱝ ᱫᱚ ᱯᱩᱞᱤᱥᱟᱜ? ᱪᱮᱫ ᱞᱮᱠᱟ, ᱚᱠᱟ ᱱᱚᱡᱚᱨ ᱛᱮ ᱱᱚᱣᱟ ᱧᱮᱞ ᱜᱟᱱᱚᱜᱼᱟ, ᱱᱚᱣᱟᱴᱟᱜ ᱠᱮᱥ? ᱯᱟᱹᱦᱤᱞ ᱠᱟᱛᱷᱟ ᱫᱚ ᱱᱚᱣᱟ ᱜᱟᱞᱚᱪ ᱟᱠᱷᱲᱟ ᱨᱮ ᱦᱚᱦᱚ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱣᱟ ᱡᱟᱦᱟᱸ ᱡᱮ ᱢᱟᱢᱞᱟ ᱤᱫᱤ ᱠᱟᱛᱮᱫ ᱤᱧ ᱴᱷᱮᱱ ᱡᱟᱦᱟᱸ ᱞᱮᱠᱟᱱᱟᱜ ᱠᱷᱚᱵᱚᱨ ᱵᱟᱰᱟᱭ ᱧᱟᱢ ᱟᱠᱟᱱᱟ, ᱱᱚᱣᱟ ᱨᱮᱫᱚ ᱱᱚᱣᱟ ᱠᱷᱚᱵᱚᱨᱤᱧ ᱵᱟᱰᱟᱭ ᱧᱟᱢ ᱟᱠᱟᱫ ᱛᱟᱦᱮᱸ ᱠᱟᱱᱟ ᱡᱮ ᱱᱚᱜᱼᱚᱭ ᱡᱮ ᱡᱟᱦᱟᱸ ᱦᱩᱞ ᱢᱟᱦᱟ ᱡᱟᱦᱟᱸ 30 ᱛᱟᱹᱨᱤᱠᱷ ᱱᱟᱜ ᱢᱟᱱᱟᱜ ᱞᱟᱹᱜᱤᱫ, ᱟᱫᱚ ᱢᱮᱱ ᱞᱮᱠᱷᱟᱱ ᱚᱱᱮ ᱡᱮ ᱦᱩᱞ ᱢᱟᱦᱟ ᱨᱮ ᱡᱟᱦᱟᱸ ᱞᱮᱠᱟ ᱥᱤᱫᱩ ᱠᱟᱹᱱᱦᱩ ᱵᱚᱱ ᱧᱩᱢ ᱦᱟᱞᱟᱝ ᱠᱤᱱᱟ, ᱩᱱᱠᱤᱱᱟᱜ ᱡᱟᱱᱟᱢ ᱢᱟᱦᱟ ᱵᱚᱱ ᱢᱟᱱᱟᱣᱟ, ᱢᱮᱱ ᱜᱟᱱᱚᱜᱼᱟ ᱟᱹᱰᱤ ᱥᱚᱨᱮᱥᱟᱱᱟᱜ ᱫᱤᱱ ᱠᱟᱱᱟ᱾ ᱟᱨ ᱱᱚᱝᱠᱟᱱᱟᱜ ᱥᱚᱨᱮᱥᱟᱱᱟᱜ ᱫᱤᱱ ᱨᱮ ᱢᱟᱱᱮ ᱟᱹᱠᱤᱱᱟᱜ ᱡᱟᱦᱟᱸ ᱡᱮ ᱡᱟᱱᱟᱢ ᱫᱤᱱ ᱢᱟᱱᱟᱣ ᱞᱟᱹᱜᱤᱫ ᱢᱟᱱᱮ ᱠᱤᱪᱷᱩ ᱜᱟᱱ ᱜᱚᱲᱚ, ᱪᱤᱠᱟᱹᱛᱮ ᱡᱟᱦᱟᱱᱟᱜ ᱜᱮ ᱠᱟᱨᱭᱚᱠᱨᱚᱢ ᱦᱩᱭᱩᱜᱼᱟ, ᱦᱩᱭ ᱫᱟᱲᱮᱭᱟᱜᱼᱟ ᱟᱹᱰᱤ ᱢᱟᱨᱟᱝ ᱠᱟᱨᱭᱚᱠᱨᱚᱢ ᱚᱱᱠᱟ ᱠᱚ ᱥᱟᱯᱲᱟᱣ ᱟᱠᱟᱫ᱾ ᱟᱫᱚ ᱢᱟᱱᱮ ᱡᱟᱦᱟᱸ ᱜᱮ ᱠᱟᱨᱭᱚᱠᱨᱚᱢ ᱦᱩᱭᱩᱜ ᱠᱷᱟᱱ ᱫᱚ ᱥᱚᱢᱟᱡᱟᱜ ᱚᱱᱟᱨᱮ ᱜᱚᱲᱚ ᱫᱚᱨᱠᱟᱨ᱾ ᱟᱨ ᱱᱚᱜᱼᱚ ᱱᱚᱣᱟ ᱜᱚᱲᱚ ᱠᱷᱚᱡᱽ ᱤᱫᱤ ᱠᱟᱛᱮ ᱜᱮ ᱠᱤᱪᱷᱩ ᱦᱚᱲ ᱠᱚ ᱡᱟᱦᱟᱸ ᱡᱮ ᱩᱱᱠᱩ ᱠᱟᱹᱢᱤᱭᱟᱹ ᱠᱚ, ᱠᱚᱢᱤᱴᱤ ᱨᱮᱱ ᱢᱮᱢᱵᱟᱨ ᱠᱚ ᱛᱟᱦᱮᱸ ᱠᱟᱱᱟ, ᱛᱷᱟᱱᱟ ᱯᱩᱞᱤᱥ ᱴᱷᱮᱱ ᱦᱚᱸ ᱠᱟᱛᱷᱟ ᱠᱚ ᱨᱚᱲ ᱞᱮᱫ ᱛᱟᱦᱮᱸ ᱠᱟᱱᱟ ᱡᱮ ᱟᱞᱮ ᱱᱚᱝᱠᱟ ᱱᱚᱝᱠᱟ ᱠᱟᱨᱭᱚᱠᱨᱚᱢ ᱛᱟᱞᱮ 30 ᱛᱟᱹᱨᱤᱠᱷ ᱢᱮᱱᱟᱜᱼᱟ, ᱟᱫᱚ ᱠᱤᱪᱷᱩ ᱱᱟᱦᱟᱜ ᱜᱚᱲᱚ ᱞᱮ ᱠᱷᱚᱡᱚᱜ ᱠᱟᱱᱟ᱾ ᱟᱫᱚ ᱱᱚᱜᱼᱚᱭ ᱥᱚᱲᱚᱠ ᱫᱷᱟᱨᱮ ᱨᱮᱜᱮ ᱠᱟᱨᱭᱚᱠᱨᱚᱢ ᱠᱚ ᱦᱩᱭᱩᱜᱼᱟ, ᱟᱫᱚ ᱦᱤᱡᱩᱜ ᱥᱮᱱᱚᱜ ᱟᱹᱰᱤ ᱜᱟᱱ ᱦᱚᱲ ᱠᱚ ᱦᱤᱡᱩᱜ ᱥᱮᱱᱚᱜ ᱠᱟᱱᱟ ᱱᱚᱣᱟᱛᱮ᱾ ᱟᱫᱚ 10-20 ᱴᱟᱠᱟ ᱡᱟᱦᱟᱸ ᱜᱮ ᱟᱠᱚ ᱨᱟᱹᱥᱠᱟᱹ ᱛᱮ ᱮᱢ ᱥᱟᱱᱟ ᱠᱚ, ᱪᱤᱠᱟᱹᱛᱮ ᱟᱠᱚᱣᱟᱜ ᱫᱚ ᱠᱳᱱᱳ ᱫᱟᱵᱟᱣ ᱵᱟᱝ ᱛᱟᱦᱮᱸ ᱠᱟᱱᱟ ᱡᱮ 100 ᱴᱟᱠᱟ, 200 ᱴᱟᱠᱟ ᱪᱮ 500 ᱴᱟᱠᱟ ᱠᱟᱛᱮ ᱜᱮ ᱮᱢᱟ ᱞᱮᱯᱮ᱾ ᱟᱫᱚ ᱟᱪᱠᱟ ᱪᱮᱫ ᱞᱮᱠᱟᱨᱮ ᱱᱚᱣᱟ ᱜᱚᱲᱵᱚᱲ ᱦᱮᱱᱟ, ᱚᱱᱟ ᱫᱚ ᱢᱮᱱ ᱞᱮᱠᱷᱟᱱ ᱩᱱᱠᱩ ᱠᱟᱹᱢᱤ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱪᱤᱠᱟᱹᱛᱮ ᱡᱚᱠᱷᱚᱱ ᱜᱟᱯᱟᱞᱢᱟᱨᱟᱣ ᱥᱟᱹᱛ ᱟᱠᱟᱱᱟ, ᱜᱟᱯᱟᱞᱢᱟᱨᱟᱣ ᱥᱟᱹᱛ ᱟᱠᱟᱱᱟ ᱢᱟᱱᱮ ᱫᱚ ᱱᱟᱦᱟᱜ ᱛᱷᱟᱱᱟ ᱯᱩᱞᱤᱥ ᱠᱚ ᱦᱤᱡᱩᱜ ᱨᱮᱦᱚᱸ ᱡᱮ ᱩᱱᱠᱩ ᱥᱟᱢᱟᱝ ᱨᱮᱦᱚᱸ ᱡᱮ ᱜᱟᱹᱰᱤ ᱵᱟᱞᱟ ᱛᱤᱸᱜᱩ ᱠᱟᱛᱮᱫ 10 ᱴᱟᱠᱟᱧ ᱠᱚᱭᱮᱭᱟ, ᱮᱱᱠᱷᱟᱱ ᱚᱱᱟ ᱫᱚ ᱢᱮᱱ ᱜᱟᱱᱚᱜᱼᱟ ᱵᱟᱹᱲᱤᱡ ᱫᱚ ᱵᱟᱝ ᱠᱟᱱᱟ᱾ ᱢᱮᱱᱠᱷᱟᱱ ᱪᱮᱫ ᱪᱚ ᱯᱟᱞᱮ ᱚᱱᱠᱟ ᱟᱠᱚᱣᱟᱜ ᱩᱭᱦᱟᱹᱨ, ᱛᱷᱟᱱᱟ ᱯᱩᱞᱤᱥ ᱠᱚᱣᱟᱜ ᱪᱮᱫ ᱪᱚ ᱢᱟᱱᱮ ᱚᱱᱠᱟᱱᱟᱜ ᱡᱤᱱᱤᱥ ᱠᱚ ᱧᱮᱞ ᱧᱟᱢ ᱠᱮᱫ ᱡᱮ ᱡᱟᱦᱟᱸᱭ ᱯᱟᱞᱮ ᱠᱟᱹᱡ ᱫᱷᱟᱨᱟᱭ ᱠᱩᱞᱤ ᱠᱮᱫᱮᱭᱟ ᱡᱮ ᱟᱢ ᱪᱮᱫᱟᱜ ᱱᱚᱜᱼᱚ ᱱᱚᱝᱠᱟ ᱛᱟᱞᱟ ᱨᱳᱰ ᱨᱮᱢ ᱛᱟᱦᱮᱱ ᱠᱟᱱᱟ ᱟᱨ ᱵᱟᱝ ᱪᱮᱫ ᱞᱮᱠᱟ ᱢᱟᱱᱮ ᱜᱟᱹᱰᱤ ᱦᱤᱡᱩᱜ ᱥᱮᱱᱚᱜ ᱠᱟᱱᱟ, ᱢᱤᱫ ᱞᱟᱭᱤᱱ ᱛᱮᱯᱮ ᱞᱟᱜᱟᱣ ᱠᱟᱜ ᱠᱟᱱᱟ᱾ ᱛᱚ ᱱᱚᱜᱼᱚ ᱱᱚᱝᱠᱟᱱᱟᱜ ᱠᱟᱛᱷᱟ ᱯᱟᱞᱮ ᱥᱤᱨᱡᱟᱹᱣ ᱟᱠᱟᱱᱟ᱾ ᱟᱫᱚ ᱱᱚᱜᱼᱚ ᱱᱚᱝᱠᱟᱱᱟᱜ ᱠᱟᱛᱷᱟ ᱥᱤᱨᱡᱟᱹᱣ ᱮᱱᱟ, ᱡᱟᱦᱟᱸᱭ ᱯᱟᱞᱮ ᱜᱟᱞᱢᱟᱨᱟᱣ ᱚᱱᱠᱟᱭ ᱜᱟᱞᱢᱟᱨᱟᱣ ᱠᱮᱫᱮᱭᱟ, ᱮᱱᱠᱷᱟᱱ ᱪᱮᱫ ᱪᱤᱠᱟᱹᱭᱮᱱᱟ? ᱟᱡ ᱫᱚ ᱦᱩᱭ ᱫᱟᱲᱮᱭᱟᱜᱼᱟ ᱩᱱᱤ ᱮᱜᱮᱨ ᱠᱮᱫᱮ ᱞᱮᱠᱟᱭ ᱵᱩᱡᱷᱟᱹᱣ ᱜᱚᱫ ᱠᱮᱜᱼᱟ᱾ ᱟᱫᱚ ᱚᱱᱟ ᱨᱮᱱᱟᱜ ᱛᱮᱞᱟ ᱨᱩᱣᱟᱹᱲ ᱮᱢ ᱠᱮᱫ ᱠᱷᱟᱱ ᱢᱟᱱᱮ ᱪᱮᱫ ᱵᱟᱹᱭ ᱵᱟᱹᱭᱛᱮ ᱚᱱᱟ ᱠᱟᱛᱷᱟ ᱮᱴᱟᱜ ᱯᱟᱥᱴᱟ ᱪᱟᱞᱟᱣ ᱮᱱᱟ᱾ ᱟᱨ ᱚᱱᱮ ᱡᱟᱦᱟᱸ ᱡᱮ ᱚᱱᱮ ᱢᱮᱱᱚᱜ ᱠᱟᱱᱟ ᱟᱹᱰᱤ ᱰᱷᱮᱨ ᱛᱤᱨᱞᱟᱹ ᱠᱚ ᱛᱟᱦᱮᱸᱜᱼᱟ, ᱪᱟᱸᱫᱟ ᱚᱠᱛᱚ ᱫᱚ ᱛᱤᱨᱞᱟᱹ ᱠᱚᱫᱚ ᱮᱠᱟᱞ ᱜᱮ ᱵᱟᱝ ᱠᱚ ᱛᱟᱦᱮᱸ ᱠᱟᱱᱟ, ᱠᱤᱪᱷᱩ ᱠᱚᱲᱟ ᱜᱤᱫᱽᱨᱟᱹ ᱠᱚ ᱛᱟᱦᱮᱸ ᱠᱟᱱᱟ ᱟᱨ ᱚᱱᱠᱟ ᱦᱟᱲᱟᱢ ᱦᱚᱲ ᱠᱚᱠᱚ ᱛᱟᱦᱮᱸ ᱠᱟᱱᱟ᱾ ᱢᱮᱥᱟᱢᱤᱥᱤ ᱟᱹᱛᱩ ᱠᱚᱨᱮ ᱫᱚ ᱟᱹᱰᱤ ᱨᱟᱹᱥᱠᱟᱹ ᱨᱟᱹᱥᱠᱤ ᱡᱟᱦᱟᱱᱟᱜ ᱜᱮ ᱢᱟᱱᱮ ᱠᱟᱨᱭᱚᱠᱨᱚᱢ ᱠᱚ ᱦᱩᱭᱩᱜᱼᱟ, ᱟᱹᱰᱤ ᱨᱟᱹᱥᱠᱟᱹ ᱨᱟᱹᱥᱠᱤ ᱠᱟᱨᱭᱚᱠᱨᱚᱢ ᱦᱩᱭᱩᱜᱼᱟ᱾ ᱛᱚ ᱚᱱᱟᱨᱮ ᱱᱚᱣᱟ ᱦᱚᱸ ᱚᱱᱟ ᱞᱮᱠᱟ ᱫᱚ ᱡᱮ ᱨᱟᱝᱫᱟᱨᱤ ᱜᱩᱱᱰᱟᱜᱟᱨᱫᱤ ᱚᱱᱠᱟ ᱞᱮᱠᱟ ᱫᱚ ᱵᱟᱝ ᱠᱚ ᱪᱟᱞᱟᱣ ᱠᱟᱱᱟ᱾ ᱫᱮᱞᱟᱭᱟ ᱟᱢ ᱛᱟᱞᱟᱝ, ᱤᱧ ᱱᱟᱜ ᱚᱱᱛᱮ ᱨᱤᱧ ᱫᱩᱲᱩᱵ ᱠᱚᱜ ᱠᱟᱱᱟ, ᱟᱯᱮ ᱵᱟᱨ ᱦᱚᱲ ᱫᱚ ᱜᱟᱹᱰᱤ ᱦᱤᱡᱩᱜ ᱠᱷᱟᱱ ᱛᱤᱸᱜᱩᱭ ᱯᱮ ᱟᱨ ᱚᱱᱟ ᱵᱟᱫ 10 ᱴᱟᱠᱟ ᱠᱟᱛᱮ ᱡᱟᱦᱟᱸ ᱜᱮ ᱟᱠᱚ ᱢᱮᱛᱟ ᱠᱚᱯᱮ, ᱟᱨ ᱡᱟᱦᱟᱸ ᱛᱤᱱᱟᱹᱜ ᱵᱟᱝ ᱨᱮᱦᱚᱸ ᱠᱚᱢ ᱥᱮ ᱠᱚᱢ 5 ᱴᱟᱠᱟ ᱫᱚᱠᱚ ᱱᱟᱦᱟᱜ ᱠᱚ ᱮᱢᱟᱢ ᱜᱮᱭᱟ᱾ ᱢᱟᱱᱮ ᱱᱚᱝᱠᱟ ᱠᱟᱛᱮ ᱠᱚ ᱠᱟᱞᱮᱠᱥᱚᱱᱮᱫ ᱛᱟᱦᱮᱸᱫ᱾ ᱟᱫᱚ ᱵᱟᱹᱭ ᱵᱟᱹᱭᱛᱮ, ᱵᱟᱹᱭ ᱵᱟᱹᱭᱛᱮ ᱪᱮᱫ ᱪᱤᱠᱟᱹᱭᱮᱱᱟ, ᱚᱱᱮ ᱚᱠᱚᱭ ᱥᱟᱞᱟᱜ ᱪᱚ ᱠᱟᱹᱡ ᱫᱷᱟᱨᱟ ᱠᱤᱱ ᱱᱮᱭᱟᱣ ᱮᱱᱟ᱾ ᱟᱫᱚ ᱩᱱᱤ ᱦᱚᱸ ᱯᱟᱞᱮᱫ ᱚᱱᱠᱟᱱᱤᱡ ᱠᱟᱱᱟᱭ ᱡᱮ ᱠᱟᱹᱡ ᱫᱷᱟᱨᱟ ᱩᱱᱤ ᱦᱚᱸ ᱵᱟᱭ ᱥᱟᱦᱟᱣ ᱜᱚᱫ ᱞᱮᱜᱼᱟ, ᱩᱱᱤ ᱦᱚᱸ ᱛᱮᱞᱟ ᱨᱩᱣᱟᱹᱲ ᱮᱢ ᱜᱚᱫ ᱠᱮᱜᱼᱟ᱾ ᱟᱫᱚ ᱚᱱᱮ ᱠᱷᱟᱹᱯᱟᱹᱨᱤᱭᱟᱹ ᱣᱟᱞᱟ ᱥᱛᱷᱤᱛᱤ ᱦᱮᱡ ᱮᱱᱟ᱾ ᱟᱨ ᱠᱷᱟᱹᱯᱟᱹᱨᱤᱭᱟᱹ ᱣᱟᱞᱟ ᱥᱛᱷᱤᱛᱤ ᱦᱮᱡ ᱮᱱ ᱠᱷᱟᱱ ᱦᱟᱹᱱᱤ ᱴᱟᱱᱟ ᱴᱟᱹᱱᱤ ᱢᱟ ᱦᱟᱱᱛᱮ ᱦᱟᱱᱟ ᱟᱹᱛᱩ ᱯᱟᱥᱴᱟ ᱠᱷᱚᱱ ᱦᱚᱸᱠᱚ ᱫᱟᱹᱲ ᱦᱮᱡ ᱮᱱᱟ, ᱯᱩᱞᱤᱥ ᱦᱚᱸ ᱟᱨᱦᱚᱸ ᱛᱟᱹᱦᱩ ᱠᱚ ᱫᱟᱹᱲ ᱦᱮᱡ ᱮᱱᱟ, ᱟᱨ ᱢᱟᱢᱞᱟ ᱱᱚᱜᱼᱚ ᱱᱚᱝᱠᱟ ᱨᱮ ᱜᱚᱲᱵᱚᱲ ᱮᱱᱟ᱾ ᱡᱚᱵᱠᱤ ᱛᱷᱟᱱᱟ ᱯᱩᱞᱤᱥ ᱠᱚ ᱱᱤᱡᱮ ᱦᱚᱸ ᱵᱩᱡᱷᱟᱹᱣ ᱫᱚᱨᱠᱟᱨ ᱠᱟᱱᱟ, ᱪᱤᱠᱟᱹᱛᱮ ᱩᱱᱠᱩᱣᱟᱜ ᱫᱚ ᱥᱤᱧ ᱧᱤᱫᱟᱹ ᱠᱟᱹᱢᱤ ᱜᱮ ᱚᱱᱟ ᱠᱟᱱᱟ ᱡᱮ ᱟᱢ ᱫᱚ ᱛᱷᱟᱱᱟ ᱯᱩᱞᱤᱥ ᱢᱮᱱᱟᱜ, ᱟᱢᱟᱜ ᱡᱟᱦᱟᱸ ᱡᱮ ᱛᱷᱟᱱᱟ ᱪᱷᱮᱛᱨᱚ ᱠᱟᱱᱟ, ᱛᱷᱟᱱᱟ ᱪᱷᱮᱛᱨᱚ ᱨᱮ ᱪᱮᱫ ᱞᱮᱠᱟᱨᱮ ᱢᱟᱱᱮ ᱥᱩᱠ ᱥᱟᱱᱛᱤ ᱦᱚᱲ ᱠᱚ ᱛᱟᱦᱮᱱᱟ ᱟᱨ ᱪᱮᱫ ᱞᱮᱠᱟᱨᱮ ᱠᱩᱢᱵᱽᱲᱩ ᱟᱨ ᱠᱤ ᱵᱟᱝᱟ ᱫᱟᱞ ᱫᱟᱯᱟᱞ, ᱢᱟᱱᱮ ᱚᱱᱠᱟᱱᱟᱜ ᱡᱟᱦᱟᱸ ᱛᱤᱱᱟᱹᱜ ᱜᱮ ᱜᱷᱚᱴᱚᱱ ᱠᱚ ᱦᱩᱭᱩᱜ, ᱢᱟᱱᱮ ᱛᱷᱟᱱᱟ ᱯᱩᱞᱤᱥ ᱪᱮᱛᱟᱱ ᱨᱮ ᱦᱚᱲᱟᱜ ᱵᱚᱛᱚᱨ ᱛᱟᱦᱮᱱ ᱢᱟ, ᱵᱚᱛᱚᱨ ᱥᱟᱶ ᱥᱟᱶᱛᱮ ᱪᱮᱫ ᱞᱮᱠᱟᱨᱮ ᱢᱟᱱᱮ ᱚᱸᱰᱮ ᱦᱚᱲ ᱵᱷᱟᱹᱜᱤ ᱥᱟᱺᱦᱤᱡ ᱠᱚ ᱛᱟᱦᱮᱸ ᱫᱟᱲᱮᱭᱟᱜᱼᱟ, ᱚᱱᱟ ᱡᱤᱢᱢᱮᱫᱟᱨᱤ ᱠᱟᱱᱟ᱾ ᱡᱩᱫᱤ ᱩᱱᱤ ᱜᱮ ᱚᱱᱠᱟᱱᱟᱜ ᱥᱴᱮᱯ ᱮ ᱦᱟᱛᱟᱣᱟ, ᱱᱚᱜᱼᱚ ᱱᱚᱝᱠᱟ ᱥᱤᱧ ᱢᱟᱨᱥᱟᱞ ᱱᱚᱜᱼᱚᱭ ᱡᱮ ᱦᱟᱹᱱᱤ ᱫᱟᱞ ᱵᱟᱲᱟᱭᱮ ᱠᱟᱱᱟ, ᱱᱩᱭ ᱫᱟᱞ ᱵᱟᱲᱟᱭᱮ ᱠᱟᱱ, ᱢᱟᱱᱮ ᱛᱷᱟᱱᱟ ᱯᱩᱞᱤᱥ ᱪᱮᱛᱟᱱ ᱨᱮ ᱱᱚᱜᱼᱚ ᱱᱚᱣᱟ ᱤᱫᱤ ᱠᱟᱛᱮ ᱜᱮ ᱦᱚᱲᱟᱜ ᱯᱟᱹᱛᱭᱟᱹᱣ ᱪᱟᱵᱟᱜ ᱠᱟᱱᱟ ᱡᱮ ᱵᱷᱟᱹᱭ ᱡᱟᱦᱟᱸᱭ ᱡᱮ ᱨᱟᱪᱪᱷᱟᱠ ᱠᱟᱱᱟᱭ, ᱩᱱᱤ ᱜᱮ ᱡᱩᱫᱤ ᱵᱷᱟᱪᱟᱠ ᱞᱮᱠᱟᱭ ᱠᱟᱹᱢᱤᱭᱟ, ᱢᱟᱱᱮ ᱩᱱᱤ ᱜᱮ ᱵᱮᱵᱟᱹᱲᱤᱡ ᱮ ᱠᱟᱹᱢᱤᱭᱟ, ᱮᱱᱠᱷᱟᱱ ᱢᱟ ᱱᱚᱣᱟ ᱫᱤᱥᱚᱢ ᱪᱮᱫ ᱞᱮᱠᱟᱨᱮ ᱪᱟᱞᱟᱜᱼᱟ? ᱪᱮᱫ ᱞᱮᱠᱟᱛᱮ ᱩᱱᱠᱩ ᱩᱱᱟᱹᱜ ᱢᱟᱨᱟᱝ ᱡᱮ ᱱᱚᱜᱼᱚᱭ ᱢᱟᱱᱮ ᱢᱮᱱ ᱜᱟᱱᱚᱜᱼᱟ 15-20 ᱯᱚᱧᱪᱟᱭᱮᱛ ᱪᱮᱫ ᱞᱮᱠᱟ ᱡᱮ ᱢᱤᱫᱴᱤᱡ ᱛᱷᱟᱱᱟ ᱟᱱᱰᱟᱨ ᱨᱮ ᱛᱟᱦᱮᱱ ᱠᱟᱱᱟ, ᱢᱟᱱᱮ ᱚᱱᱟ ᱛᱷᱟᱱᱟ ᱵᱷᱤᱛᱤᱨ ᱨᱮ ᱡᱟᱦᱟᱸ ᱞᱮᱠᱟᱱᱟᱜ ᱚᱜᱷᱚᱴᱚᱱ ᱟᱞᱚ ᱦᱩᱭᱩᱜ ᱢᱟ, ᱫᱟᱞ ᱫᱟᱯᱟᱞ ᱠᱚ ᱮᱠᱟᱞ ᱟᱞᱚ ᱦᱩᱭᱩᱜ ᱢᱟ, ᱟᱨ ᱡᱟᱦᱟᱸ ᱛᱤᱱᱟᱹᱜ ᱜᱮ ᱢᱟᱱᱮ ᱢᱟᱨᱟᱝ ᱢᱟᱨᱟᱝ ᱠᱟᱨᱭᱚᱠᱨᱚᱢ ᱠᱚ ᱦᱩᱭᱩᱜᱼᱟ, ᱚᱱᱟ ᱠᱚᱨᱮ ᱟᱠᱚᱣᱟᱜ ᱦᱚᱸ ᱥᱚᱦᱵᱷᱟᱜᱤᱛᱟ ᱛᱟᱦᱮᱱ ᱢᱟ, ᱟᱨ ᱚᱸᱰᱮ ᱢᱟᱱᱮ ᱡᱟᱦᱟᱸ ᱛᱤᱱᱟᱹᱜ ᱜᱮ ᱠᱟᱨᱭᱚᱠᱨᱚᱢ ᱠᱚ ᱦᱩᱭᱩᱜᱼᱟ, ᱢᱟᱱᱮ ᱚᱸᱰᱮ ᱡᱟᱦᱟᱸ ᱞᱮᱠᱟᱱ ᱮᱴᱠᱮᱴᱚᱬᱮ ᱟᱞᱚ ᱥᱤᱨᱡᱟᱹᱜ ᱢᱟ, ᱚᱱᱟ ᱠᱚ ᱧᱮᱞ ᱨᱮᱱᱟᱜ ᱡᱤᱱᱤᱥ ᱠᱟᱱᱟ᱾ ᱟᱨ ᱚᱸᱰᱮ ᱦᱚᱸ ᱱᱚᱜᱼᱚᱭ ᱡᱮ ᱠᱟᱞᱮᱠᱥᱚᱱᱮᱫ ᱛᱟᱦᱮᱸ ᱠᱟᱱᱟ ᱠᱚ, ᱩᱱᱟᱹᱜ ᱢᱟᱨᱟᱝ ᱡᱟᱦᱟᱸᱭ ᱡᱮ ᱢᱟᱦᱟᱯᱩᱨᱩᱥ ᱠᱟᱱᱟ ᱠᱤᱱ, ᱩᱱᱠᱤᱱᱟᱜ ᱡᱚᱭᱚᱱᱛᱤ ᱥᱚᱢᱟᱨᱳᱦ ᱨᱮ ᱢᱮᱱ ᱜᱟᱱᱚᱜᱼᱟ ᱵᱚᱸᱜᱟ ᱞᱮᱠᱟᱱ ᱦᱚᱲ ᱠᱟᱱᱟ ᱠᱤᱱ, ᱟᱨ ᱩᱱᱠᱤᱱᱟᱜ ᱠᱤ ᱚᱱᱟ ᱡᱟᱱᱟᱢ ᱢᱟᱦᱟ ᱞᱟᱹᱜᱤᱫ ᱦᱚᱲ ᱪᱮᱫ ᱦᱚᱲ ᱠᱤ ᱠᱚ ᱢᱟᱱᱮ ᱨᱟᱝᱫᱟᱨᱤᱭᱟ ᱟᱨ ᱠᱤ ᱵᱟᱝ ᱡᱟᱦᱟᱱᱟᱜ ᱵᱮᱵᱟᱹᱲᱤᱡ ᱞᱮᱠᱟᱱ ᱠᱟᱛᱷᱟ ᱠᱚ ᱨᱚᱲᱟ? ᱚᱱᱠᱟᱱᱟᱜ ᱠᱟᱛᱷᱟ ᱠᱚᱫᱚ ᱵᱟᱝ ᱦᱩᱭ ᱟᱠᱟᱱᱟ᱾ ᱢᱮᱱᱠᱷᱟᱱ ᱢᱤᱫ ᱵᱟᱨ ᱦᱚᱲ ᱢᱟᱱᱮ ᱡᱟᱦᱟᱱᱟᱜ ᱜᱮ ᱦᱩᱭᱩᱜᱼᱟ, ᱢᱟᱱᱮ ᱵᱮᱵᱟᱹᱲᱤᱡ ᱡᱤᱱᱤᱥ, ᱮᱱᱠᱷᱟᱱ ᱚᱸᱰᱮ ᱢᱤᱫ ᱵᱟᱨ ᱦᱚᱲ ᱠᱷᱟᱹᱛᱤᱨ ᱛᱮᱜᱮ ᱱᱚᱜᱼᱚ ᱱᱚᱣᱟ ᱠᱚᱫᱚ ᱱᱚᱜᱼᱚ ᱱᱚᱝᱠᱟ ᱮᱛᱚᱦᱚᱵ ᱟᱠᱟᱱᱟ᱾ ᱟᱨ ᱮᱛᱚᱦᱚᱵ ᱮᱱᱛᱮ ᱦᱟᱱᱮ ᱮᱠᱟᱞ, ᱢᱮᱱᱠᱷᱟᱱ ᱚᱱᱮ ᱡᱮ ᱩᱱᱟᱹᱜ ᱜᱟᱱ ᱜᱚᱜᱚ ᱦᱚᱲ ᱚᱸᱰᱮ ᱠᱚ ᱛᱟᱦᱮᱸ ᱟᱠᱟᱱ ᱛᱟᱦᱮᱸᱫ, ᱩᱱᱠᱩ ᱜᱚᱜᱚ ᱦᱚᱲ ᱪᱮᱛᱟᱱ ᱨᱮ ᱯᱩᱞᱤᱥᱟᱜ ᱱᱚᱜᱼᱚᱭ ᱱᱚᱣᱟ ᱞᱟᱴᱷᱤ ᱪᱟᱨᱡᱽ, ᱱᱚᱣᱟ ᱛᱤᱱᱟᱹᱜ ᱴᱟ ᱞᱟᱣᱯᱷᱩᱞ ᱠᱟᱱᱟ, ᱛᱤᱱᱟᱹᱜ ᱴᱟ ᱟᱭᱤᱱᱚᱛᱚ ᱠᱟᱱᱟ? ᱯᱟᱹᱦᱤᱞ ᱠᱟᱛᱷᱟ ᱱᱚᱣᱟ ᱠᱟᱱᱟ, ᱛᱷᱟᱱᱟ ᱪᱮᱛᱟᱱ ᱨᱮ ᱩᱱᱤ ᱫᱚ ᱥᱚᱨᱠᱟᱨᱤ ᱟᱫᱢᱤ ᱠᱟᱱᱟᱭ, ᱩᱱᱤ ᱫᱚ ᱟᱹᱰᱤ ᱜᱟᱱ ᱟᱡᱟᱜ ᱪᱮᱛᱟᱱ ᱨᱮ ᱫᱟᱭᱤᱛᱛᱚ ᱢᱮᱱᱟᱜᱼᱟ᱾ ᱡᱚᱠᱷᱚᱱ ᱜᱮ ᱱᱚᱣᱟ ᱨᱮ ᱱᱚᱠᱨᱤ ᱨᱮ ᱦᱤᱡᱩᱜ ᱟᱭ, ᱩᱱᱤ ᱫᱚ ᱟᱹᱰᱤ ᱰᱷᱮᱨ ᱚᱱᱮ ᱠᱚᱥᱚᱢ ᱠᱚ ᱡᱚᱢ ᱦᱚᱪᱚᱭ ᱞᱮᱠᱟᱱ ᱠᱟᱛᱷᱟ ᱠᱟᱱᱟ ᱡᱮ ᱤᱧ ᱫᱚ ᱡᱟᱱᱛᱟ ᱠᱚᱣᱟᱜ ᱵᱷᱟᱞᱟᱭ ᱞᱟᱹᱜᱤᱫ ᱛᱮ ᱢᱤᱱᱟᱹᱧᱟ, ᱤᱧ ᱫᱚ ᱚᱱᱠᱟᱱᱟᱜ ᱛᱤᱥ ᱦᱚᱸ ᱤᱧ ᱯᱟᱥᱴᱟ ᱠᱷᱚᱱ ᱚᱱᱠᱟᱱᱟᱜ ᱥᱴᱮᱯ ᱵᱟᱹᱧ ᱦᱟᱛᱟᱣᱟ ᱡᱟᱦᱟᱸᱛᱮ ᱡᱟᱱᱛᱟ ᱠᱚ ᱢᱟᱱᱮ ᱵᱟᱹᱲᱤᱡ ᱠᱚ ᱩᱭᱦᱟᱹᱨᱟ᱾ ᱟᱨ ᱯᱟᱹᱦᱤᱞ ᱠᱟᱛᱷᱟ, ᱡᱟᱦᱟᱸ ᱛᱤᱱᱟᱹᱜ ᱜᱮ ᱥᱚᱢᱟᱡᱽ ᱢᱮᱱᱟᱜ, ᱥᱚᱢᱟᱡᱽ ᱨᱮ ᱛᱤᱨᱞᱟᱹ ᱠᱚᱣᱟᱜ ᱢᱟᱱᱮ ᱢᱟᱱ ᱥᱚᱢᱢᱟᱱ ᱫᱚ ᱟᱹᱰᱤ ᱩᱸᱪᱟ ᱜᱮᱭᱟ᱾ ᱟᱨ ᱩᱱᱠᱩ ᱪᱮᱛᱟᱱ ᱨᱮ ᱢᱤᱫ ᱢᱟᱱᱮ ᱵᱟᱵᱟ ᱦᱚᱲ ᱡᱩᱫᱤ ᱛᱤ ᱨᱟᱠᱟᱵᱮᱜ ᱟᱭ, ᱚᱱᱟ ᱫᱚ ᱟᱹᱰᱤ ᱛᱮᱫ ᱜᱮ ᱵᱟᱹᱲᱤᱡ ᱡᱤᱱᱤᱥ ᱠᱟᱱᱟ᱾ ᱪᱤᱠᱟᱹᱛᱮ ᱩᱱᱤ ᱱᱤᱡᱮ ᱛᱮᱜᱮ ᱵᱩᱡᱷᱟᱹᱣ ᱫᱚᱨᱠᱟᱨ ᱠᱟᱱᱟ, ᱢᱟᱱ ᱞᱤᱭᱟ ᱡᱟᱦᱟᱱᱟᱜ ᱢᱮᱱ ᱵᱟᱹᱲᱤᱡ ᱜᱚᱫ ᱠᱮᱫ ᱨᱮᱦᱚᱸ, ᱢᱟᱱᱮ ᱩᱱᱤ ᱫᱚ ᱫᱟᱞ ᱩᱛᱟᱹᱨ ᱫᱚ ᱮᱠᱟᱞ ᱵᱟᱝ ᱫᱚᱨᱠᱟᱨ ᱠᱟᱱᱟ᱾ ᱟᱨ ᱦᱩᱭ ᱫᱟᱲᱮᱭᱟᱜᱼᱟ ᱱᱚᱣᱟ ᱡᱟᱦᱟᱸ ᱛᱤᱱᱟᱹᱜ ᱜᱮ ᱢᱟᱱᱮ ᱚᱱᱟ ᱪᱟᱸᱫᱟ, ᱢᱟᱱᱮ ᱠᱟᱞᱮᱠᱥᱚᱱᱮᱫ ᱛᱟᱦᱮᱸ ᱠᱟᱱᱟ ᱠᱚ, ᱚᱱᱟ ᱵᱟᱫ ᱡᱩᱫᱤ ᱡᱟᱦᱟᱸᱭᱟᱜ ᱟᱹᱲᱤᱥ ᱛᱟᱦᱮᱸ ᱠᱟᱱᱟ, ᱮᱱᱠᱷᱟᱱ ᱟᱠᱚᱭᱤᱡ ᱡᱟᱦᱟᱸᱭ ᱡᱮ ᱟᱹᱭᱩᱨᱤᱭᱟᱹ ᱢᱮᱱᱟᱭᱟ, ᱩᱱᱤ ᱥᱟᱞᱟᱜ ᱩᱱᱤ ᱠᱚ ᱦᱚᱦᱚᱣᱟᱭᱟ ᱦᱩᱱᱟᱹᱝ᱾ ᱟᱨ ᱚᱱᱟ ᱵᱟᱫ ᱵᱷᱟᱹᱭ ᱱᱚᱜᱼᱚ ᱱᱚᱝᱠᱟ ᱛᱤᱨᱞᱟᱹ ᱠᱚ ᱟᱹᱰᱤ ᱟᱹᱰᱤ ᱠᱤᱪᱷᱩ ᱠᱚ ᱢᱮᱱᱮᱫᱼᱟ, ᱢᱟ ᱛᱟᱵᱚᱱ ᱢᱟᱱᱟ ᱧᱚᱜ ᱠᱚᱯᱮ, ᱱᱚᱝᱠᱟ ᱫᱚ ᱩᱪᱤᱛ ᱵᱟᱝ ᱠᱟᱱᱟ᱾ ᱪᱤᱠᱟᱹᱛᱮ ᱟᱞᱮ ᱦᱚᱸ ᱟᱯᱮ ᱠᱚ ᱞᱟᱹᱜᱤᱫ ᱛᱮᱜᱮ ᱢᱮᱱᱟᱜ ᱞᱮᱭᱟ, ᱟᱨ ᱟᱯᱮ ᱠᱚ ᱡᱩᱫᱤ ᱱᱚᱝᱠᱟ ᱯᱮ ᱢᱮᱛᱟ ᱞᱮᱭᱟ, ᱮᱱᱠᱷᱟᱱ ᱫᱚ ᱵᱟᱝ ᱜᱟᱱᱚᱜᱼᱟ ᱛᱚ᱾ ᱮᱠᱟᱞ, ᱤᱧ ᱦᱟᱸᱜ ᱟᱢ ᱴᱷᱮᱱᱤᱧ ᱦᱤᱡᱩᱜ ᱠᱟᱱᱟ, ᱦᱤᱡᱩᱜ ᱠᱟᱹᱱᱟᱹᱧ ᱦᱟᱸᱥᱢᱩᱫ ᱫᱟ, ᱢᱮᱱᱠᱷᱟᱱ ᱚᱱᱟ ᱞᱟᱦᱟᱨᱮ ᱟᱵᱚ ᱥᱟᱞᱟᱜ ᱟᱨ ᱢᱤᱫᱴᱟᱝ ᱯᱮᱲᱟᱭ ᱡᱚᱯᱲᱟᱣ ᱟᱠᱟᱱᱟ, ᱢᱮᱱᱫᱚ ᱯᱚᱱᱚᱛ ᱜᱚᱰᱮᱛ ᱚᱨᱡᱩᱱ ᱦᱮᱢᱵᱨᱚᱢ ᱟᱵᱚ ᱥᱟᱶ ᱨᱮ ᱢᱮᱱᱟᱭ ᱠᱟᱫᱮᱭᱟ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ, ᱡᱚᱦᱟᱨ, ᱡᱚᱦᱟᱨ᱾ ᱡᱚᱦᱟᱨ, ᱮᱠᱟᱞ, ᱡᱚᱦᱟᱨ᱾ ᱚᱨᱡᱩᱱ ᱜᱚᱢᱠᱮ, ᱱᱚᱰᱮ ᱟᱢ ᱴᱷᱮᱱ ᱢᱤᱫᱴᱟᱝ ᱠᱩᱠᱞᱤ ᱟᱛᱮᱧ ᱪᱟᱞᱟᱜᱼᱟ᱾ ᱱᱚᱜᱼᱚᱭ ᱡᱮ ᱛᱤᱦᱤᱧ ᱡᱟᱦᱟᱸ ᱯᱚᱥᱪᱤᱢ ᱢᱮᱫᱽᱱᱤᱯᱩᱨ ᱨᱮᱱᱟᱜ ᱠᱮᱥᱤᱭᱟᱲᱤ ᱨᱮ ᱡᱟᱦᱟᱸ ᱜᱷᱚᱴᱚᱱ ᱜᱷᱚᱴᱟᱣ ᱟᱠᱟᱱᱟ, ᱦᱩᱞ ᱢᱟᱦᱟ ᱨᱮᱱᱟᱜ ᱪᱟᱸᱫᱟ ᱤᱫᱤ ᱠᱟᱛᱮ ᱯᱩᱞᱤᱥ ᱥᱟᱞᱟᱜ ᱞᱟᱹᱲᱦᱟᱹᱭ, ᱟᱨ ᱚᱱᱟ ᱞᱟᱹᱲᱦᱟᱹᱭ ᱨᱮᱠᱚ ᱜᱷᱟᱹᱞ ᱦᱚᱪᱚ ᱟᱠᱟᱱᱟ ᱟᱭᱢᱟ ᱛᱤᱨᱞᱟᱹ᱾ ᱱᱚᱜᱼᱚᱭ ᱡᱮ ᱢᱤᱫᱴᱟᱝ ᱵᱮᱜᱷᱚᱴᱚᱱ ᱱᱚᱝᱠᱟᱱᱟᱜ ᱜᱷᱚᱴᱟᱣ ᱮᱱᱟ, ᱠᱷᱟᱹᱞᱤ ᱦᱩᱞ ᱢᱟᱦᱟ ᱨᱮᱱᱟᱜ ᱪᱟᱸᱫᱟ ᱵᱟᱵᱚᱫ ᱛᱮ᱾ ᱟᱫᱚ ᱱᱚᱜᱼᱚᱭ ᱱᱚᱣᱟ ᱪᱟᱸᱫᱟ ᱛᱩᱞᱟᱹᱣ ᱨᱮᱱᱟᱜ, ᱪᱟᱸᱫᱟ ᱰᱟᱦᱟᱨ ᱨᱮᱱᱟᱜ ᱜᱟᱹᱰᱤ ᱟᱴᱚᱠ ᱠᱟᱛᱮ ᱪᱟᱸᱫᱟ ᱛᱩᱞᱟᱹᱣ ᱨᱮᱱᱟᱜ ᱨᱮᱣᱟᱡᱽ ᱥᱮ ᱟᱹᱱ ᱟᱹᱨᱤ ᱢᱟ ᱦᱚᱲ ᱥᱚᱢᱟᱡᱽ ᱨᱮᱫᱚ ᱵᱟᱝ ᱛᱟᱦᱮᱸ ᱠᱟᱱᱟ, ᱛᱤᱥ ᱦᱚᱸ ᱵᱟᱝ ᱟᱸᱡᱚᱢ ᱟᱠᱟᱱᱟ᱾ ᱛᱚ ᱱᱚᱜᱼᱚᱭ ᱡᱮ ᱠᱟᱹᱢᱤ ᱦᱚᱨᱟ ᱮᱛᱚᱦᱚᱵ ᱟᱠᱟᱱᱟ, ᱚᱠᱟ ᱞᱮᱠᱟᱨᱮ ᱱᱚᱣᱟ ᱚᱠᱟ ᱞᱮᱠᱟᱨᱮ ᱟᱯᱮ ᱢᱟᱹᱡᱷᱤ ᱯᱟᱨᱜᱟᱱᱟ ᱠᱚᱯᱮ ᱧᱮᱞ ᱮᱫᱟ? ᱯᱳᱭᱞᱳ ᱨᱮᱜᱮ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱜᱼᱚᱭ ᱡᱮ ᱱᱚᱰᱮ ᱟᱯᱮᱭᱟᱜ ᱱᱚᱣᱟ ᱴᱤᱵᱷᱤ ᱪᱮᱱᱮᱞ ᱨᱮ ᱯᱮ ᱵᱟᱨ ᱠᱟᱛᱷᱟ ᱞᱟᱹᱭ ᱞᱟᱹᱜᱤᱫ ᱯᱮ ᱱᱮᱣᱛᱟ ᱟᱠᱟᱫᱤᱧᱟ, ᱢᱟᱱᱮ ᱥᱩᱡᱳᱜᱽ ᱯᱮ ᱮᱢ ᱠᱟᱣᱫᱤᱧᱟ, ᱚᱱᱟ ᱠᱷᱟᱹᱛᱤᱨ ᱛᱮ ᱟᱯᱮ ᱥᱟᱭ ᱥᱟᱭ ᱥᱟᱨᱦᱟᱣ᱾ ᱛᱚ ᱯᱳᱭᱞᱳ ᱠᱟᱛᱷᱟ ᱦᱩᱭᱩᱜ ᱠᱟᱱᱟ, ᱟᱵᱚ ᱫᱚ ᱜᱚᱴᱟ ᱚᱱᱟ ᱵᱷᱟᱨᱚᱛ ᱫᱤᱥᱚᱢ ᱨᱮᱜᱮ ᱡᱟᱦᱟᱸ ᱨᱮᱜᱮ ᱵᱚᱸᱜᱟ ᱵᱩᱨᱩ ᱦᱩᱭᱩᱜᱼᱟ, ᱟᱹᱫᱤᱵᱟᱹᱥᱤ ᱵᱟᱫ ᱠᱟᱛᱮ, ᱤᱭᱟᱹ ᱠᱟᱱᱟ, ᱡᱷᱚᱛᱚ ᱡᱟᱹᱛᱤ ᱜᱮ ᱤᱭᱟᱹ ᱪᱟᱸᱫᱟ ᱫᱚᱠᱚ ᱟᱹᱫᱟᱹᱭᱟ᱾ ᱟᱵᱚᱣᱟᱜ ᱱᱚᱣᱟ ᱯᱚᱪᱷᱤᱢ ᱵᱟᱝᱞᱟ ᱯᱚᱱᱚᱛ, ᱟᱨ ᱯᱚᱪᱷᱤᱢ ᱵᱟᱝᱞᱟ ᱯᱚᱱᱚᱛ ᱨᱮᱦᱚᱸ ᱱᱩᱠᱩ ᱮᱴᱟᱜ ᱮᱴᱟᱜ ᱡᱟᱦᱟᱸ ᱠᱚᱫᱚ ᱵᱟᱝᱜᱟᱞᱤ ᱡᱟᱹᱛᱤ ᱠᱚ ᱢᱮᱱᱟᱜ ᱟᱠᱟᱫ ᱠᱚᱣᱟ, ᱫᱤᱠᱩ ᱠᱚ ᱡᱟᱦᱟᱸ ᱠᱚ ᱢᱮᱱᱟᱜ ᱟᱠᱟᱫ ᱠᱚᱣᱟ, ᱱᱩᱠᱩ ᱠᱚ ᱡᱟᱦᱟᱸ ᱠᱚ, ᱫᱤᱠᱩ ᱠᱚ ᱡᱟᱦᱟᱸ ᱠᱚ ᱤᱭᱟᱹᱭᱟ, ᱵᱚᱸᱜᱟ ᱵᱩᱨᱩᱭᱮᱫᱟ, ᱚᱸᱰᱮ ᱦᱚᱸ ᱩᱱᱠᱩ ᱧᱮᱞ ᱢᱮ, ᱡᱷᱚᱛᱚ ᱨᱮᱜᱮ ᱥᱚᱨᱚᱥᱚᱛᱤ ᱯᱩᱡᱟ, ᱫᱩᱨᱜᱟ ᱯᱩᱡᱟ, ᱠᱟᱞᱤ ᱯᱩᱡᱟ, ᱡᱟᱦᱟᱱᱟᱜ ᱜᱮ, ᱡᱟᱦᱟᱱᱟᱜ ᱯᱩᱡᱟᱹ ᱜᱮ ᱦᱩᱭᱩᱜ ᱠᱟᱱᱟ, ᱵᱚᱸᱜᱟ ᱵᱩᱨᱩ ᱦᱩᱭᱩᱜ, ᱩᱱᱠᱩ ᱪᱟᱸᱫᱟ ᱠᱚ ᱟᱹᱫᱟᱹᱭᱟ᱾ ᱛᱚ ᱟᱵᱚ ᱦᱚᱸ ᱠᱷᱮᱨᱣᱟᱞ ᱠᱚᱦᱚᱸ ᱦᱚᱭᱛᱳ ᱩᱱᱠᱩ ᱧᱮᱞ ᱠᱟᱛᱮ ᱜᱮ ᱩᱱᱠᱩ ᱞᱮᱠᱟ ᱜᱮ ᱦᱚᱭᱛᱳ ᱠᱚ ᱚᱱᱟ ᱰᱟᱦᱟᱨ ᱛᱮᱜᱮ ᱠᱚ ᱚᱛᱚᱝ ᱟᱠᱟᱱᱟ᱾ ᱢᱤᱫ ᱵᱟᱨ ᱫᱚ ᱚᱱᱠᱟ ᱜᱮ ᱦᱚᱭᱛᱳ ᱠᱚ ᱤᱭᱟᱹ ᱪᱟᱸᱫᱟ ᱫᱚᱠᱚ ᱟᱹᱫᱟᱹᱭᱮᱫᱟ᱾ ᱡᱩᱫᱤᱭᱳ ᱟᱵᱚᱣᱟᱜ ᱫᱚ ᱤᱭᱟᱹ ᱠᱟᱱᱟ, ᱵᱚᱸᱜᱟ ᱵᱩᱨᱩ ᱨᱮᱫᱚ ᱟᱵᱚ ᱪᱟᱸᱫᱟ ᱫᱚ ᱵᱟᱝ ᱵᱚᱱ ᱟᱹᱫᱟᱹᱭᱟ᱾ ᱛᱚ ᱱᱚᱰᱮ ᱢᱤᱫᱴᱟᱝ ᱡᱤᱱᱤᱥ ᱧᱮᱞ ᱫᱚᱨᱠᱟᱨ ᱠᱟᱱᱟ, ᱡᱟᱦᱟᱸ ᱠᱟᱹᱥᱤᱭᱟᱹᱲᱤ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱮᱠᱪᱩᱭᱮᱞᱤ ᱠᱟᱹᱥᱤᱭᱟᱹᱲᱤ ᱫᱚ ᱵᱟᱝ ᱠᱟᱱᱟ, ᱚᱱᱟ ᱫᱚ ᱵᱮᱞᱫᱟ ᱥᱩᱨ ᱨᱮ ᱯᱟᱹᱪᱤᱭᱟᱲ ᱢᱮᱱᱛᱮ ᱟᱛᱳ ᱠᱟᱱᱟ᱾ ᱚᱸᱰᱮ ᱫᱚ 10-12 ᱵᱚᱪᱷᱚᱨ ᱱᱩᱠᱩ ᱫᱚ ᱥᱤᱫᱩ ᱠᱟᱹᱱᱦᱩ ᱚᱱᱟ ᱦᱩᱞ ᱢᱟᱦᱟ ᱠᱚ ᱢᱟᱱᱟᱣ ᱤᱫᱤᱭᱮᱫᱟ᱾ ᱟᱨ ᱱᱚᱝᱠᱟ ᱠᱚ ᱪᱟᱸᱫᱟ, ᱱᱚᱝᱠᱟ ᱜᱟᱹᱰᱤ ᱜᱷᱮᱨᱟᱣ ᱠᱟᱛᱮ ᱠᱚ ᱪᱟᱸᱫᱟ ᱤᱫᱤ ᱠᱮᱫᱟ᱾ ᱟᱫᱚ ᱚᱱᱟ ᱫᱚ ᱢᱤᱫᱴᱟᱝ ᱤᱭᱟᱹ ᱨᱮ ᱛᱮᱭᱟᱨ ᱟᱠᱟᱱᱟ, ᱪᱮᱫ ᱠᱚ ᱢᱮᱛᱟᱜ ᱠᱟᱱᱟ, ᱩᱱᱠᱩ ᱫᱚ ᱫᱤᱨᱜᱷᱚ ᱫᱤᱱ ᱫᱷᱚᱨᱮ ᱠᱚ ᱚᱱᱟ ᱟᱹᱰᱤ ᱤᱭᱟᱹ ᱠᱚ, ᱚᱱᱟ ᱫᱚ 10-12 ᱵᱚᱪᱷᱚᱨ ᱡᱚᱠᱷᱚᱱ ᱠᱚ ᱩᱱᱠᱩ ᱠᱚ ᱠᱟᱹᱢᱤ ᱠᱟᱱᱟ ᱱᱚᱝᱠᱟ, ᱛᱚ ᱚᱱᱟ ᱫᱚ ᱩᱱᱠᱩ ᱫᱚᱠᱚ ᱢᱚᱱᱮ ᱠᱟᱫᱟ ᱡᱮ ᱱᱚᱣᱟ ᱫᱚ ᱠᱷᱩᱵ ᱵᱟᱹᱲᱤᱡ ᱡᱤᱱᱤᱥ ᱫᱚ ᱵᱟᱝ ᱠᱟᱱᱟ᱾ ᱛᱚ ᱚᱱᱟ ᱦᱤᱥᱟᱹᱵ ᱛᱮ ᱩᱱᱠᱩ ᱡᱟᱦᱟᱸ ᱠᱚ ᱠᱟᱹᱢᱤ ᱠᱟᱱ ᱛᱟᱦᱮᱸᱫ, ᱠᱷᱩᱵ ᱫᱚ ᱵᱟᱹᱲᱤᱡ ᱫᱚ, ᱢᱟᱱᱮ, ᱪᱟᱸᱫᱟ ᱟᱹᱫᱟᱹᱭ ᱠᱟᱛᱮ ᱠᱚ ᱤᱭᱟᱹᱭᱮᱫ ᱛᱟᱦᱮᱸᱫ᱾ ᱡᱚᱫᱤᱭᱳ ᱪᱟᱸᱫᱟ ᱟᱹᱫᱟᱹᱭ ᱫᱚ ᱩᱪᱤᱛ ᱵᱟᱝ ᱠᱟᱱᱟ, ᱢᱮᱱᱠᱷᱟᱱ ᱵᱷᱟᱨᱚᱛ ᱫᱤᱥᱚᱢ ᱨᱮᱱ ᱡᱷᱚᱛᱚ ᱜᱮ ᱡᱚᱠᱷᱚᱱ ᱡᱟᱦᱟᱱᱟᱜ ᱜᱮᱠᱚ ᱠᱟᱹᱢᱤ ᱠᱟᱱᱟ, ᱪᱟᱸᱫᱟ ᱠᱚ ᱟᱹᱫᱟᱹᱭᱮᱫᱟ, ᱛᱚ ᱱᱚᱝᱠᱟ ᱟᱵᱚᱨᱮᱱ ᱠᱷᱮᱨᱣᱟᱞ ᱠᱚᱦᱚᱸ ᱡᱟᱦᱟᱸ ᱠᱚ ᱟᱹᱫᱟᱹᱭᱮᱫ ᱛᱟᱦᱮᱸᱫ, ᱚᱱᱟ ᱫᱚ ᱠᱷᱩᱵ ᱢᱤᱫᱴᱟᱝ ᱤᱧ ᱫᱚ ᱵᱟᱹᱲᱤᱡ ᱢᱮᱫ ᱛᱮᱫᱚ ᱤᱧ ᱫᱚ ᱵᱟᱹᱧ ᱧᱮᱞ ᱮᱫᱟ᱾ ᱮᱵᱚᱝ ᱱᱚᱣᱟ ᱫᱚ ᱵᱚᱸᱜᱟ ᱵᱩᱨᱩ ᱫᱚ ᱵᱟᱝ ᱠᱟᱱᱟ, ᱱᱚᱣᱟ ᱫᱚ ᱥᱤᱫᱩ ᱠᱟᱹᱱᱦᱩ ᱡᱟᱦᱟᱸ ᱦᱩᱞ ᱠᱟᱱᱟ, ᱚᱱᱟ ᱦᱩᱞ ᱢᱟᱱᱟᱣ ᱞᱟᱹᱜᱤᱫ ᱱᱩᱠᱩ ᱪᱟᱸᱫᱟ ᱠᱚ ᱟᱹᱫᱟᱹᱭᱮᱫ ᱛᱟᱦᱮᱸᱫ᱾ ᱮᱵᱚᱝ ᱱᱚᱣᱟ ᱛᱮᱫᱚ ᱤᱧ ᱫᱚ ᱩᱱᱠᱩ ᱫᱚ ᱥᱟᱯᱳᱨᱴ ᱜᱤᱧ ᱥᱟᱯᱳᱨᱴᱮᱫ ᱠᱚᱣᱟ, ᱚᱱᱟ ᱫᱚ ᱵᱟᱹᱲᱤᱡ ᱫᱚ ᱵᱟᱝ ᱠᱟᱱᱟ᱾ ᱢᱮᱱᱠᱷᱟᱱ ᱵᱚᱨᱚᱝ ᱯᱩᱞᱤᱥ ᱡᱟᱦᱟᱸ ᱠᱚ ᱠᱟᱹᱢᱤ ᱠᱟᱱᱟ, ᱦᱮᱡ ᱥᱟᱶᱛᱮ ᱤᱧ ᱡᱟᱦᱟᱸ ᱤᱭᱟᱹᱧ ᱧᱮᱞ ᱠᱮᱫᱟ, ᱦᱮᱡ ᱥᱟᱶᱛᱮ ᱠᱚ ᱛᱤᱨᱞᱟᱹ ᱦᱚᱯᱚᱱ ᱪᱮᱛᱟᱱ ᱨᱮ ᱡᱮ ᱞᱟᱴᱷᱤ ᱪᱟᱨᱡᱽ ᱠᱚ ᱮᱦᱚᱵ ᱠᱮᱫᱟ, ᱱᱚᱣᱟ ᱫᱚ, ᱢᱟᱱᱮ, ᱪᱮᱫ ᱤᱧ ᱞᱟᱹᱭᱟ ᱠᱟᱱᱟ, ᱢᱟᱱᱮ, ᱱᱤᱱᱫᱚᱱᱤᱭᱚ, ᱡᱚᱜᱷᱚᱱᱱᱚ ᱠᱚ ᱠᱟᱹᱢᱤ ᱠᱟᱫᱟ᱾ ᱮᱵᱚᱝ ᱤᱧ ᱫᱚ ᱛᱤᱵᱨᱚ ᱱᱚᱣᱟ ᱨᱮᱱᱟᱜ ᱤᱧ ᱯᱨᱚᱛᱤᱵᱟᱫ ᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱤᱧ ᱛᱤᱵᱨᱚᱧ ᱯᱨᱚᱛᱤᱵᱟᱫ ᱫᱟ᱾ ᱱᱚᱣᱟ ᱫᱚ ᱯᱩᱞᱤᱥ ᱫᱚ ᱱᱚᱝᱠᱟ ᱫᱚ ᱵᱟᱠᱚ ᱠᱟᱹᱢᱤ ᱫᱟᱲᱮᱭᱟᱜᱼᱟ᱾ ᱛᱤᱨᱞᱟᱹ ᱯᱩᱞᱤᱥ ᱠᱚ ᱛᱟᱦᱮᱸ ᱠᱟᱱᱟ, ᱛᱤᱨᱞᱟᱹ ᱯᱩᱞᱤᱥ ᱟᱛᱮ ᱠᱚ ᱟᱠᱚ ᱠᱚ ᱞᱟᱦᱟ ᱠᱚᱣᱟ᱾ ᱡᱟᱦᱟᱸ ᱠᱚ ᱧᱮᱞᱚᱜ ᱠᱟᱱᱟ ᱡᱷᱚᱛᱚ ᱛᱚ ᱟᱵᱚᱨᱮᱱ ᱠᱷᱮᱨᱣᱟᱞ ᱛᱤᱨᱞᱟᱹ ᱠᱚ ᱛᱟᱦᱮᱸ ᱠᱟᱱᱟ᱾ ᱛᱚ ᱛᱤᱨᱞᱟᱹ ᱠᱚ ᱪᱮᱛᱟᱱ ᱨᱮ ᱠᱚᱲᱟ ᱦᱚᱯᱚᱱ ᱦᱮᱡ ᱠᱟᱛᱮ, ᱠᱚᱲᱟ ᱦᱚᱯᱚᱱ ᱯᱩᱞᱤᱥ ᱦᱮᱡ ᱠᱟᱛᱮ ᱩᱱᱠᱩ ᱫᱟᱫᱟᱞ ᱠᱚ ᱮᱦᱚᱵ ᱠᱮᱫᱟ, ᱞᱟᱴᱷᱤ ᱪᱟᱨᱡᱽ ᱜᱚᱫ ᱠᱮᱫᱟ ᱠᱚ᱾ ᱱᱚᱣᱟ ᱫᱚ ᱠᱳᱱᱳ ᱢᱚᱛᱮ ᱢᱟᱱᱟᱣ ᱩᱪᱤᱛ ᱫᱚ ᱵᱟᱝ ᱠᱟᱱᱟ᱾ ᱮᱵᱚᱝ ᱱᱚᱣᱟ ᱞᱤᱭᱮ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮ ᱩᱭᱦᱟᱹᱨᱟ, ᱢᱟᱱᱮ ᱪᱮᱫ ᱪᱤᱠᱟᱹ ᱦᱩᱭᱩᱜᱼᱟ, ᱚᱱᱟ ᱥᱩᱨ ᱫᱤᱱ ᱜᱮ, ᱛᱮᱦᱮᱧ ᱧᱤᱫᱟᱹ ᱢᱚᱫᱽᱫᱷᱮ ᱨᱮᱜᱮ ᱟᱨ ᱜᱟᱞᱢᱟᱨᱟᱣ ᱦᱩᱭᱩᱜ ᱠᱟᱱᱟ ᱪᱮᱫ ᱪᱤᱠᱟᱹ ᱦᱩᱭᱩᱜᱼᱟ᱾ ᱢᱮᱱᱠᱷᱟᱱ ᱡᱮ ᱛᱤᱨᱞᱟᱹ ᱠᱚᱣᱟᱜ ᱥᱟᱶ ᱨᱮ ᱛᱟᱦᱮᱱ ᱢᱤᱫᱴᱟᱝ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱢᱤᱫᱴᱟᱝ ᱠᱟᱹᱢᱤ ᱦᱚᱨᱟ ᱠᱟᱱ ᱛᱟᱭᱟ, ᱟᱭᱟᱜ ᱯᱷᱟᱹᱠᱲᱟᱹᱜ ᱞᱟᱛᱟᱨ ᱨᱮ ᱡᱟᱜᱮ ᱢᱮᱱᱟᱜ ᱟᱠᱟᱫ ᱠᱚ ᱡᱚᱛᱚ ᱦᱚᱲ ᱦᱚᱯᱚᱱ ᱞᱟᱹᱜᱤᱫ ᱛᱮᱜᱮ ᱩᱭᱦᱟᱹᱨ ᱵᱷᱟᱵᱽᱱᱟ ᱞᱟᱜᱟᱣ ᱦᱩᱭᱩᱜᱼᱟ᱾ ᱡᱚᱠᱷᱚᱱ ᱜᱮ ᱱᱚᱝᱠᱟᱱᱟᱜ ᱫᱩᱠ ᱦᱤᱡᱩᱜᱼᱟ, ᱚᱱᱟ ᱢᱟ ᱦᱮᱸ ᱜᱮ, ᱢᱮᱱᱠᱷᱟᱱ ᱱᱚᱜᱼᱚᱭ ᱡᱮ ᱪᱟᱸᱫᱟ ᱵᱷᱮᱫᱟ ᱛᱩᱞᱟᱹᱣ ᱵᱟᱵᱚᱫ ᱛᱮ ᱡᱟᱦᱟᱸ ᱟᱢᱮᱢ ᱢᱮᱱᱫᱟ, ᱟᱢᱮᱢ ᱥᱟᱯᱳᱨᱴᱮᱫ ᱠᱚᱣᱟ, ᱛᱟᱨ ᱢᱟᱱᱮ ᱟᱢᱟᱜ ᱠᱟᱛᱷᱟ ᱞᱮᱠᱟᱛᱮ ᱢᱟᱹᱡᱷᱤ ᱯᱟᱨᱜᱟᱱᱟ ᱢᱚᱦᱚᱞ ᱦᱚᱸᱭ ᱥᱟᱯᱳᱨᱴᱮᱫ ᱠᱚᱣᱟ᱾ ᱱᱚᱰᱮ ᱢᱤᱫᱴᱟᱝ ᱠᱟᱛᱷᱟ, ᱡᱮ ᱱᱚᱜᱼᱚᱭ ᱡᱮ ᱪᱟᱸᱫᱟ ᱵᱷᱮᱫᱟ ᱛᱩᱞᱟᱹᱣ ᱠᱟᱹᱢᱤ ᱦᱚᱨᱟ ᱪᱟᱞᱟᱜ ᱠᱟᱱᱟ ᱥᱮ ᱮᱴᱟᱜ ᱠᱚᱠᱚ ᱛᱩᱞᱟᱹᱣ ᱮᱫᱟ, ᱚᱱᱟ ᱨᱮᱱᱟᱜ ᱚᱨᱥᱚᱝ ᱵᱚᱞᱚ ᱟᱠᱟᱱᱟ, ᱛᱟᱦᱞᱮ ᱚᱱᱮ ᱚᱱᱟ ᱦᱚᱨ ᱛᱮᱜᱮ ᱜᱚᱭᱚᱨᱚᱜ ᱠᱟᱱᱟ ᱠᱚ ᱠᱤ ᱱᱤᱛ ᱡᱚᱛᱚ ᱥᱟᱱᱛᱟᱲ, ᱡᱚᱛᱚ ᱦᱚᱲ ᱦᱚᱯᱚᱱ ᱠᱚ ᱵᱟᱹᱭ ᱵᱟᱹᱭ ᱛᱮ ᱠᱤ? ᱱᱚᱝᱠᱟ ᱛᱚ ᱠᱟᱛᱷᱟ ᱫᱚ ᱵᱟᱝ ᱠᱟᱱᱟ ᱡᱟᱦᱟᱸ ᱦᱩᱞ ᱢᱟᱦᱟ ᱵᱟᱵᱚᱫ ᱛᱮ ᱪᱟᱸᱫᱟ ᱛᱩᱞᱟᱹᱣ ᱦᱩᱭᱩᱜ ᱠᱟᱱᱟ, ᱱᱚᱝᱠᱟᱱᱟᱜ ᱪᱮᱫ ᱯᱨᱳᱜᱨᱟᱢ ᱦᱩᱭᱩᱜ ᱠᱟᱱᱛᱮ ᱡᱮ ᱦᱩᱞ ᱢᱟᱦᱟ ᱞᱟᱹᱜᱤᱫ ᱪᱟᱸᱫᱟ ᱛᱩᱞᱟᱹᱣ ᱞᱟᱜᱟᱜᱼᱟ? ᱯᱟᱞᱮᱱ ᱚᱱᱟ ᱰᱤᱡᱮ ᱪᱷᱟᱯᱚᱞ ᱠᱟᱱ, ᱚᱨᱡᱩᱱ ᱜᱚᱢᱠᱮ? ᱯᱳᱭᱞᱳ ᱠᱟᱛᱷᱟ, ᱱᱩᱠᱩ ᱪᱮᱫ ᱠᱚ ᱯᱨᱳᱜᱨᱟᱢ ᱪᱮᱫ ᱛᱟᱦᱮᱸ ᱠᱟᱱ ᱛᱟᱠᱚᱣᱟ, ᱚᱱᱟ ᱫᱚ ᱱᱟᱜ ᱠᱷᱟᱱ ᱤᱧ ᱫᱚ ᱵᱟᱹᱧ ᱵᱟᱰᱟᱭ ᱛᱟᱦᱮᱸᱫ᱾ ᱵᱟᱹᱧ ᱵᱟᱰᱟᱭ ᱛᱟᱦᱮᱸ ᱠᱟᱱᱟ, ᱮᱠᱷᱚᱱ ᱩᱱᱟᱹᱜ ᱫᱷᱟᱹᱨᱤᱡ ᱠᱷᱚᱵᱚᱨ ᱫᱚ ᱮᱠᱷᱚᱱ ᱵᱟᱹᱧ ᱡᱚᱜᱟᱲ ᱫᱟᱲᱮ ᱠᱟᱣᱫᱟ᱾ ᱛᱚ ᱤᱧᱟᱹᱜ ᱫᱚ ᱢᱤᱫᱴᱟᱝ ᱜᱮ ᱠᱟᱛᱷᱟ ᱠᱟᱱᱟ, ᱤᱭᱟᱹ ᱠᱟᱱᱟ, ᱪᱟᱸᱫᱟ ᱟᱹᱫᱟᱹᱭ ᱡᱳᱫᱤᱭᱳ ᱱᱤᱱᱫᱚᱱᱤᱭᱚ ᱵᱤᱥᱚᱭ ᱠᱟᱱᱟ, ᱛᱚ ᱱᱚᱣᱟ ᱫᱚ ᱢᱤᱫᱴᱟᱝ ᱮᱴᱟᱜ ᱠᱚ ᱧᱮᱞ ᱧᱮᱞ ᱛᱮ ᱱᱩᱠᱩ ᱠᱚ ᱚᱨᱥᱚᱝ ᱠᱟᱱᱟ᱾ ᱡᱷᱚᱛᱚ ᱜᱮ ᱵᱷᱟᱨᱚᱛ ᱫᱤᱥᱚᱢ ᱨᱮᱱ ᱡᱷᱚᱛᱚ ᱠᱷᱮᱨᱣᱟᱞ ᱠᱚᱜᱮ ᱥᱮ ᱡᱷᱚᱛᱚ ᱟᱹᱫᱤᱵᱟᱹᱥᱤ ᱜᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱞᱮᱠᱟᱭ ᱩᱭᱦᱟᱹᱨ ᱵᱷᱟᱵᱽᱱᱟᱭᱮᱫᱟ, ᱡᱷᱚᱛᱚ ᱚᱱᱟ ᱩᱭᱦᱟᱹᱨ ᱛᱮᱠᱚ ᱜᱟᱵᱟᱱ ᱜᱚᱫ ᱟᱠᱟᱱᱟ, ᱚᱱᱠᱟ ᱛᱚ ᱵᱟᱝ ᱦᱩᱭ ᱠᱟᱱᱟ᱾ ᱛᱚ ᱩᱱᱠᱩ ᱦᱚᱸ ᱚᱸᱰᱮᱱ ᱠᱚ ᱡᱟᱦᱟᱸ ᱢᱮᱱᱟᱜ ᱟᱠᱟᱫ ᱠᱚ, ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶ ᱛᱮᱫᱚ ᱠᱷᱩᱵ ᱢᱤᱫᱴᱟᱝ ᱟᱹᱭᱩᱨ ᱨᱮᱫᱚ ᱩᱱᱠᱩ ᱵᱟᱹᱱᱩᱜ ᱟᱠᱟᱫ ᱠᱚᱣᱟ᱾ ᱛᱚ ᱥᱮᱬᱟᱭᱮᱫᱟ, ᱟᱢ ᱡᱟᱦᱟᱸ ᱠᱟᱛᱷᱟᱢ ᱢᱮᱱ ᱮᱫᱟ, ᱢᱟᱱᱮ ᱧᱮᱞ ᱧᱮᱞ ᱛᱮ ᱛᱚ ᱮᱴᱟᱜᱟᱜ ᱯᱩᱡᱟᱹ ᱯᱟᱥᱟ ᱦᱚᱸᱠᱚ ᱧᱮᱞ ᱮᱫᱟ᱾ ᱚᱠᱟᱨᱮ ᱥᱚᱨᱚᱥᱚᱛᱤ ᱯᱩᱡᱟᱹ, ᱞᱚᱠᱠᱷᱤ ᱯᱩᱡᱟᱹ, ᱠᱟᱹᱞᱤ ᱯᱩᱡᱟᱹ, ᱫᱩᱨᱜᱟᱹ ᱯᱩᱡᱟᱹ, ᱮᱸᱰᱮᱠᱷᱟᱱ ᱧᱮᱞ ᱧᱮᱞ ᱛᱮ ᱚᱱᱛᱮ ᱜᱮᱠᱚ ᱪᱟᱞᱟᱜᱼᱟ᱾ ᱚᱱᱛᱚ ᱢᱟᱹᱡᱷᱤ ᱯᱟᱨᱜᱟᱱᱟ ᱢᱚᱦᱚᱞᱮ ᱢᱮᱱᱫᱟ ᱚᱱᱟ ᱠᱚᱫᱚ ᱵᱟᱝ ᱠᱟᱱ ᱛᱟᱵᱚᱱᱟ, ᱛᱟᱦᱞᱮ ᱱᱤᱛ ᱪᱮᱫᱟᱜ ᱢᱟᱹᱡᱷᱤ ᱯᱟᱨᱜᱟᱱᱟ ᱢᱚᱦᱚᱞ ᱵᱟᱭ ᱢᱮᱱᱫᱟ ᱱᱚᱣᱟ ᱠᱚᱫᱚ ᱵᱟᱝ ᱠᱟᱱ ᱛᱟᱵᱚᱱᱟ? ᱟᱵᱚᱣᱟᱜ ᱫᱚ ᱵᱟᱝ ᱠᱟᱱᱟ, ᱚᱱᱟ ᱫᱚ ᱴᱷᱤᱠ ᱠᱟᱱᱟ᱾ ᱤᱧᱟᱹᱜ ᱫᱚ ᱚᱱᱟ ᱫᱚ ᱠᱟᱛᱷᱟ ᱫᱚ ᱵᱟᱝ, ᱡᱟᱦᱟᱸ ᱩᱱᱠᱩ ᱠᱚ ᱤᱭᱟᱹ ᱠᱟᱱᱟ, ᱢᱤᱫᱴᱟᱝ ᱦᱚᱭᱛᱳ ᱢᱟᱭᱱᱚᱨ ᱢᱤᱫᱴᱟᱝ ᱩᱱᱠᱩᱣᱟᱜ ᱡᱩᱫᱤ ᱵᱷᱩᱞ ᱦᱩᱭ ᱠᱟᱱ ᱠᱷᱟᱱ, ᱱᱚᱜᱼᱚᱭ ᱡᱮ ᱯᱩᱞᱤᱥ ᱦᱮᱡ ᱠᱟᱛᱮ ᱠᱚ ᱞᱟᱴᱷᱤ ᱪᱟᱨᱡᱽ ᱠᱮᱫᱟ ᱠᱚ, ᱱᱚᱣᱟᱴᱟᱜ ᱫᱚ ᱪᱤᱠᱟᱹᱛᱮ ᱟᱵᱚ ᱫᱚᱵᱚᱱ ᱢᱟᱱᱟᱣᱟ? ᱱᱚᱣᱟ ᱫᱚ ᱱᱚᱰᱮ ᱟᱨᱦᱚᱸ ᱢᱤᱫᱴᱟᱝ ᱠᱟᱛᱷᱟ, ᱡᱟᱦᱟᱸ ᱡᱮ ᱯᱩᱞᱤᱥ ᱠᱟᱹᱢᱤᱭᱟᱹ, ᱢᱤᱫ ᱛᱤᱨᱞᱟᱹ ᱯᱩᱞᱤᱥ ᱠᱟᱹᱢᱤᱭᱟᱹ ᱪᱮᱛᱟᱱ ᱨᱮᱦᱚᱸ ᱵᱟᱝᱢᱟ ᱟᱠᱨᱚᱢᱚᱱ ᱟᱠᱟᱫ ᱛᱟᱦᱮᱸᱫ ᱠᱚ, ᱱᱚᱣᱟ ᱯᱟᱦᱴᱟ ᱥᱮᱫ ᱠᱷᱚᱱ, ᱦᱚᱲ ᱦᱚᱯᱚᱱ ᱯᱟᱦᱴᱟ ᱥᱮᱫ ᱠᱷᱚᱱ ᱫᱟᱞ ᱞᱮᱫᱮᱭᱟᱠᱚ ᱥᱮ ᱩᱱᱤ ᱪᱮᱛᱟᱱ ᱨᱮ ᱱᱟᱦᱟᱪᱟᱨ ᱨᱮᱱᱟᱜ ᱢᱤᱫᱴᱟᱝ ᱠᱩᱨᱩᱢᱩᱴᱩ ᱟᱠᱟᱱ ᱛᱟᱦᱮᱸᱫ ᱱᱚᱝᱠᱟᱱᱟᱜ ᱫᱟᱞ ᱫᱟᱯᱟᱞ ᱵᱟᱵᱚᱫ, ᱟᱨ ᱡᱟᱨ ᱯᱷᱚᱞᱮ ᱜᱮ ᱚᱱᱟ ᱨᱮᱱᱟᱜ ᱨᱤᱭᱮᱠᱥᱚᱱ ᱜᱮ ᱞᱟᱴᱷᱤ ᱪᱟᱨᱡᱽ ᱛᱟᱦᱮᱸ ᱠᱟᱱᱟ᱾ ᱤᱭᱟᱹ ᱠᱟᱱᱟ, ᱤᱭᱟᱹ ᱛᱚ ᱱᱚᱣᱟ ᱵᱷᱤᱰᱤᱭᱳ ᱠᱞᱤᱯᱤᱝᱥ ᱨᱮ ᱛᱚ ᱚᱱᱠᱟ ᱫᱚ ᱵᱟᱝ ᱧᱮᱞ ᱞᱮᱱᱟ᱾ ᱤᱧ ᱚᱸᱰᱮ ᱱᱤᱛᱚᱜ ᱡᱟᱦᱟᱸᱧ ᱯᱷᱳᱱ ᱠᱟᱛᱮ ᱡᱟᱦᱟᱸᱧ ᱠᱷᱚᱵᱚᱨᱤᱧ ᱦᱟᱛᱟᱣ ᱠᱮᱫᱟ, ᱚᱱᱠᱟ ᱫᱚ ᱚᱱᱠᱟᱱᱟᱜ ᱠᱳᱱᱳ ᱜᱷᱚᱴᱚᱱᱟ ᱛᱚ ᱚᱱᱠᱟᱱᱟᱜ ᱫᱚ ᱵᱟᱝ ᱦᱩᱭ ᱠᱟᱱᱟ᱾ ᱚᱸᱰᱮ ᱫᱚ ᱤᱭᱟᱹ ᱠᱟᱱᱟ ᱡᱮ ᱪᱟᱸᱫᱟ ᱟᱹᱫᱟᱹᱭ ᱞᱤᱭᱮᱛᱮ ᱚᱠᱚᱭ ᱥᱟᱶ ᱠᱚ ᱵᱚᱪᱚᱥᱟ ᱞᱮᱱᱟ, ᱩᱱᱠᱩ ᱛᱷᱟᱱᱟ ᱨᱮᱠᱚ ᱤᱱᱯᱷᱚᱨᱢ ᱟᱠᱟᱫ ᱠᱚᱣᱟ, ᱚᱱᱟ ᱦᱚᱛᱮᱡ ᱛᱮ ᱩᱱᱠᱩ ᱦᱮᱡ ᱠᱟᱛᱮ ᱱᱚᱣᱟ ᱞᱟᱴᱷᱤ ᱪᱟᱨᱡᱽ ᱠᱚ ᱮᱦᱚᱵ ᱟᱠᱟᱫᱟ᱾ ᱤᱭᱟᱹ ᱠᱟᱱᱟ, ᱯᱩᱞᱤᱥ ᱥᱟᱶ ᱛᱚ ᱤᱭᱟᱹ ᱛᱚ ᱩᱱᱠᱩᱣᱟᱜ ᱢᱟᱱᱮ ᱠᱟᱹᱭᱡᱟᱹ ᱠᱷᱟᱹᱯᱟᱹᱨᱤ ᱦᱩᱭ ᱠᱟᱱᱟ ᱥᱮ ᱤᱭᱟᱹ ᱠᱟᱱᱟ, ᱚᱱᱠᱟᱱᱟᱜ ᱛᱚ ᱠᱳᱱᱳ ᱠᱞᱤᱯᱤᱝᱥ ᱦᱚᱸ ᱵᱟᱹᱱᱩᱜᱼᱟ, ᱠᱳᱱᱳ ᱤᱭᱟᱹ ᱦᱚᱸ ᱵᱟᱝ᱾ ᱟᱨ ᱤᱧ ᱡᱟᱦᱟᱸ ᱠᱷᱚᱵᱚᱨᱤᱧ ᱦᱟᱛᱟᱣ ᱠᱮᱫᱟ, ᱚᱱᱠᱟᱱ ᱠᱳᱱᱳ ᱠᱷᱚᱵᱚᱨ ᱜᱮ ᱵᱟᱹᱱᱩᱜᱼᱟ ᱚᱱᱠᱟᱱᱟᱜ ᱫᱚ᱾ ᱢᱮᱱᱠᱷᱟᱱ ᱯᱩᱞᱤᱥ ᱯᱟᱦᱴᱟ ᱥᱮᱫ ᱠᱷᱚᱱ ᱱᱚᱣᱟ ᱜᱮ ᱢᱮᱱᱚᱜᱚᱜ ᱠᱟᱱᱟ ᱡᱮ ᱯᱩᱞᱤᱥ ᱪᱮᱛᱟᱱ ᱨᱮ, ᱰᱤᱭᱩᱴᱤ ᱨᱮᱫᱚ ᱯᱩᱞᱤᱥ ᱪᱮᱛᱟᱱ ᱨᱮ ᱱᱚᱝᱠᱟᱱᱟᱜ ᱠᱟᱹᱢᱤ ᱦᱚᱨᱟ ᱠᱷᱟᱹᱛᱤᱨ ᱜᱮ ᱩᱱᱠᱩ ᱠᱚ ᱵᱚᱲᱦᱮᱣ ᱟᱠᱟᱱᱟ ᱞᱟᱴᱷᱤ ᱪᱟᱨᱡᱽ ᱛᱮ᱾ ᱯᱩᱞᱤᱥ ᱱᱤᱛᱚᱜ ᱡᱟᱦᱟᱸ ᱟᱵᱚᱣᱟᱜ ᱯᱩᱞᱤᱥ ᱡᱟᱦᱟᱸ ᱠᱚ ᱞᱟᱹᱭᱫᱟ, ᱥᱩᱫᱷᱩ ᱱᱚᱣᱟᱴᱟᱜ ᱜᱷᱚᱴᱚᱱᱟ ᱤᱫᱤ ᱠᱟᱛᱮ ᱫᱚ ᱵᱟᱝ, ᱡᱮ ᱠᱳᱱᱳ ᱡᱟᱭᱜᱟ ᱨᱮᱜᱮ ᱯᱩᱞᱤᱥ ᱡᱚᱠᱷᱚᱱ ᱜᱮ ᱟᱠᱚ ᱠᱚ ᱢᱟᱱᱮ ᱤᱭᱟᱹ ᱠᱚ ᱜᱟᱹᱞᱛᱤ ᱠᱚ ᱠᱟᱹᱢᱤᱭᱟ, ᱡᱚᱠᱷᱚᱱ ᱵᱟᱹᱲᱤᱡ ᱠᱚ ᱠᱟᱹᱢᱤᱭᱟ, ᱵᱮᱵᱟᱹᱲᱤᱡ ᱡᱚᱠᱷᱚᱱ ᱜᱮᱠᱚ ᱠᱟᱹᱢᱤᱭᱟ, ᱚᱱᱟ ᱡᱟᱥᱴᱤᱯᱷᱟᱭ ᱞᱟᱹᱜᱤᱫ ᱩᱱᱠᱩ ᱡᱟᱦᱟᱱᱟᱜ ᱦᱟᱱᱟ ᱵᱟ ᱱᱚᱣᱟ, ᱱᱚᱣᱟ ᱵᱟ ᱦᱟᱱᱟ, ᱚᱱᱟ ᱠᱟᱛᱷᱟ ᱠᱚ ᱞᱟᱹᱭᱟ᱾ ᱛᱚ ᱤᱭᱟᱹ ᱠᱟᱱᱟ, ᱚᱱᱠᱟᱱᱟᱜ ᱛᱟᱦᱚᱞᱮ ᱠᱚ ᱮᱵᱷᱤᱰᱮᱱᱥ ᱠᱚ ᱩᱫᱩᱜ ᱢᱟ ᱥᱮ, ᱡᱮ ᱦᱮᱸ, ᱱᱩᱠᱩ ᱠᱷᱮᱨᱣᱟᱞ ᱠᱚᱜᱮ ᱥᱮ ᱟᱹᱫᱤᱵᱟᱹᱥᱤ ᱠᱚᱜᱮ ᱞᱟᱦᱟ ᱛᱮᱠᱚ ᱤᱭᱟᱹ ᱠᱚ ᱮᱦᱚᱵ ᱟᱠᱟᱫᱟ, ᱚᱱᱠᱟᱱᱟᱜ ᱠᱚ ᱩᱫᱩᱜ ᱢᱟ ᱢᱟᱥᱮ᱾ ᱛᱟᱦᱚᱞᱮ ᱠᱷᱟᱱ ᱫᱚ ᱡᱤᱱᱤᱥᱴᱟ ᱠᱞᱤᱭᱟᱨᱚᱜᱼᱟ᱾ ᱮᱠᱟᱞ, ᱟᱫᱚ ᱦᱚᱸᱜᱼᱚᱭ ᱱᱚᱣᱟ ᱪᱟᱸᱫᱟ ᱛᱩᱞᱟᱹᱣ ᱵᱟᱵᱚᱫ ᱛᱮ ᱡᱟᱦᱟᱸ ᱠᱟᱛᱷᱟ ᱢᱮᱱ ᱦᱩᱭᱩᱜ ᱠᱟᱱ ᱛᱟᱦᱮᱸᱫ ᱡᱮ ᱱᱚᱣᱟ ᱡᱮ ᱯᱳᱭᱞᱳ ᱫᱷᱟᱣ ᱧᱮᱞᱚᱜᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱱᱤᱭᱟᱹ ᱞᱟᱦᱟ ᱦᱚᱸ ᱧᱮᱞ ᱟᱠᱟᱱᱟ ᱡᱮ ᱚᱱᱟ ᱰᱟᱦᱟᱨ ᱨᱮ ᱛᱤᱸᱜᱩ ᱠᱟᱛᱮᱫ, ᱥᱟᱲᱯᱟ ᱮᱱᱮᱡ ᱠᱟᱛᱮᱫ, ᱜᱟᱹᱰᱤ ᱛᱤᱸᱜᱩ ᱠᱟᱛᱮᱫ ᱪᱟᱸᱫᱟ ᱛᱩᱞᱟᱹᱣ᱾ ᱟᱨ ᱱᱚᱣᱟ ᱨᱮᱱᱟᱜ ᱟᱭᱢᱟ ᱦᱚᱲ ᱜᱮᱠᱚ ᱵᱤᱨᱳᱫᱷ ᱟᱠᱟᱫ ᱛᱟᱦᱮᱸᱫ, ᱥᱚᱢᱟᱡᱽ ᱫᱚᱨᱚᱫᱤᱭᱟᱹ, ᱥᱟᱶᱛᱟ ᱫᱚᱨᱚᱫᱤᱭᱟᱹ, ᱫᱩᱞᱟᱹᱲᱤᱭᱟᱹ ᱠᱚ᱾ ᱟᱨ ᱵᱟᱹᱭ ᱵᱟᱹᱭ ᱛᱮ ᱡᱩᱫᱤ ᱚᱱᱟ ᱰᱟᱦᱟᱨ ᱛᱮᱜᱮ ᱡᱚᱛᱚ ᱦᱚᱲ ᱦᱚᱯᱚᱱ ᱠᱚ ᱜᱚᱭᱚᱨᱚᱜᱼᱟ, ᱫᱟᱨᱟᱭ ᱠᱟᱱ ᱯᱤᱲᱦᱤ ᱪᱮᱫ ᱠᱚ ᱥᱮᱬᱟᱭᱟ? ᱚᱨᱡᱩᱱ ᱜᱚᱢᱠᱮ, ᱟᱢ ᱢᱤᱫᱴᱟᱝ ᱯᱚᱱᱚᱛ ᱜᱚᱰᱮᱛ ᱞᱮᱠᱟᱛᱮ ᱱᱚᱣᱟ ᱠᱟᱛᱷᱟ ᱨᱮᱱᱟᱜ ᱛᱮᱞᱟ ᱮᱢ ᱢᱮ᱾ ᱤᱭᱟᱹ ᱠᱟᱱᱟ, ᱟᱨᱚ ᱫᱚᱦᱲᱟ ᱠᱟᱛᱮ ᱡᱚᱦᱟᱨ ᱠᱟᱛᱮᱧ ᱞᱟᱹᱭ ᱮᱫᱟ᱾ ᱫᱟᱸᱥᱟᱭ ᱮᱱᱮᱡ ᱨᱮᱦᱚᱸ ᱟᱵᱚᱨᱮᱱ ᱤᱭᱟᱹ ᱠᱟᱱᱟ, ᱢᱟᱱᱮ ᱫᱟᱸᱥᱟᱭ ᱮᱱᱮᱡ ᱮᱱᱮᱡ ᱛᱮ ᱰᱟᱦᱟᱨ ᱠᱚ ᱡᱟᱸᱜᱮᱭᱮᱫᱟ᱾ ᱫᱟᱸᱥᱟᱭ ᱮᱱᱮᱡ ᱫᱚ ᱰᱟᱦᱟᱨ ᱡᱟᱸᱜᱮ ᱞᱟᱹᱜᱤᱫ ᱫᱚ ᱵᱟᱝ ᱠᱟᱱᱟ ᱜᱚᱢᱠᱮ, ᱰᱟᱦᱟᱨ ᱡᱟᱸᱜᱮ ᱞᱟᱹᱜᱤᱫ ᱫᱟᱸᱥᱟᱭ ᱮᱱᱮᱡ ᱫᱚ ᱵᱟᱝ ᱠᱟᱱᱟ, ᱠᱤᱱᱛᱩ ᱛᱤᱦᱤᱧ ᱦᱩᱭᱩᱜᱚᱜ ᱠᱟᱱᱟ᱾ ᱞᱟᱹᱭ ᱫᱟᱹᱧ᱾ ᱱᱚᱜᱼᱚᱭ ᱱᱚᱣᱟ ᱠᱚ ᱡᱟᱦᱟᱸ, ᱮᱢᱚᱱ ᱪᱮᱫ ᱡᱟᱦᱟᱸ ᱵᱚᱸᱜᱟ ᱵᱩᱨᱩ ᱨᱮᱦᱚᱸ ᱢᱤᱫ ᱵᱟᱨ ᱡᱟᱭᱜᱟ ᱨᱮᱫᱚ ᱠᱚ ᱤᱭᱟᱹ ᱠᱚ ᱪᱟᱸᱫᱟ ᱠᱚ ᱟᱹᱫᱟᱹᱭᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱴᱮᱱᱰ ᱠᱟᱱᱟ, ᱱᱚᱝᱠᱟ ᱫᱚ ᱟᱵᱚ ᱫᱚ ᱵᱟᱵᱚᱱ ᱠᱟᱹᱢᱤᱭᱟ, ᱱᱚᱣᱟ ᱫᱚ ᱟᱵᱚᱣᱟᱜ ᱨᱤᱛᱤ ᱦᱚᱸ ᱵᱟᱝ ᱠᱟᱱᱟ, ᱨᱮᱣᱟᱡᱽ ᱦᱚᱸ ᱵᱟᱝ ᱠᱟᱱᱟ, ᱟᱵᱚᱣᱟᱜ ᱟᱹᱨᱤ ᱦᱚᱸ ᱵᱟᱝ ᱠᱟᱱᱟ᱾ ᱫᱟᱸᱥᱟᱭ ᱮᱱᱮᱡ, ᱥᱟᱲᱯᱟ ᱮᱱᱮᱡ, ᱱᱚᱣᱟ ᱠᱚ ᱛᱟᱞᱟᱛᱮ ᱡᱟᱦᱟᱸ ᱪᱟᱸᱫᱟ, ᱚᱱᱟ ᱫᱚ ᱮᱠᱟᱞ ᱱᱚᱝᱠᱟᱱᱟᱜ ᱡᱟᱦᱟᱱᱟᱜ ᱜᱮ ᱟᱵᱚ ᱫᱚ ᱤᱭᱟᱹ ᱠᱟᱱᱟ, ᱮᱢᱚᱱ ᱪᱮᱫ ᱵᱚᱸᱜᱟ ᱵᱩᱨᱩ ᱨᱮᱦᱚᱸ ᱟᱵᱚ ᱫᱚ ᱤᱭᱟᱹ ᱴᱷᱮᱱ, ᱮᱴᱟᱜ ᱦᱚᱲ ᱴᱷᱮᱱ ᱠᱷᱚᱱ ᱫᱚ ᱪᱟᱸᱫᱟ ᱟᱹᱫᱟᱹᱭ ᱠᱟᱛᱮ ᱫᱚ ᱱᱚᱣᱟ ᱫᱚ ᱵᱟᱵᱚᱱ ᱠᱟᱹᱢᱤᱭᱟ᱾ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱴᱮᱱᱰ ᱠᱟᱱᱟ᱾ ᱢᱮᱱᱠᱷᱟᱱ ᱱᱚᱣᱟ ᱠᱷᱚᱵᱚᱨ ᱤᱧ ᱮᱢᱚᱱ ᱪᱮᱫ ᱯᱷᱮᱥᱵᱩᱠ ᱨᱮ ᱱᱚᱣᱟ ᱠᱚ ᱤᱧ ᱱᱤᱱᱫᱟᱹ ᱠᱟᱛᱮᱧ ᱚᱞ ᱟᱠᱟᱫᱟ, ᱢᱮᱱᱠᱷᱟᱱ ᱡᱷᱚᱛᱚ ᱡᱟᱭᱜᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱮ ᱱᱚᱜᱼᱚᱭ ᱡᱮ ᱱᱚᱣᱟ ᱥᱴᱮᱱᱰ, ᱱᱚᱣᱟ ᱠᱟᱛᱷᱟ ᱦᱚᱭᱛᱳ ᱡᱷᱚᱛᱚ ᱠᱚᱨᱱᱟᱨ ᱨᱮ ᱟᱹᱫᱤᱵᱟᱹᱥᱤ ᱠᱚᱴᱷᱮᱱ ᱡᱷᱚᱛᱚ ᱴᱷᱮᱱ ᱮᱠᱷᱚᱱ ᱟᱹᱣᱨᱤ ᱥᱮᱴᱮᱨᱚᱜᱼᱟ᱾ ᱮᱠᱷᱚᱱ ᱡᱚᱛᱚᱠᱷᱚᱱ ᱯᱚᱨᱡᱚᱱᱛᱚ ᱵᱟᱝ ᱵᱚᱱ ᱥᱮᱴᱮᱨ ᱫᱟᱲᱮ ᱠᱟᱣᱫᱟ, ᱩᱱ ᱜᱷᱟᱹᱲᱤᱡ ᱫᱚ ᱮᱠᱷᱚᱱ ᱫᱚ ᱢᱟᱱᱮ ᱫᱷᱤᱨᱮ ᱫᱷᱤᱨᱮ, ᱫᱷᱤᱨᱮ ᱫᱷᱤᱨᱮ ᱱᱚᱣᱟ ᱨᱮᱱᱟᱜ ᱡᱟᱦᱟᱸ ᱯᱨᱚᱛᱤᱵᱟᱫ ᱪᱟᱞᱟᱜ ᱠᱟᱱᱟ, ᱥᱮ ᱩᱱᱠᱩ ᱵᱩᱡᱷᱟᱹᱣ ᱪᱟᱞᱟᱜ ᱠᱟᱱᱟ, ᱥᱮ ᱩᱱᱠᱩ ᱠᱚ ᱢᱟᱱᱟ ᱪᱟᱞᱟᱜ ᱠᱟᱱᱟ, ᱚᱱᱟ ᱠᱷᱚᱵᱚᱨ ᱡᱚᱛᱚᱠᱷᱚᱱ ᱦᱟᱹᱵᱤᱡ ᱩᱱᱠᱩ ᱴᱷᱮᱱ ᱵᱟᱝ ᱥᱮᱴᱮᱨᱚᱜ ᱠᱟᱱᱟ, ᱩᱱ ᱜᱷᱟᱹᱲᱤᱡ ᱫᱚ ᱟᱵᱚ ᱛᱟᱺᱜᱤ ᱨᱮᱜᱮ ᱛᱟᱦᱮᱱ ᱦᱩᱭᱩᱜ ᱛᱟᱵᱚᱱᱟ᱾ ᱮᱵᱚᱝ ᱡᱷᱚᱛᱚ ᱦᱚᱲ ᱛᱚ ᱟᱨ ᱤᱭᱟᱹ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱤᱭᱟᱹ ᱨᱮᱫᱚ, ᱪᱮᱫ ᱠᱚ ᱢᱮᱛᱟᱜ ᱠᱟᱱᱟ, ᱱᱚᱣᱟ ᱪᱷᱟᱛᱟ ᱩᱢᱩᱞ ᱨᱮᱫᱚ ᱡᱷᱚᱛᱚ ᱫᱚ ᱮᱠᱷᱚᱱ ᱟᱹᱣᱨᱤ ᱠᱚ ᱦᱤᱡᱩᱜᱼᱟ, ᱵᱟᱵᱚᱱ ᱟᱹᱜᱩ ᱫᱟᱲᱮ ᱟᱠᱟᱫ ᱠᱚᱣᱟ᱾ ᱱᱚᱣᱟ ᱫᱚ ᱮᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱦᱚᱸ ᱠᱤᱪᱷᱩᱴᱟ ᱫᱚ ᱤᱭᱟᱹ ᱠᱟᱱ ᱜᱮᱛᱟᱭᱟ, ᱜᱷᱟᱹᱴᱛᱤ ᱠᱟᱱ ᱜᱮᱛᱟᱭᱟ᱾ ᱛᱚ ᱡᱮᱦᱮᱛᱩ ᱵᱟᱵᱚᱱ ᱥᱮᱴᱮᱨ ᱫᱟᱲᱮ ᱠᱟᱣᱫᱟ ᱩᱱᱟᱹᱜ ᱫᱷᱟᱹᱨᱤᱡ, ᱮᱠᱷᱚᱱ ᱚᱱᱟ ᱵᱟᱵᱚᱫ ᱛᱮ ᱪᱮᱫ ᱵᱚᱱ ᱞᱟᱹᱭᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱴᱮᱱᱰ ᱫᱚ ᱱᱚᱣᱟ ᱫᱚ ᱮᱠᱫᱚᱢ ᱠᱞᱤᱭᱟᱨ ᱠᱟᱴ ᱥᱴᱮᱱᱰ ᱠᱟᱱᱟ ᱡᱮ ᱟᱵᱚ ᱫᱚ ᱮᱴᱟᱜ ᱦᱚᱲ ᱴᱷᱮᱱ ᱠᱷᱚᱱ ᱫᱚ ᱪᱟᱸᱫᱟ ᱵᱷᱮᱫᱟ ᱟᱹᱫᱟᱹᱭ ᱠᱟᱛᱮ ᱫᱚ ᱟᱵᱚᱣᱟᱜ ᱤᱭᱟᱹ ᱫᱚ ᱵᱚᱸᱜᱟ ᱵᱩᱨᱩ ᱛᱟᱢ, ᱥᱟᱶᱛᱟ ᱨᱮᱱᱟᱜ ᱠᱟᱹᱢᱤ ᱛᱟᱢ ᱟᱵᱚ ᱫᱚ ᱵᱟᱝ ᱵᱚᱱ ᱠᱟᱹᱢᱤᱭᱟ᱾ ᱱᱚᱣᱟ ᱜᱮ ᱤᱭᱟᱹ ᱠᱟᱱᱟ, ᱥᱴᱮᱱᱰ ᱠᱟᱱᱟ᱾ ᱮᱠᱟᱞ, ᱪᱚᱞᱚ, ᱱᱚᱣᱟ ᱵᱟᱵᱚᱫ ᱛᱮ ᱟᱨᱦᱚᱸ ᱜᱟᱞᱢᱟᱨᱟᱣ ᱦᱩᱭᱩᱜᱚᱜ ᱜᱮᱭᱟ, ᱢᱮᱱᱠᱷᱟᱱ ᱱᱚᱰᱮ ᱟᱨ ᱢᱤᱫᱴᱟᱝ ᱠᱩᱠᱞᱤ, ᱱᱚᱜᱼᱚᱭ ᱡᱮ ᱯᱩᱞᱤᱥ ᱠᱟᱹᱢᱤᱭᱟᱹ ᱴᱷᱮᱱ ᱩᱱᱟᱹᱜ ᱫᱟᱞ ᱠᱚ ᱡᱚᱢ ᱠᱮᱫᱟ, ᱦᱚᱲ ᱦᱚᱯᱚᱱ ᱨᱮᱱ ᱛᱤᱨᱞᱟᱹ ᱠᱚ, ᱩᱱᱠᱩ ᱦᱚᱥᱯᱤᱴᱟᱞᱟᱭᱤᱡᱽ ᱦᱚᱸᱠᱚ ᱦᱚᱥᱯᱤᱴᱟᱞᱟᱭᱤᱡᱽ ᱠᱟᱱᱟ, ᱱᱚᱣᱟ ᱵᱟᱵᱚᱫ ᱛᱮ ᱢᱚᱦᱚᱞᱟᱜ ᱪᱮᱫ ᱩᱭᱦᱟᱹᱨ ᱵᱷᱟᱵᱽᱱᱟ, ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱠᱟᱹᱢᱤ ᱦᱚᱨᱟᱭ ᱥᱟᱵᱟ ᱱᱚᱣᱟ ᱵᱟᱵᱚᱫ ᱛᱮ? ᱢᱚᱦᱚᱞ ᱱᱤᱭᱟᱹ ᱵᱟᱠᱷᱨᱟ ᱛᱮᱫᱚ ᱢᱚᱦᱚᱞ ᱵᱟᱨᱭᱟ ᱤᱭᱟᱹ, ᱢᱟᱱᱮ ᱢᱮᱥᱮᱡᱽ ᱮ ᱠᱳᱞ ᱮᱫᱟ᱾ ᱢᱤᱫ ᱱᱚᱢᱵᱚᱨ ᱢᱮᱥᱮᱡᱽ ᱫᱚ ᱦᱩᱭᱩᱜ ᱠᱟᱱᱟ, ᱟᱵᱚᱣᱟᱜ ᱡᱟᱦᱟᱸ ᱩᱰᱤᱡ ᱫᱟᱲᱮ ᱛᱟᱵᱚᱱ, ᱟᱵᱚ ᱫᱚ ᱥᱟᱶᱛᱟ ᱨᱮᱱᱟᱜ ᱠᱟᱹᱢᱤ ᱚᱱᱠᱟ ᱜᱮᱵᱚᱱ ᱠᱚᱨᱟᱣᱟ᱾ ᱟᱵᱚ ᱫᱚ ᱮᱴᱟᱜ ᱡᱟᱹᱛᱤ ᱴᱷᱮᱱ ᱥᱮ ᱮᱴᱟᱜ ᱦᱚᱲ ᱥᱮ ᱚᱠᱚᱭ ᱵᱟᱝ ᱠᱚ ᱨᱮᱵᱮᱱ ᱠᱟᱱᱟ ᱚᱱᱠᱟᱱ ᱦᱚᱲ ᱴᱷᱮᱱ ᱠᱷᱚᱱ ᱪᱟᱸᱫᱟ ᱟᱹᱫᱟᱹᱭ ᱠᱟᱛᱮ ᱫᱚ ᱟᱵᱚ ᱥᱟᱶᱛᱟ ᱨᱮᱱᱟᱜ ᱚᱱᱠᱟᱱᱟᱜ ᱠᱟᱹᱢᱤ ᱫᱚ ᱥᱮ ᱵᱚᱸᱜᱟ ᱵᱩᱨᱩ ᱛᱟᱢ ᱟᱨ ᱦᱩᱞ ᱢᱟᱦᱟ ᱤᱭᱟᱹ ᱛᱟᱢ ᱡᱟᱦᱟᱱᱟᱜ ᱜᱮ, ᱟᱵᱚ ᱫᱚ ᱱᱚᱝᱠᱟᱱᱟᱜ ᱫᱚ ᱟᱵᱚ ᱫᱚ ᱵᱟᱵᱚᱱ ᱠᱟᱹᱢᱤᱭᱟ᱾ ᱱᱚᱣᱟ ᱢᱤᱫᱴᱟᱝ ᱢᱮᱥᱮᱡᱽ᱾ ᱵᱟᱨ ᱱᱟᱢᱵᱟᱨ ᱠᱟᱛᱷᱟ, ᱯᱩᱞᱤᱥ ᱡᱟᱦᱟᱸ ᱠᱚ ᱠᱟᱹᱢᱤ ᱠᱮᱫᱟ, ᱱᱚᱣᱟ ᱫᱚ ᱟᱹᱰᱤ ᱱᱤᱨᱜᱷᱤᱱ ᱠᱚ ᱠᱟᱹᱢᱤ ᱠᱮᱫᱟ, ᱟᱹᱰᱤ ᱵᱟᱹᱲᱤᱡ ᱠᱚ ᱠᱟᱹᱢᱤ ᱠᱮᱫᱟ᱾ ᱱᱚᱣᱟ ᱞᱟᱹᱜᱤᱫ ᱛᱮ ᱡᱟᱦᱟᱱᱟᱜ ᱜᱮ ᱢᱤᱫᱴᱟᱝ ᱤᱭᱟᱹ ᱫᱚ ᱠᱟᱹᱢᱤ ᱦᱚᱨᱟ ᱥᱟᱵ ᱫᱚᱨᱠᱟᱨ ᱠᱟᱱᱟ᱾ ᱮᱠᱟᱞ, ᱠᱟᱹᱢᱤ ᱫᱚ ᱟᱹᱰᱤ ᱱᱤᱨᱜᱷᱤᱱ ᱠᱟᱹᱢᱤ ᱠᱟᱱ ᱜᱮᱭᱟ ᱱᱚᱣᱟ ᱫᱚ, ᱡᱮ ᱯᱩᱞᱤᱥ ᱠᱟᱹᱢᱤᱭᱟᱹ ᱠᱚ ᱛᱤᱨᱞᱟᱹ ᱯᱩᱞᱤᱥ ᱵᱟᱝ ᱠᱟᱛᱮ ᱠᱚᱲᱟ ᱦᱚᱯᱚᱱ ᱯᱩᱞᱤᱥ ᱟᱛᱮ ᱞᱟᱴᱷᱤ ᱪᱟᱨᱡᱽ, ᱠᱚᱲᱟ ᱦᱚᱯᱚᱱ ᱯᱩᱞᱤᱥ ᱟᱛᱮ ᱫᱷᱟᱠᱞᱟ ᱫᱷᱟᱠᱞᱤ, ᱱᱚᱣᱟ ᱫᱚ ᱵᱟᱭ ᱢᱟᱱᱟᱣ ᱵᱟᱛᱟᱣᱟ ᱛᱤᱥ ᱦᱚᱸ᱾ ᱱᱚᱣᱟ ᱫᱚ ᱦᱤᱨᱠᱷᱟᱹ ᱠᱷᱚᱱᱟᱜ ᱟᱹᱰᱤ ᱦᱤᱨᱠᱷᱟᱹᱣᱟᱜ ᱠᱟᱱᱟ᱾ ᱢᱮᱱᱠᱷᱟᱱ ᱟᱵᱚ ᱥᱟᱞᱟᱜ ᱢᱮᱱᱟᱭ ᱠᱟᱫᱮᱭᱟ ᱱᱤᱭᱩᱡᱽ ᱪᱤᱯ ᱮᱰᱤᱴᱚᱨ ᱫᱟᱥᱢᱚᱛ ᱥᱚᱨᱮᱱ ᱜᱚᱢᱠᱮ ᱢᱮᱱᱟᱭ ᱠᱟᱫᱮᱭᱟ᱾ ᱫᱟᱥᱢᱚᱛ ᱫᱟ, ᱱᱚᱜᱼᱚᱭ ᱡᱮ ᱱᱚᱝᱠᱟᱱᱟᱜ ᱜᱷᱚᱴᱚᱱ ᱜᱷᱚᱴᱟᱣ ᱮᱱᱟ ᱥᱮ ᱱᱚᱝᱠᱟ ᱦᱩᱭᱩᱜᱚᱜ ᱠᱟᱱᱟ, ᱱᱚᱜᱼᱚᱭ ᱪᱟᱸᱫᱟ ᱵᱷᱮᱫᱟ ᱛᱩᱞᱟᱹᱣ ᱦᱩᱭᱩᱜ ᱠᱟᱱᱟ, ᱯᱩᱞᱤᱥ ᱥᱟᱞᱟᱜ ᱠᱷᱟᱹᱯᱟᱹᱨᱤ ᱦᱩᱭᱩᱜᱚᱜ ᱠᱟᱱᱟ, ᱞᱟᱹᱲᱦᱟᱹᱭ ᱦᱩᱭᱩᱜ ᱠᱟᱱᱟ, ᱞᱟᱴᱷᱤ ᱪᱟᱨᱡᱽ ᱦᱩᱭᱩᱜ ᱠᱟᱱᱟ, ᱫᱟᱞ ᱫᱟᱯᱟᱞ ᱟᱭᱢᱟ ᱠᱤᱪᱷᱩ ᱦᱩᱭᱩᱜᱚᱜ ᱠᱟᱱᱟ᱾ ᱟᱫᱚ ᱦᱚᱸᱜᱼᱚᱭ ᱡᱮ ᱢᱤᱫᱴᱟᱝ ᱨᱮᱣᱟᱡᱽ ᱛᱤᱦᱤᱧ ᱥᱟᱶᱛᱟ ᱨᱮ ᱵᱟᱹᱭ ᱵᱟᱹᱭ ᱛᱮ ᱵᱚᱞᱚᱱ ᱠᱟᱱᱟ, ᱟᱭᱢᱟ ᱫᱤᱱ ᱠᱷᱚᱱᱟᱜ ᱮᱢ ᱧᱮᱞ ᱮᱫᱟ, ᱱᱚᱣᱟ ᱵᱟᱵᱚᱫ ᱛᱮ ᱟᱢ ᱦᱚᱸ ᱱᱚᱣᱟ ᱯᱷᱤᱞᱰ ᱨᱮ ᱢᱮᱱᱟᱜ ᱟᱠᱟᱫ ᱢᱮᱭᱟ, ᱦᱚᱸᱜᱼᱚᱭ ᱡᱮ ᱜᱞᱳᱵᱟᱞᱟᱭᱡᱮᱥᱚᱱ ᱨᱮᱱᱟᱜ ᱮᱥᱮᱨ, ᱱᱚᱣᱟ ᱛᱮ ᱛᱤᱱᱟᱹᱜ ᱜᱟᱱ ᱥᱟᱶᱛᱟ ᱨᱚᱝᱜᱚᱜ ᱠᱟᱱᱟ? ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ ᱡᱮ ᱱᱤᱛᱚᱜ ᱡᱟᱦᱟᱸ ᱞᱮᱠᱟ ᱢᱮᱱ ᱜᱟᱱᱚᱜᱼᱟ, ᱱᱚᱜᱼᱚᱭ ᱡᱮ ᱦᱚᱲ ᱵᱚᱱ ᱩᱱᱱᱚᱛᱤᱭᱮᱜᱼᱟ, ᱢᱟᱱᱮ ᱟᱹᱰᱤ ᱜᱟᱱ ᱱᱮᱛᱟᱨ ᱱᱚᱜᱼᱚ ᱱᱚᱝᱠᱟ ᱦᱚᱸ ᱱᱚᱝᱠᱟᱱᱟᱜ ᱧᱮᱞ ᱧᱟᱢ ᱟᱠᱟᱱᱟ ᱡᱮ ᱟᱛᱳ ᱨᱮᱱ ᱦᱚᱲ ᱵᱟᱹᱭ ᱵᱟᱹᱭᱛᱮ ᱡᱟᱦᱟᱸ ᱞᱮᱠᱟ ᱦᱚᱲ ᱵᱟᱡᱟᱨ ᱥᱮᱫ ᱠᱚ ᱜᱚᱭᱚᱱᱚᱜ ᱠᱟᱱᱟ, ᱚᱱᱛᱮ ᱠᱚ ᱪᱟᱞᱟᱜ ᱠᱟᱱᱟ, ᱚᱱᱛᱮ ᱨᱮᱠᱚ ᱜᱤᱨᱟᱹᱵᱟᱹᱥᱤᱜ ᱠᱟᱱᱟ ᱟᱨ ᱚᱸᱰᱮ ᱜᱮᱠᱚ ᱛᱟᱦᱮᱱ ᱠᱟᱱᱟ, ᱵᱟᱹᱭ ᱵᱟᱹᱭᱛᱮ ᱟᱛᱳ ᱠᱚᱫᱚ ᱠᱚ ᱦᱤᱲᱤᱧ ᱪᱟᱵᱟᱭᱮᱜᱼᱟ᱾ ᱟᱫᱚ ᱟᱹᱫᱤᱵᱟᱹᱥᱤ ᱫᱚ ᱟᱹᱫᱤᱵᱟᱹᱥᱤ ᱠᱟᱱᱟᱭ, ᱟᱨ ᱩᱱᱤ ᱵᱟᱹᱭ ᱵᱟᱹᱭᱛᱮ ᱪᱮᱫ ᱮ ᱪᱤᱠᱟᱹᱭᱟ, ᱱᱤᱡᱮᱨᱟᱜ ᱡᱟᱦᱟᱸ ᱩᱯᱨᱩᱢ ᱠᱟᱱᱟ ᱚᱱᱟ ᱠᱚᱫᱚ ᱦᱤᱲᱤᱧ ᱠᱟᱛᱮ, ᱢᱟᱱᱮ ᱮᱴᱟᱜ ᱦᱚᱲᱟᱜ ᱡᱟᱦᱟᱸ ᱡᱮ ᱢᱟᱱᱮ ᱵᱚᱸᱜᱟ ᱵᱩᱨᱩ ᱠᱟᱱᱟ, ᱚᱱᱟ ᱯᱟᱥᱴᱟ ᱥᱮᱫ ᱡᱟᱹᱥᱛᱤ ᱟᱡᱟᱜ ᱛᱟᱭ ᱢᱟᱱᱮ ᱡᱷᱩᱠᱟᱹᱣ ᱛᱟᱦᱮᱱ ᱠᱟᱱᱟ ᱟᱨ ᱵᱟᱹᱭ ᱵᱟᱹᱭᱛᱮ ᱢᱟᱱᱮ ᱚᱱᱟᱜᱮ ᱟᱡᱟᱜ ᱞᱮᱠᱟᱭ ᱢᱚᱱᱮᱭᱮᱫᱼᱟ᱾ ᱛᱚᱵᱮ ᱱᱚᱜᱼᱚ ᱱᱚᱝᱠᱟᱱᱟᱜ ᱡᱤᱱᱤᱥ ᱡᱟᱦᱟᱸ ᱡᱮ ᱵᱟᱹᱭ ᱵᱟᱹᱭᱛᱮ ᱢᱟᱱᱮ ᱱᱤᱡᱮᱨᱟᱜ ᱦᱤᱲᱤᱧ ᱠᱟᱛᱮ ᱦᱚᱲᱟᱜ ᱡᱩᱫᱤ ᱟᱢᱮᱢ ᱟᱯᱱᱟᱨᱟ, ᱮᱱᱠᱷᱟᱱ ᱱᱚᱝᱠᱟᱱᱟᱜ ᱫᱤᱱ ᱫᱚ ᱢᱟᱱᱮ ᱧᱮᱞ ᱦᱩᱭᱩᱜ ᱜᱮᱭᱟ᱾ ᱟᱫᱚ ᱱᱚᱜᱼᱚ ᱱᱚᱣᱟ ᱜᱤᱧ ᱢᱮᱱᱟ, ᱡᱟᱦᱟᱸ ᱞᱮᱠᱟ ᱢᱚᱦᱚᱞ ᱡᱟᱦᱟᱸ ᱠᱟᱛᱷᱟ ᱠᱚᱭ ᱢᱮᱱᱮᱜᱼᱟ ᱡᱮ ᱵᱷᱟᱹᱭ ᱟᱵᱚᱣᱟᱜ ᱫᱚ ᱥᱮᱫᱟᱭ ᱠᱷᱚᱱ ᱡᱟᱦᱟᱸ ᱞᱮᱠᱟ ᱥᱚᱢᱟᱡᱽ ᱛᱮᱭᱟᱨ ᱟᱠᱟᱱᱟ, ᱚᱸᱰᱮ ᱫᱚ ᱟᱵᱚᱣᱟᱜ ᱫᱚ ᱡᱟᱦᱟᱸ ᱞᱮᱠᱟ ᱟᱹᱛᱩ ᱢᱮᱱᱟᱜᱼᱟ, ᱟᱹᱛᱩ ᱨᱮ ᱱᱟᱭᱠᱮ ᱵᱟᱵᱟ ᱢᱮᱱᱟᱭᱟ, ᱢᱟᱹᱡᱷᱤ ᱵᱟᱵᱟ ᱢᱮᱱᱟᱭᱟ, ᱩᱱᱠᱤᱱᱟᱜ ᱟᱹᱭᱩᱨ ᱛᱮ ᱟᱹᱛᱩ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱩᱜᱼᱟ, ᱟᱵᱚ ᱫᱚ ᱟᱹᱛᱩ ᱨᱮ ᱡᱟᱦᱟᱸ ᱛᱤᱱᱟᱹᱜ ᱜᱮ ᱚᱲᱟᱜ ᱚᱲᱟᱜ ᱯᱨᱚᱛᱤ ᱵᱚᱱ ᱪᱟᱸᱫᱟᱭᱟ, ᱟᱨ ᱚᱱᱟᱛᱮ ᱡᱟᱦᱟᱸ ᱛᱤᱱᱟᱹᱜ ᱜᱮ ᱟᱱᱴᱟᱜ ᱠᱩᱲᱟᱹᱜ ᱡᱟᱦᱟᱸ ᱛᱤᱱᱟᱹᱜ ᱜᱮ ᱦᱩᱭᱩᱜᱼᱟ, ᱚᱱᱟ ᱛᱮᱜᱮ ᱵᱚᱱ ᱵᱚᱸᱜᱟ ᱵᱚᱱ ᱛᱚᱨᱟᱣᱟ᱾ ᱢᱮᱱᱠᱷᱟᱱ ᱵᱟᱹᱭ ᱵᱟᱹᱭᱛᱮ ᱱᱚᱜᱼᱚᱭ ᱡᱮ ᱦᱚᱲ, ᱢᱟᱱᱮ ᱟᱹᱛᱩ ᱠᱚᱨᱮ ᱦᱚᱸ ᱦᱟᱱᱟ ᱢᱟᱱᱮ ᱥᱚᱨᱚᱥᱚᱛᱤ ᱯᱩᱡᱟᱹ ᱞᱮᱠᱟᱱᱟᱜ ᱟᱨᱦᱚᱸ ᱮᱢᱟᱱ ᱮᱢᱟᱱ ᱯᱩᱡᱟᱹ ᱠᱚᱨᱮᱱᱟᱜ ᱦᱟᱱᱮ ᱢᱩᱨᱛᱤ ᱯᱩᱡᱟᱹ ᱞᱮᱠᱟᱱᱟᱜ ᱡᱤᱱᱤᱥ ᱠᱚ ᱦᱤᱡᱩᱜ ᱠᱟᱱᱟ᱾ ᱮᱱᱠᱷᱟᱱ ᱦᱚᱲ ᱪᱮᱫ ᱠᱚ ᱚᱱᱮ ᱵᱟᱹᱭ ᱵᱟᱹᱭᱛᱮ ᱚᱱᱮ ᱪᱟᱸᱫᱟ ᱣᱟᱞᱟ ᱥᱤᱥᱴᱮᱢ ᱵᱚᱞᱚᱱ ᱠᱟᱱᱟ᱾ ᱟᱫᱚ ᱦᱚᱲᱟᱜ ᱠᱤᱪᱷᱩ ᱞᱟᱞᱚᱪ ᱦᱚᱸ ᱦᱮᱡ ᱟᱠᱟᱱ ᱞᱮᱠᱟᱧ ᱵᱩᱡᱷᱟᱹᱣᱟ᱾ ᱪᱮᱫ ᱞᱮᱠᱟᱨᱮ ᱵᱟᱦᱨᱮ ᱠᱷᱚᱱ ᱡᱩᱫᱤ ᱪᱟᱸᱫᱟ ᱞᱮᱠᱷᱟᱱ ᱯᱩᱭᱥᱟᱹ ᱡᱟᱹᱥᱛᱤ ᱧᱮᱞᱚᱜᱼᱟ, ᱟᱨ ᱚᱱᱟ ᱯᱩᱭᱥᱟᱹ ᱨᱮᱱᱟᱜ ᱡᱟᱦᱟᱸ ᱡᱮ ᱩᱯᱭᱳᱜᱽ ᱠᱷᱚᱱ ᱡᱟᱹᱥᱛᱤ ᱞᱮᱱᱠᱷᱟᱱ ᱟᱨᱦᱚᱸ ᱟᱹᱰᱤ ᱜᱟᱱ ᱡᱤᱱᱤᱥ ᱠᱟᱹᱢᱤ ᱠᱚᱨᱮ ᱦᱚᱸ, ᱢᱟᱱᱮ ᱵᱟᱝ ᱜᱟᱱᱚᱜ ᱠᱟᱹᱢᱤ ᱠᱚᱨᱮ ᱦᱚᱸᱠᱚ ᱵᱮᱵᱚᱦᱟᱨᱮᱜᱼᱟ᱾ ᱟᱫᱚ ᱱᱚᱜᱼᱚ ᱱᱚᱝᱠᱟᱱᱟᱜ ᱡᱤᱱᱤᱥ ᱠᱚ ᱯᱟᱞᱮ ᱵᱟᱹᱭ ᱵᱟᱹᱭᱛᱮ ᱵᱚᱞᱚᱱ ᱠᱟᱱᱛᱮ, ᱢᱟᱱᱮ ᱟᱵᱚᱣᱟᱜ ᱡᱟᱦᱟᱸ ᱡᱮ ᱩᱱᱟᱹᱜ ᱱᱟᱯᱟᱭᱟᱱᱟᱜ ᱡᱟᱦᱟᱸ ᱡᱮ ᱥᱚᱢᱟᱡᱽ ᱠᱟᱱᱟ, ᱚᱱᱟ ᱦᱚᱸ ᱵᱟᱹᱭ ᱵᱟᱹᱭᱛᱮ ᱮᱴᱟᱜ ᱥᱮᱫ ᱪᱮᱫ ᱞᱮᱠᱟ ᱡᱮ ᱥᱟᱦᱟ ᱜᱚᱫᱚᱜ ᱠᱟᱱ ᱞᱮᱠᱟ ᱦᱚᱸᱧ ᱵᱩᱡᱷᱟᱹᱣᱟ᱾ ᱟᱫᱚ ᱚᱱᱮ ᱡᱟᱦᱟᱸ ᱡᱮ ᱟᱹᱭᱩᱨᱤᱭᱟᱹ ᱠᱚ ᱛᱟᱵᱚᱱ ᱢᱮᱱᱟᱜ ᱠᱚᱣᱟ, ᱩᱱᱠᱩ ᱡᱩᱫᱤ ᱪᱮᱸᱜᱷᱟ ᱠᱚ ᱛᱟᱦᱮᱱᱟ ᱟᱨ ᱟᱹᱭᱩᱨᱤᱭᱟᱹ ᱢᱟᱱᱮ ᱟᱡᱨᱮᱱ ᱡᱟᱦᱟᱸ ᱦᱚᱯᱚᱱ ᱠᱚ ᱢᱮᱱᱟᱜ ᱠᱚᱣᱟ, ᱩᱱᱠᱩ ᱡᱩᱫᱤ ᱵᱷᱟᱹᱜᱤ ᱦᱚᱨ ᱰᱟᱦᱟᱨᱮ ᱞᱟᱹᱭ ᱟᱠᱚᱣᱟ, ᱮᱱᱠᱷᱟᱱ ᱩᱱᱠᱩ ᱡᱟᱦᱟᱸ ᱡᱮ ᱵᱟᱹᱲᱤᱡ ᱦᱚᱨ ᱰᱟᱦᱟᱨ ᱥᱮᱫ ᱠᱚ ᱪᱟᱞᱟᱣ ᱟᱠᱟᱱ, ᱩᱱᱠᱩ ᱦᱚᱸ ᱢᱟᱱᱮ ᱟᱠᱚᱣᱟᱜ ᱡᱟᱦᱟᱸ ᱡᱮ ᱚᱲᱟᱜ ᱫᱩᱣᱟᱹᱨ ᱠᱟᱱᱟ, ᱚᱱᱟ ᱯᱟᱥᱴᱟ ᱠᱚ ᱨᱩᱣᱟᱹᱲ ᱦᱤᱡᱩᱜᱼᱟ᱾ ᱟᱨ ᱟᱹᱞᱤᱧᱟᱜ ᱚᱱᱟ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜᱼᱟ᱾ ᱪᱤᱠᱟᱹᱛᱮ ᱥᱟᱱᱛᱟᱲ ᱠᱚᱣᱟᱜ ᱡᱟᱦᱟᱸ ᱡᱮ ᱟᱹᱫᱤᱵᱟᱹᱥᱤ ᱠᱚᱣᱟᱜ ᱡᱟᱦᱟᱸ ᱱᱤᱭᱚᱢ ᱠᱟᱱᱟ, ᱢᱟᱱᱮ ᱚᱞ ᱛᱚᱞ ᱵᱟᱹᱱᱩᱜ ᱛᱮ ᱨᱮᱦᱚᱸ ᱱᱤᱛᱚᱜ ᱫᱷᱟᱹᱨᱤᱡ ᱢᱟᱱᱮ ᱠᱚ ᱛᱚᱞ ᱠᱮᱴᱮᱡ ᱟᱠᱟᱜᱼᱟ᱾ ᱟᱨ ᱢᱟᱱᱮ ᱫᱟᱨᱟᱭ ᱠᱟᱱ ᱫᱤᱱ ᱨᱮᱦᱚᱸ ᱩᱱᱠᱩ ᱢᱟᱹᱡᱷᱤ ᱵᱟᱵᱟ, ᱩᱱᱠᱩ ᱯᱟᱨᱜᱟᱱᱟ ᱠᱚᱛᱮ ᱜᱮ ᱢᱟᱱᱮ ᱟᱵᱚᱣᱟᱜ ᱥᱚᱢᱟᱡᱽ ᱫᱚ ᱢᱟᱱᱮ ᱪᱮᱫ ᱞᱮᱠᱟᱨᱮ ᱫᱚᱲᱦᱚᱜᱼᱟ, ᱟᱹᱞᱤᱧᱟᱜ ᱟᱹᱰᱤ ᱵᱷᱟᱹᱜᱤ ᱯᱟᱹᱛᱭᱟᱹᱣ ᱢᱮᱱᱟᱜᱼᱟ, ᱩᱱᱠᱩ ᱠᱚ ᱪᱟᱞᱟᱣ ᱫᱟᱲᱮᱭᱟᱜᱼᱟ᱾ ᱟᱨ ᱚᱱᱮ ᱡᱟᱦᱟᱸ ᱡᱮ ᱠᱚ ᱵᱟᱹᱲᱤᱡ ᱦᱚᱨ ᱰᱟᱦᱟᱨ ᱥᱮᱫ ᱠᱚ ᱪᱟᱞᱟᱣ ᱟᱠᱟᱱᱟ, ᱩᱱᱠᱩ ᱦᱚᱸᱠᱚ ᱚᱲᱟᱜ ᱠᱚ ᱥᱮᱫ ᱠᱚ ᱨᱩᱣᱟᱹᱲ ᱦᱤᱡᱩᱜᱼᱟ᱾ ᱟᱨ ᱱᱚᱝᱠᱟᱱᱟᱜ ᱡᱟᱦᱟᱸ ᱜᱷᱚᱴᱚᱱ ᱠᱟᱱᱟ, ᱱᱚᱝᱠᱟᱱᱟᱜ ᱜᱷᱚᱴᱚᱱ ᱫᱚ ᱟᱹᱞᱤᱧ ᱦᱚᱸᱞᱤᱧ ᱱᱤᱱᱫᱽᱱᱤᱭᱟᱹ ᱜᱮᱞᱤᱧ ᱢᱮᱱᱟ᱾ ᱡᱟᱦᱟᱸ ᱡᱮ ᱯᱨᱚᱥᱟᱥᱚᱱ ᱦᱚᱸ ᱟᱡ ᱴᱷᱮᱱ ᱟᱹᱰᱤ ᱰᱷᱮᱨ ᱯᱟᱣᱟᱨ ᱢᱮᱱᱟᱜᱼᱟ, ᱢᱮᱱᱠᱷᱟᱱ ᱟᱹᱛᱷᱟᱹᱣᱲᱤᱭᱟᱹ ᱱᱚᱜᱼᱚ ᱱᱚᱝᱠᱟ ᱡᱟᱦᱟᱸᱭ ᱡᱮ ᱥᱤᱫᱷᱟᱹ ᱥᱟᱫᱟ ᱦᱚᱲ, ᱩᱱᱤ ᱪᱮᱫ ᱠᱚᱪᱚ ᱢᱟᱱᱮ ᱟᱱᱯᱟᱲ ᱦᱚᱲ ᱠᱟᱱᱟᱭ, ᱪᱮᱫ ᱠᱚᱪᱚ ᱢᱮᱱ ᱵᱟᱹᱲᱤᱡ ᱜᱚᱫ ᱠᱮᱫ, ᱮᱱᱠᱷᱟᱱ ᱩᱱᱤᱢ ᱫᱟᱞ ᱜᱚᱫᱮᱭᱟ, ᱚᱱᱟ ᱫᱚ ᱩᱪᱤᱛ ᱵᱟᱝ ᱠᱟᱱᱟ᱾ ᱥᱚᱨᱠᱟᱨ ᱯᱟᱣᱟᱨᱮ ᱮᱢ ᱟᱠᱟᱫ ᱢᱮᱭᱟ, ᱮᱱᱠᱷᱟᱱ ᱯᱟᱣᱟᱨ ᱫᱚ ᱫᱩᱨᱩᱯᱭᱳᱜᱽ ᱮᱠᱟᱞ ᱵᱟᱝ ᱫᱚᱨᱠᱟᱨ ᱠᱟᱱᱟ᱾ ᱪᱤᱠᱟᱹᱛᱮ ᱵᱷᱟᱹᱭ, ᱯᱟᱣᱟᱨᱮ ᱮᱢ ᱟᱠᱟᱫ ᱢᱮᱭᱟ, ᱛᱚ ᱯᱨᱚᱡᱟ ᱦᱚᱸᱛᱚ ᱟᱡᱟᱜ ᱦᱚᱸ ᱯᱟᱣᱟᱨ ᱢᱮᱱᱟᱜᱼᱟ, ᱩᱱᱤ ᱦᱚᱸ ᱟᱢ ᱪᱮᱛᱟᱱ ᱨᱮ ᱡᱟᱦᱟᱱᱟᱜ ᱢᱟᱱᱮ ᱠᱮᱥ ᱫᱟᱲᱮᱭᱟᱜᱼᱟᱭ᱾ ᱛᱚᱵᱮ ᱱᱤᱛᱚᱜ ᱚᱱᱠᱟᱱᱟᱜ ᱪᱮᱫ ᱞᱮᱠᱟᱨᱮ ᱱᱚᱣᱟ ᱜᱷᱚᱴᱚᱱ ᱮᱛᱚᱦᱚᱵ ᱟᱠᱟᱱᱟ, ᱚᱱᱟ ᱢᱟᱲᱟᱝ ᱵᱟᱰᱟᱭ ᱫᱚᱨᱠᱟᱨ ᱠᱟᱱᱟ᱾ ᱚᱱᱟ ᱵᱟᱫ ᱚᱱᱟ ᱛᱟᱞᱟᱨᱮ ᱱᱚᱜᱼᱚᱭ ᱡᱮ ᱩᱱᱟᱹᱜ ᱵᱟᱹᱲᱛᱤᱭᱮᱱᱟ ᱪᱮᱫ ᱞᱮᱠᱟᱨᱮ, ᱱᱚᱣᱟ ᱠᱚ ᱜᱟᱯᱟᱞᱢᱟᱨᱟᱣ ᱢᱤᱫ ᱠᱟᱛᱮᱫ ᱢᱟᱱᱮ ᱪᱮᱫ ᱠᱚᱨᱟᱣ ᱫᱚᱨᱠᱟᱨ ᱠᱟᱱᱟ, ᱚᱱᱟ ᱦᱚᱸ ᱧᱮᱞ ᱫᱚᱨᱠᱟᱨ ᱠᱟᱱᱟ᱾ ᱮᱠᱟᱞ᱾ ᱡᱚᱛᱚ ᱟᱹᱰᱤ ᱠᱤᱪᱷᱩ ᱰᱤᱭᱩᱴᱤ ᱢᱮᱱᱟᱜ ᱟᱠᱟᱫᱟ, ᱚᱱᱟ ᱰᱤᱭᱩᱴᱤ ᱴᱷᱤᱠ ᱴᱷᱟᱠ ᱯᱟᱞᱟᱣ ᱦᱩᱭᱩᱜᱚᱜᱼᱟ᱾ ᱢᱮᱱᱠᱷᱟᱱ ᱚᱨᱡᱩᱱ ᱜᱚᱢᱠᱮ, ᱱᱚᱜᱼᱚᱭ ᱡᱮ ᱱᱚᱣᱟ ᱜᱷᱚᱴᱚᱱ ᱵᱟᱵᱚᱫ ᱛᱮᱜᱮᱧ ᱦᱤᱡᱩᱜᱚᱜᱼᱟ, ᱟᱨᱦᱚᱸ ᱡᱟᱦᱟᱸ ᱜᱞᱳᱵᱟᱞᱟᱭᱡᱮᱥᱚᱱ ᱨᱮᱱᱟᱜ ᱠᱟᱛᱷᱟ ᱦᱤᱡᱩᱜᱚᱜ ᱠᱟᱱᱟ, ᱚᱨᱥᱚᱝ ᱨᱮᱱᱟᱜ ᱠᱟᱛᱷᱟ ᱦᱤᱡᱩᱜᱚᱜ ᱠᱟᱱᱟ, ᱱᱚᱜᱼᱚᱭ ᱱᱚᱣᱟ ᱚᱨᱥᱚᱝ ᱱᱟᱦᱟᱜ ᱚᱠᱛᱚ ᱨᱮ ᱱᱚᱜᱼᱚᱭ ᱡᱮ ᱵᱟᱹᱲᱛᱤ ᱪᱟᱞᱟᱜ ᱠᱟᱱᱟ, ᱦᱟᱹᱱᱠᱩ ᱠᱚ ᱧᱮᱞᱛᱮ, ᱥᱩᱨ ᱨᱮ ᱡᱟᱦᱟᱸᱭ ᱢᱮᱱᱟᱜ ᱟᱠᱟᱫ ᱠᱚᱣᱟ ᱟᱨᱦᱚᱸ ᱮᱴᱟᱜ ᱦᱚᱲ ᱠᱚ ᱧᱮᱞᱛᱮ ᱦᱚᱸᱜᱼᱚ ᱱᱚᱝᱠᱟᱱᱟᱜ ᱚᱨᱥᱚᱝ ᱵᱟᱹᱭ ᱵᱟᱹᱭᱛᱮ ᱵᱟᱹᱲᱛᱤ ᱪᱟᱞᱟᱜ ᱠᱟᱱᱟ᱾ ᱟᱫᱚ ᱱᱚᱣᱟ ᱫᱚ ᱵᱚᱱᱫ ᱞᱟᱹᱜᱤᱫ ᱛᱮ, ᱛᱷᱩᱠᱩᱢ ᱞᱟᱹᱜᱤᱫ ᱛᱮ ᱞᱚᱜᱚᱱ ᱠᱷᱚᱱ ᱦᱚᱸ ᱞᱚᱜᱚᱱ ᱢᱟᱪᱷᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱟᱹᱞᱤ ᱟᱭᱟᱜ ᱡᱟᱦᱟᱸ ᱥᱚᱝᱜᱚᱴᱷᱚᱱ ᱠᱟᱱ ᱛᱟᱭᱟ, ᱚᱱᱟ ᱵᱟᱫ ᱠᱟᱛᱮᱫ ᱦᱚᱸ ᱮᱴᱟᱜ ᱡᱟᱦᱟᱸᱭ ᱜᱟᱛᱮ ᱜᱟᱶᱛᱟ ᱠᱚ ᱢᱮᱱᱟᱜ ᱟᱠᱟᱫ ᱠᱚᱣᱟ, ᱩᱱᱠᱩ ᱥᱟᱞᱟᱜ ᱢᱮᱥᱟ ᱠᱟᱛᱮᱫ, ᱢᱤᱫ ᱠᱟᱛᱮᱫ ᱢᱤᱫᱴᱟᱝ ᱱᱟᱯᱟᱭ ᱯᱟᱹᱣᱲᱤ ᱦᱟᱛᱟᱣ ᱞᱟᱹᱜᱤᱫ ᱡᱟᱦᱟᱱᱟᱜ ᱠᱩᱨᱩᱢᱩᱴᱩ ᱢᱮᱱᱟᱜ ᱟᱠᱟᱫ ᱛᱟᱭᱟ ᱥᱮ ᱵᱟᱝ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱩᱭ, ᱱᱚᱣᱟ ᱤᱭᱟᱹ, ᱢᱟᱱᱮ, ᱱᱚᱣᱟ ᱥᱚᱝᱜᱚᱴᱷᱚᱱ ᱫᱚ ᱟᱵᱚᱣᱟᱜ ᱠᱷᱮᱨᱣᱟᱞ ᱠᱚᱣᱟᱜ, ᱱᱚᱣᱟ ᱵᱷᱟᱨᱚᱛ ᱡᱟᱠᱟᱛ ᱨᱮᱱ ᱠᱷᱮᱨᱣᱟᱞ ᱠᱚᱣᱟᱜ ᱡᱟᱛᱮ ᱱᱟᱭ ᱛᱮ ᱱᱟᱯᱟᱭ ᱛᱮ ᱱᱩᱠᱩ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱚᱞᱚᱜ ᱯᱚᱲᱦᱚᱱ ᱠᱚ ᱥᱮᱬᱟ ᱫᱟᱲᱮᱭᱟᱜ ᱢᱟ, ᱱᱚᱣᱟ ᱞᱤᱭᱟᱹ ᱛᱮ ᱤᱭᱟᱹ ᱠᱟᱱᱟ, ᱟᱡ ᱥᱚᱝᱜᱚᱴᱷᱚᱱ ᱦᱤᱥᱟᱹᱵ ᱛᱮ ᱡᱮᱢᱚᱱᱮ ᱠᱟᱹᱢᱤ ᱠᱟᱱᱟ, ᱥᱟᱶ ᱥᱟᱶᱛᱮ ᱡᱟᱦᱟᱸ ᱜᱟᱛᱮ ᱜᱟᱯᱟᱛᱮ ᱡᱟᱦᱟᱸ ᱤᱭᱟᱹ ᱠᱟᱱᱟ, ᱥᱟᱯᱟᱵ ᱛᱮ ᱡᱟᱦᱟᱸ ᱥᱤᱥᱴᱟᱨᱥ ᱚᱨᱜᱟᱱᱟᱭᱡᱮᱥᱚᱱ ᱠᱚ ᱡᱟᱦᱟᱸ ᱢᱮᱱᱟᱜᱼᱟ, ᱩᱱᱠᱩ ᱥᱟᱶ ᱦᱚᱸ ᱡᱩᱜᱩᱫ ᱛᱮ ᱠᱟᱹᱢᱤ ᱠᱟᱛᱮ ᱡᱟᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱵᱷᱟᱹᱞᱟᱹᱭ ᱦᱩᱭᱩᱜ ᱢᱟ, ᱚᱱᱟ ᱫᱚᱭ ᱠᱩᱨᱩᱢᱩᱴᱩ ᱤᱫᱤᱭᱮᱫ ᱜᱮᱭᱟ ᱮᱵᱚᱝ ᱠᱩᱨᱩᱢᱩᱴᱩ ᱤᱫᱤ ᱜᱮᱭᱟᱭ, ᱦᱟᱯᱮᱱ ᱫᱤᱱ ᱦᱚᱸᱭ ᱠᱩᱨᱩᱢᱩᱴᱩᱭᱟ᱾ ᱟᱨ ᱛᱚ ᱟᱵᱚ ᱱᱤᱛᱚᱜ ᱚᱱᱟ ᱜᱞᱳᱵᱟᱞᱟᱭᱡᱮᱥᱚᱱ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱱᱚᱣᱟ ᱫᱚ ᱵᱟᱵᱚᱱ ᱚᱥᱥᱤᱠᱟᱹᱨ ᱫᱟᱲᱮᱭᱟᱜᱼᱟ ᱡᱮ ᱢᱤᱫᱴᱟᱝ ᱥᱚᱝᱜᱚᱴᱷᱚᱱ ᱨᱮᱱᱟᱜ ᱛᱤᱨᱮ ᱡᱟᱦᱟᱸ ᱠᱷᱚᱢᱚᱛᱟ ᱢᱮᱱᱟᱜᱼᱟ, ᱚᱱᱟ ᱠᱷᱚᱱ ᱫᱚ ᱱᱚᱣᱟ ᱡᱟᱦᱟᱸ ᱯᱨᱤᱱᱴ ᱢᱤᱰᱤᱭᱟ, ᱱᱚᱣᱟ ᱤᱭᱟᱹ ᱠᱟᱱᱟ, ᱪᱮᱫ ᱠᱚ ᱢᱮᱛᱟᱜ ᱠᱟᱱᱟ, ᱱᱚᱣᱟ ᱚᱰᱤᱭᱳ ᱠᱚ ᱢᱮᱛᱟᱜ ᱠᱟᱱᱟ ᱢᱤᱰᱤᱭᱟ, ᱱᱚᱣᱟ ᱡᱟᱦᱟᱸ ᱱᱩᱠᱩᱣᱟᱜ ᱡᱟᱦᱟᱸ ᱫᱟᱯᱚᱴ ᱢᱮᱱᱟᱜᱼᱟ, ᱱᱩᱠᱩ ᱡᱟᱦᱟᱸ ᱠᱚ ᱪᱷᱩᱲᱭᱟᱹᱣ ᱮᱫᱟ, ᱚᱱᱠᱟ ᱫᱚ ᱟᱵᱚ ᱫᱚ ᱤᱭᱟᱹ ᱠᱟᱱᱟ, ᱩᱱᱟᱹᱜ ᱤᱭᱟᱹ ᱫᱷᱟᱹᱨᱤᱡ ᱫᱚ ᱵᱟᱵᱚᱱ ᱫᱟᱲᱮᱭᱟᱜ ᱠᱟᱱᱟ᱾ ᱩᱱᱟᱹᱜ ᱫᱷᱟᱹᱨᱤᱡ ᱫᱚ ᱵᱟᱵᱚᱱ ᱫᱟᱲᱮᱭᱟᱜ ᱠᱟᱱ ᱦᱚᱛᱮᱡ ᱛᱮᱜᱮ ᱟᱵᱚ ᱫᱚᱵᱚᱱ ᱱᱤᱛᱚᱜ, ᱟᱵᱚ ᱫᱚ ᱠᱟᱹᱴᱤᱡ ᱵᱚᱱ ᱛᱟᱭᱚᱢ ᱟᱠᱟᱱᱟ᱾ ᱠᱟᱨᱚᱱ ᱢᱤᱫᱴᱟᱝ ᱦᱩᱭᱩᱜ ᱠᱟᱱᱟ, ᱡᱟᱦᱟᱸ ᱴᱤᱵᱷᱤ ᱨᱮ ᱡᱟᱦᱟᱸ ᱠᱚ ᱢᱤᱫᱴᱟᱝ ᱜᱤᱫᱽᱨᱟᱹ, ᱴᱤᱵᱷᱤ ᱨᱮ ᱢᱤᱫᱴᱟᱝ, ᱥᱚᱨᱤ, ᱴᱤᱵᱷᱤ ᱨᱮ ᱡᱟᱦᱟᱸ ᱠᱚ ᱧᱮᱞ ᱠᱟᱛᱮ ᱟᱵᱚᱨᱮᱱ ᱜᱤᱫᱽᱨᱟᱹ ᱯᱤᱫᱽᱨᱟᱹ ᱥᱮ ᱟᱵᱚᱨᱮᱱ ᱦᱚᱲ ᱠᱚ ᱡᱟᱦᱟᱸ ᱠᱚ ᱢᱟᱱᱮ ᱠᱚᱢ ᱠᱚ ᱵᱩᱡᱟ, ᱱᱩᱠᱩ ᱛᱤᱱᱟᱹᱜ ᱞᱚᱜᱚᱱ ᱚᱱᱟ ᱨᱮᱠᱚ ᱟᱹᱭᱩᱨᱚᱜᱼᱟ, ᱟᱵᱚ ᱪᱟᱞᱟᱣ ᱠᱟᱛᱮ ᱩᱱᱠᱩ ᱵᱩᱡᱷᱟᱹᱣ ᱛᱮᱫᱚ ᱠᱟᱹᱴᱤᱡ ᱥᱚᱢᱚᱭ ᱤᱭᱟᱹ ᱠᱟᱱᱟ᱾ ᱛᱚ ᱟᱵᱚ ᱡᱟᱦᱟᱸ ᱞᱮᱠᱟ ᱢᱟᱱᱮ ᱟᱵᱚᱣᱟᱜ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱠᱚ ᱡᱟᱦᱟᱸ ᱠᱚ ᱠᱟᱹᱢᱤ ᱠᱟᱱᱟ, ᱠᱟᱹᱢᱤ ᱫᱚᱠᱚ ᱠᱟᱹᱢᱤ ᱠᱟᱱ ᱛᱟᱵᱚᱱᱟ, ᱤᱭᱟᱹ ᱠᱟᱱᱟ, ᱚᱱᱟ ᱫᱚ ᱫᱷᱤᱨ ᱯᱨᱚᱥᱮᱥ ᱛᱮ ᱪᱟᱞᱟᱜ ᱠᱟᱱᱟ᱾ ᱛᱚ ᱚᱱᱟ ᱜᱞᱳᱵᱟᱞᱟᱭᱡᱮᱥᱚᱱ ᱨᱮᱱᱟᱜ ᱡᱟᱦᱟᱸ ᱪᱟᱯ, ᱫᱤᱠᱩ ᱞᱮᱠᱟ ᱟᱵᱚ ᱦᱚᱸᱵᱚᱱ ᱵᱚᱸᱜᱟᱭᱟ, ᱚᱱᱠᱟ ᱡᱷᱤᱠ ᱡᱷᱟᱠ ᱟᱵᱚᱱ, ᱫᱤᱠᱩ ᱞᱮᱠᱟ ᱜᱮᱵᱚᱱ ᱚᱱᱩᱥᱴᱷᱟᱱᱟ᱾ ᱦᱚᱭᱛᱚ ᱱᱚᱰᱮ ᱦᱩᱞ ᱢᱟᱦᱟ ᱨᱮ ᱡᱟᱦᱟᱸ ᱠᱚ ᱤᱭᱟᱹᱭᱮᱫ ᱛᱟᱵᱚᱱ, ᱩᱱᱠᱩ ᱦᱚᱸ ᱦᱚᱭᱛᱚ ᱚᱱᱠᱟ ᱪᱷᱟᱯᱚᱞ ᱨᱮᱱᱟᱜ ᱡᱟᱦᱟᱸ ᱠᱟᱛᱷᱟ ᱜᱚᱢᱠᱮ ᱵᱤᱱ ᱞᱟᱹᱭᱮᱫ ᱛᱟᱦᱮᱸᱫ, ᱦᱚᱭᱛᱚ ᱩᱱᱠᱩ ᱦᱚᱸ ᱚᱱᱠᱟ ᱦᱚᱭᱛᱚ ᱠᱚ ᱩᱭᱦᱟᱹᱨ ᱞᱮᱫ ᱜᱮ ᱪᱚ, ᱚᱱᱟ ᱠᱟᱛᱷᱟ ᱠᱷᱚᱱ ᱩᱱᱟᱹᱜ ᱫᱷᱟᱹᱨᱤᱡ ᱫᱚ ᱵᱟᱝ ᱵᱟᱰᱟᱭ ᱠᱟᱱᱟ᱾ ᱛᱚ ᱡᱚᱛᱚᱠᱷᱚᱱ ᱯᱚᱨᱡᱚᱱᱛᱚ ᱟᱵᱚᱨᱮᱱ ᱦᱚᱲ ᱡᱚᱛᱷᱟᱛ ᱥᱟᱺᱦᱤᱡ ᱥᱮᱪᱮᱫ ᱵᱟᱵᱚᱱ ᱮᱢ ᱫᱟᱲᱮᱭᱟᱠᱚᱣᱟ, ᱟᱨ ᱚᱱᱟ ᱦᱚᱛᱮᱡ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱟᱸ ᱠᱷᱚᱡᱚᱜ ᱠᱟᱱᱟ, ᱟᱭᱳ ᱟᱲᱟᱝ ᱛᱮ ᱡᱩᱫᱤ ᱥᱮᱪᱮᱫ ᱦᱩᱭᱩᱜᱼᱟ, ᱤᱱᱟᱹ ᱠᱷᱟᱱ ᱫᱚ ᱟᱵᱚᱣᱟᱜ ᱫᱷᱚᱨᱚᱢ, ᱠᱚᱨᱚᱢ, ᱞᱟᱭ ᱞᱟᱠᱪᱟᱨ, ᱟᱹᱨᱤᱪᱟᱹᱞᱤ ᱡᱷᱚᱛᱚᱣᱟᱜ ᱠᱚ ᱥᱮᱬᱟ ᱫᱟᱲᱮᱭᱟᱜᱼᱟ᱾ ᱱᱤᱛᱚᱜ ᱫᱚ ᱮᱴᱟᱜ ᱢᱟᱱᱮ ᱢᱤᱰᱤᱭᱟᱢ ᱛᱮ ᱯᱟᱲᱦᱟᱣ ᱠᱟᱛᱮ ᱚᱸᱰᱮᱱᱟᱜ ᱡᱟ ᱠᱤᱪᱷᱩ ᱵᱟᱹᱲᱤᱡᱼᱟ, ᱚᱱᱟ ᱵᱮᱥᱤ ᱡᱟᱹᱥᱛᱤ ᱠᱚ ᱩᱱᱠᱩ ᱠᱚ ᱚᱨᱥᱚᱝ ᱡᱚᱝᱟᱜ ᱠᱟᱱᱟ᱾ ᱚᱱᱟ ᱢᱤᱰᱤᱭᱟᱢ ᱨᱮ ᱡᱟᱦᱟᱸ ᱵᱷᱟᱜᱮ ᱜᱩᱱ ᱢᱮᱱᱟᱜᱼᱟ, ᱚᱱᱟ ᱫᱚ ᱩᱱᱟᱹᱜ ᱫᱚ ᱵᱟᱠᱚ ᱨᱚᱯᱛᱚ ᱫᱟᱲᱮᱭᱟᱜ ᱠᱟᱱᱟ, ᱥᱮ ᱩᱱᱟᱹᱜ ᱫᱚ ᱵᱟᱠᱚ ᱟᱹᱫᱟᱹᱭ ᱫᱟᱲᱮᱭᱟᱜ ᱠᱟᱱᱟ, ᱚᱱᱟ ᱵᱟᱠᱚ ᱦᱟᱛᱟᱣ ᱫᱟᱲᱮᱭᱟᱜ ᱠᱟᱱᱟ᱾ ᱡᱟᱦᱟᱸ ᱵᱟᱹᱲᱤᱡ ᱚᱨᱥᱚᱝ ᱠᱚ, ᱚᱱᱟ ᱡᱟᱹᱥᱛᱤ ᱠᱚ ᱦᱟᱛᱟᱣ ᱮᱫᱟ᱾ ᱛᱚ ᱚᱱᱟ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱦᱚᱸᱭ ᱞᱟᱹᱭ ᱮᱫᱟ ᱡᱮ ᱟᱭᱳ ᱟᱲᱟᱝ ᱛᱮ ᱡᱩᱫᱤ ᱥᱮᱪᱮᱫ ᱡᱩᱫᱤ ᱟᱵᱚᱣᱟᱜ ᱦᱩᱭᱩᱜᱼᱟ, ᱛᱟᱦᱚᱞᱮ ᱠᱷᱟᱱ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱮᱢᱚᱱ ᱪᱮᱫ ᱛᱟᱲᱟᱢ ᱰᱟᱦᱟᱨ, ᱦᱟᱯᱮᱱᱟᱜ ᱱᱟᱯᱟᱭ ᱛᱟᱲᱟᱢ ᱰᱟᱦᱟᱨ, ᱚᱱᱟ ᱦᱚᱸᱵᱚᱱ ᱪᱤᱭᱟᱹ ᱫᱟᱲᱮᱭᱟᱜᱼᱟ᱾ ᱟᱨ ᱱᱚᱣᱟ ᱠᱚ ᱟᱵᱚ ᱵᱚᱱ ᱪᱤᱭᱟᱹ ᱞᱮᱠᱷᱟᱱ ᱫᱚ ᱵᱟᱹᱭ ᱵᱟᱹᱭ ᱛᱮ ᱡᱟᱦᱟᱸ ᱠᱚ ᱵᱟᱹᱲᱤᱡ ᱡᱤᱱᱤᱥ, ᱚᱱᱟ ᱠᱚᱫᱚ ᱥᱟᱦᱟᱜᱼᱟ᱾ ᱚᱱᱟ ᱫᱚ, ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱟᱹᱛᱭᱟᱹᱣ ᱢᱮᱱᱟᱜᱼᱟ, ᱱᱚᱣᱟ ᱫᱚ ᱢᱤᱫ ᱥᱚᱢᱚᱭ ᱵᱟ ᱢᱤᱫ ᱥᱚᱢᱚᱭ ᱱᱚᱣᱟ ᱠᱚᱫᱚ ᱡᱚᱛᱚ ᱵᱚᱱ ᱪᱟᱵᱟ ᱫᱟᱲᱮᱭᱟᱜᱼᱟ᱾ ᱮᱠᱟᱞ᱾ ᱱᱟᱣᱟ ᱥᱚᱢᱟᱡᱽ ᱮᱠᱟᱞ, ᱵᱮᱱᱟᱣ ᱮᱠᱟᱞ᱾ ᱫᱟᱲᱮᱭᱟᱜᱼᱟ᱾ ᱱᱚᱰᱮ ᱡᱟᱦᱟᱸ ᱠᱟᱛᱷᱟᱢ ᱢᱮᱱᱫᱟ ᱡᱮ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱩᱭᱦᱟᱹᱨ ᱢᱮᱱᱟᱜ ᱟᱠᱟᱫ ᱛᱟᱭᱟ ᱡᱮ ᱟᱭᱳ ᱟᱲᱟᱝ ᱛᱮ ᱚᱞ ᱯᱟᱲᱦᱟᱣ ᱞᱮᱱᱠᱷᱟᱱ ᱡᱟᱹᱛᱤ, ᱥᱟᱶᱛᱟ, ᱫᱷᱚᱨᱚᱢ, ᱱᱚᱣᱟ ᱠᱚᱨᱮᱱᱟᱜ ᱥᱤᱠᱷᱱᱟᱹᱛ ᱧᱟᱢᱚᱜᱼᱟ, ᱱᱚᱣᱟ ᱠᱚ ᱵᱟᱰᱟᱭᱚᱜᱼᱟ, ᱱᱚᱣᱟ ᱠᱚ ᱵᱟᱵᱚᱫ ᱛᱮ ᱚᱲᱮ ᱚᱲᱯᱟᱛ ᱠᱚ ᱵᱟᱰᱟᱭ ᱫᱟᱲᱮᱭᱟᱜᱼᱟ, ᱮᱸᱰᱮᱠᱷᱟᱱ ᱜᱮ ᱱᱚᱣᱟ ᱟᱯᱱᱟᱨᱟᱜ ᱡᱟᱦᱟᱸ ᱠᱟᱱᱟ ᱚᱱᱟ ᱵᱟᱹᱜᱤ ᱠᱟᱛᱮ ᱮᱴᱟᱜ ᱥᱮᱫ ᱵᱟᱝ ᱠᱚ ᱪᱟᱞᱟᱜᱼᱟ, ᱡᱟᱦᱟᱸ ᱠᱟᱛᱷᱟᱢ ᱢᱮᱱ ᱠᱮᱫᱟ᱾ ᱢᱮᱱᱠᱷᱟᱱ ᱦᱚᱸᱜᱼᱚᱭ ᱱᱚᱰᱮ ᱜᱮ ᱠᱩᱠᱞᱤ ᱟᱭᱢᱟ ᱦᱚᱲ ᱠᱚ ᱨᱟᱠᱟᱵ ᱮᱫᱟ ᱡᱮ ᱢᱟᱹᱡᱷᱤ ᱯᱟᱨᱜᱟᱱᱟ ᱢᱚᱦᱚᱞ ᱢᱮᱢᱮᱱ ᱫᱚᱠᱚ ᱢᱮᱢᱮᱱ ᱠᱟᱱᱟ ᱡᱮ ᱟᱭᱳ ᱟᱲᱟᱝ ᱛᱮᱵᱚᱱ ᱥᱤᱠᱷᱱᱟᱹᱛᱚᱜᱼᱟ, ᱟᱭᱳ ᱟᱲᱟᱝ ᱛᱮᱵᱚᱱ ᱯᱟᱲᱦᱟᱜᱼᱟ, ᱮᱸᱰᱮᱠᱷᱟᱱ ᱜᱮ ᱫᱷᱚᱨᱚᱢ ᱠᱚᱨᱚᱢ ᱡᱟᱹᱛᱤ ᱥᱟᱶᱛᱟ ᱡᱚᱛᱚ ᱵᱚᱱ ᱨᱚᱯᱷᱟ ᱫᱚᱦᱚ ᱫᱟᱲᱮᱭᱟᱜᱼᱟ᱾ ᱢᱮᱱᱠᱷᱟᱱ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱠᱚ ᱢᱮᱢᱮᱱ ᱠᱟᱱᱟ, ᱩᱱᱠᱩ ᱟᱠᱚᱨᱮᱱ ᱜᱮ ᱜᱤᱫᱟᱹᱨ ᱯᱤᱫᱟᱹᱨ ᱟᱭᱳ ᱟᱲᱟᱝ ᱛᱮ ᱵᱟᱠᱚ ᱯᱟᱲᱦᱟᱣ ᱦᱚᱪᱚᱭᱮᱫ ᱠᱚᱣᱟ᱾ ᱚᱨᱡᱩᱱ ᱜᱚᱢᱠᱮ᱾ ᱱᱚᱣᱟ ᱨᱮᱱᱟᱜ ᱠᱟᱛᱷᱟ ᱡᱟᱦᱟᱸᱭ ᱠᱚ ᱡᱩᱫᱤ ᱠᱚ ᱞᱟᱹᱭᱮᱫ ᱠᱷᱟᱱ ᱫᱚ, ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱠᱟᱹᱢᱤᱭᱟᱹ ᱠᱟᱱᱟ ᱠᱚ, ᱩᱱᱠᱩ ᱜᱮ ᱟᱠᱚ ᱨᱮᱱ ᱟᱭᱳ ᱟᱲᱟᱝ ᱵᱟᱠᱚ ᱥᱮᱬᱟ ᱦᱚᱪᱚᱭᱮᱫ ᱠᱚᱣᱟ, ᱱᱚᱣᱟ ᱫᱚ ᱢᱤᱫ ᱠᱟᱛᱷᱟ ᱛᱮ ᱡᱮᱱᱟᱨᱟᱞᱟᱭᱡᱮᱥᱚᱱ ᱠᱚᱱᱥᱮᱯᱴ ᱠᱟᱱᱟ᱾ ᱡᱮ ᱵᱟᱡᱟᱨ ᱨᱮ ᱡᱟᱦᱟᱸ ᱠᱚ ᱢᱮᱱᱟᱜ ᱟᱠᱟᱫ ᱠᱚᱣᱟ, ᱩᱱᱠᱩ ᱫᱚ ᱟᱭᱳ ᱟᱲᱟᱝ ᱵᱟᱝ ᱠᱚ ᱵᱟᱲᱟᱭᱟ᱾ ᱱᱚᱣᱟ ᱫᱚ ᱡᱮᱱᱟᱨᱟᱞᱟᱭᱡᱮᱥᱚᱱ ᱠᱟᱱᱟ ᱱᱚᱣᱟ ᱠᱚᱱᱥᱮᱯᱴ ᱫᱚ᱾ ᱤᱧ ᱡᱟᱦᱟᱸ ᱧᱮᱞᱮᱫ ᱠᱚᱣᱟ, ᱡᱷᱚᱛᱚ ᱜᱮᱛᱚ ᱟᱠᱚ ᱟᱭᱳ ᱟᱲᱟᱝ ᱛᱮᱜᱮ ᱡᱷᱚᱛᱚ ᱜᱮᱠᱚ ᱥᱮᱬᱟᱭᱮᱫ ᱛᱟᱠᱚᱣᱟ᱾ ᱢᱮᱱᱠᱷᱟᱱ ᱚᱞᱚᱜ ᱯᱟᱲᱦᱟᱣ ᱨᱮᱱᱟᱜ ᱥᱩᱡᱳᱜᱽ ᱡᱟᱦᱟᱸ ᱠᱟᱱᱟ, ᱡᱷᱚᱛᱚ ᱡᱟᱭᱜᱟ ᱨᱮ ᱥᱟᱱᱛᱟᱲᱤ ᱛᱮ ᱯᱟᱲᱦᱟᱣ ᱨᱮᱱᱟᱜ ᱚᱱᱠᱟᱱ ᱥᱩᱡᱳᱜᱽ ᱵᱟᱝ ᱛᱮᱭᱟᱨ ᱫᱟᱲᱮ ᱠᱟᱜ ᱠᱷᱟᱹᱛᱤᱨ ᱜᱮ ᱤᱭᱟᱹ ᱠᱟᱱᱟ, ᱚᱠᱚᱭ ᱫᱚ ᱵᱟᱝᱞᱟ ᱢᱤᱰᱤᱭᱟᱢ ᱛᱮ ᱪᱟᱞᱟᱣ ᱠᱟᱱᱟ, ᱚᱠᱚᱭ ᱫᱚ ᱤᱝᱞᱤᱥ ᱢᱤᱰᱤᱭᱟᱢ ᱛᱮ ᱪᱟᱞᱟᱣ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱮᱰᱩᱠᱮᱥᱚᱱ ᱱᱤᱛᱚᱜ ᱫᱚ ᱱᱚᱝᱠᱟ ᱢᱤᱫᱴᱟᱝ ᱡᱤᱱᱤᱥ ᱠᱟᱱᱟ, ᱢᱟᱱᱮ ᱠᱤᱪᱷᱩᱴᱟ ᱟᱵᱚ ᱤᱭᱟᱹᱛᱮ ᱢᱟᱱᱮ ᱤᱭᱟᱹ ᱠᱤᱪᱷᱩᱴᱟ ᱫᱚ ᱞᱟᱹᱭ ᱜᱟᱱᱚᱜᱼᱟ ᱯᱚᱱᱱᱚ ᱞᱮᱠᱟ ᱟᱠᱟᱱᱟ᱾ ᱡᱮ ᱤᱭᱟᱹ ᱠᱟᱱᱟ, ᱡᱟᱦᱟᱸᱭ ᱴᱷᱮᱱ ᱴᱟᱠᱟ ᱯᱩᱭᱥᱟᱹ ᱢᱮᱱᱟᱜ ᱛᱟᱠᱚᱣᱟ, ᱩᱱᱤ ᱫᱚ ᱪᱟᱦᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱚᱜ ᱮ ᱟᱨ ᱵᱟᱭ ᱢᱚᱦᱚᱞᱚᱜ, ᱴᱟᱠᱟ ᱯᱚᱭᱥᱟ ᱡᱩᱫᱤ ᱢᱮᱱᱟᱜ ᱛᱟᱭ ᱠᱷᱟᱱ, ᱩᱱᱤ ᱫᱚ ᱤᱝᱞᱤᱥ ᱢᱤᱰᱤᱭᱟᱢ ᱛᱮ ᱯᱟᱲᱦᱟᱜ ᱠᱟᱱᱟᱭ᱾ ᱟᱨ ᱡᱟᱦᱟᱸᱭᱟᱜ ᱤᱭᱟᱹ, ᱪᱮᱫ ᱠᱚ ᱢᱮᱛᱟᱜ ᱠᱟᱱᱟ, ᱚᱱᱠᱟᱱ ᱥᱟᱢᱚᱨᱛᱷᱚ ᱵᱟᱹᱱᱩᱜ ᱟᱱ ᱛᱟᱭᱟ, ᱟᱡ ᱥᱩᱨ ᱨᱮ ᱡᱟᱦᱟᱸ ᱥᱠᱩᱞ ᱢᱮᱱᱟᱜᱼᱟ, ᱡᱟᱦᱟᱸ ᱞᱮᱠᱟᱱᱟᱜ ᱢᱤᱰᱤᱭᱟᱢ ᱛᱮᱜᱮ ᱠᱚ ᱪᱟᱞᱟᱜ ᱠᱟᱱᱟ, ᱩᱱᱤ ᱫᱚ ᱚᱱᱟ ᱨᱮᱜᱮ ᱵᱷᱚᱨᱛᱤ ᱜᱤᱰᱤ ᱠᱟᱭ ᱠᱟᱱᱟᱭ᱾ ᱛᱚ ᱡᱟᱦᱟᱸᱭ ᱡᱩᱫᱤ ᱠᱚ ᱞᱟᱹᱭᱮᱫ ᱠᱷᱟᱱ ᱫᱚ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱟᱦᱟᱸ ᱠᱟᱹᱢᱤᱭᱟᱹ ᱠᱟᱱᱟ ᱠᱚ, ᱩᱱᱠᱩ ᱨᱮᱱ ᱜᱤᱫᱽᱨᱟᱹ ᱜᱮ ᱥᱟᱱᱛᱟᱲᱤ ᱵᱟᱠᱚ ᱵᱟᱲᱟᱭᱟ ᱥᱮ ᱥᱟᱱᱛᱟᱲᱤ ᱵᱟᱠᱚ ᱯᱟᱲᱦᱟᱜ ᱠᱟᱱᱟ, ᱱᱚᱣᱟ ᱫᱚ ᱤᱧ ᱫᱚ ᱵᱟᱝ᱾ ᱠᱟᱨᱚᱱ ᱤᱧᱤᱧ ᱧᱮᱞ ᱟᱠᱟᱫ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱟᱦᱟᱸ ᱯᱟᱨᱜᱟᱱᱟ ᱠᱚ ᱤᱭᱟᱹ ᱠᱟᱹᱢᱤ ᱠᱟᱱᱟ ᱠᱚ, ᱩᱱᱠᱩ ᱨᱮᱱ ᱜᱤᱫᱽᱨᱟᱹ ᱦᱚᱸᱠᱚ ᱤᱭᱟᱹ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱤᱧ ᱧᱮᱞ ᱟᱠᱟᱫ᱾ ᱮᱠᱟᱞ, ᱟᱨ ᱦᱚᱸᱜᱼᱚᱭ ᱱᱚᱣᱟ ᱠᱟᱛᱷᱟ ᱮᱛᱚ ᱡᱟᱹᱥᱛᱤ ᱨᱟᱠᱟᱵ ᱟᱠᱟᱱᱟ, ᱟᱨ ᱱᱚᱰᱮ ᱱᱚᱝᱠᱟ ᱦᱚᱸ ᱨᱤᱯᱞᱟᱭ ᱠᱤᱪᱷᱩ ᱠᱤᱪᱷᱩ ᱵᱟᱨ ᱧᱟᱢ ᱟᱠᱟᱱᱟ ᱡᱮ ᱞᱟᱯᱷᱟᱝ ᱥᱮᱪᱮᱫ ᱩᱭᱦᱟᱹᱨ ᱠᱟᱛᱮᱫ ᱜᱮ ᱟᱭᱢᱟ ᱦᱚᱲ ᱠᱚ ᱢᱚᱱᱮᱭᱟ ᱡᱮ ᱵᱟᱝᱢᱟ ᱜᱤᱫᱟᱹᱨ ᱵᱷᱟᱜᱮᱭ ᱯᱟᱲᱦᱟᱜ ᱢᱟ, ᱦᱮᱸ, ᱮᱴᱟᱜᱟᱜ ᱡᱟᱦᱟᱸ ᱢᱤᱰᱤᱭᱟᱢ ᱢᱮᱱᱟᱜ ᱟᱠᱟᱫᱟ, ᱚᱱᱟ ᱛᱮᱦᱚᱸ ᱞᱟᱯᱷᱟᱝ ᱥᱮᱪᱮᱫ ᱨᱮ ᱥᱮᱱ ᱫᱟᱲᱮᱭᱟᱜᱼᱟᱭ ᱥᱮ ᱞᱟᱯᱷᱟᱝ ᱥᱮᱪᱮᱫ ᱨᱮ ᱠᱷᱟᱹᱛᱤᱨ ᱛᱮᱜᱮ ᱯᱟᱲᱦᱟᱣ ᱠᱚᱣᱟ ᱠᱚ, ᱱᱚᱝᱠᱟ ᱠᱚ ᱢᱮᱱᱟ᱾ ᱟᱫᱚ ᱱᱚᱰᱮ ᱦᱚᱸ ᱠᱩᱠᱞᱤ ᱨᱟᱠᱟᱵ ᱜᱚᱫᱚᱜᱚᱜ ᱜᱮᱭᱟ ᱡᱮ ᱤᱧ ᱨᱮᱱ ᱜᱤᱫᱟᱹᱨ ᱫᱚ ᱥᱟᱱᱛᱟᱲᱤ ᱢᱤᱰᱤᱭᱟᱢ ᱨᱮ ᱯᱟᱲᱦᱟᱜᱼᱟᱭ, ᱛᱟᱨ ᱢᱟᱱᱮ ᱞᱟᱯᱷᱟᱝ ᱥᱮᱪᱮᱫ ᱚᱸᱰᱮ ᱵᱟᱹᱱᱩᱜᱼᱟ, ᱟᱨ ᱟᱢ ᱨᱮᱱ ᱜᱤᱫᱟᱹᱨ ᱫᱚᱭ ᱯᱟᱲᱦᱟᱜᱼᱟ ᱮᱴᱟᱜ ᱢᱤᱰᱤᱭᱟᱢ ᱛᱮ, ᱩᱱᱤ ᱫᱚ ᱞᱟᱯᱷᱟᱝ ᱥᱮᱫ ᱮ ᱪᱟᱞᱟᱜᱼᱟ ᱟᱨ ᱤᱧ ᱨᱮᱱ ᱫᱚ ᱞᱟᱛᱟᱨ ᱨᱮᱜᱮᱭ ᱛᱟᱦᱮᱱᱟᱭ᱾ ᱱᱚᱝᱠᱟᱱᱟᱜ ᱠᱟᱛᱷᱟ ᱦᱚᱸ ᱢᱟᱡᱷᱮ ᱢᱚᱫᱽᱫᱷᱮ ᱥᱟᱢᱟᱝ ᱨᱮ ᱦᱤᱡᱩᱜᱚᱜ ᱜᱮᱭᱟ᱾ ᱢᱮᱱᱠᱷᱟᱱ ᱮᱱ ᱨᱮᱦᱚᱸ ᱢᱩᱪᱟᱹᱫ ᱦᱟᱹᱵᱤᱡ ᱨᱮ ᱡᱟᱦᱟᱸ ᱢᱤᱫᱴᱟᱝ ᱠᱟᱛᱷᱟ ᱱᱚᱰᱮ ᱟᱸᱜᱚᱪ ᱛᱤᱭᱳᱜ ᱜᱮ ᱞᱟᱜᱟᱜᱼᱟ, ᱡᱮ ᱟᱯᱱᱟᱨᱟᱜ ᱟᱭᱳ ᱟᱲᱟᱝ ᱡᱚᱛᱚ ᱠᱷᱚᱱ ᱥᱚᱨᱮᱥᱟ, ᱱᱚᱣᱟ ᱛᱚ ᱚᱥᱤᱠᱟᱹᱨ ᱨᱮᱱᱟᱜ ᱵᱟᱹᱱᱩᱜ ᱟᱠᱟᱫᱟ ᱥᱮ ᱰᱷᱟᱠᱟ ᱥᱟᱦᱟ ᱫᱚ ᱵᱟᱝ ᱜᱟᱱᱚᱜᱚᱜᱼᱟ᱾ ᱟᱯᱱᱟᱨᱟᱜ ᱟᱭᱳ ᱟᱲᱟᱝ ᱛᱮᱦᱚᱸ ᱥᱤᱠᱷᱱᱟᱹᱛᱚᱜ ᱜᱟᱱᱚᱜᱼᱟ, ᱟᱯᱱᱟᱨᱟᱜ ᱟᱭᱳ ᱟᱲᱟᱝ ᱛᱮᱦᱚᱸ ᱥᱟᱬᱮᱥ ᱛᱮ ᱥᱤᱠᱷᱱᱟᱹᱛᱚᱜ ᱜᱟᱱᱚᱜᱼᱟ, ᱥᱟᱬᱮᱥ ᱛᱮ ᱯᱟᱲᱦᱟᱣ ᱜᱟᱱᱚᱜᱚᱜᱼᱟ᱾ ᱛᱚ ᱱᱚᱣᱟ ᱠᱚ ᱜᱟᱱᱚᱜᱚᱜᱼᱟ᱾ ᱦᱚᱸᱜᱼᱚᱭ ᱱᱚᱣᱟ ᱮᱣᱟᱨᱱᱮᱥ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ, ᱩᱱᱠᱩ ᱢᱟᱹᱱᱢᱤ ᱪᱤᱨᱜᱟᱹᱞ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱦᱚᱸᱜᱼᱚᱭ ᱱᱚᱰᱮ ᱡᱟᱦᱟᱸ ᱠᱟᱛᱷᱟ ᱦᱤᱡᱩᱜᱚᱜ ᱠᱟᱱ ᱛᱟᱦᱮᱸᱫ ᱡᱮ ᱚᱨᱡᱩᱱ ᱜᱚᱢᱠᱮ ᱢᱮᱱᱮᱫ ᱛᱟᱦᱮᱸᱫ ᱡᱮ ᱛᱤᱱᱟᱹᱜ ᱞᱚᱜᱚᱱ ᱦᱚᱸᱜᱼᱚᱭ ᱱᱚᱣᱟ ᱜᱞᱳᱵᱟᱞᱟᱭᱡᱮᱥᱚᱱ ᱯᱟᱥᱱᱟᱣ ᱟᱠᱟᱱᱟ, ᱩᱱᱠᱩ ᱦᱚᱲ ᱵᱩᱡᱷᱟᱹᱣ ᱛᱮ ᱱᱟᱥᱮᱱᱟᱜ ᱚᱠᱛᱚ ᱞᱟᱜᱟᱜᱼᱟ᱾ ᱥᱟᱹᱨᱤᱜᱮ ᱚᱠᱛᱚ ᱞᱟᱜᱟᱜᱼᱟ᱾ ᱟᱨ ᱫᱟᱨᱟᱭ ᱠᱟᱱ ᱫᱤᱱ ᱨᱮ ᱦᱚᱸᱜᱼᱚᱭ ᱱᱚᱣᱟ ᱚᱠᱛᱚ ᱞᱟᱜᱟᱣ ᱞᱟᱜᱟᱣ ᱛᱮ ᱫᱟᱨᱟᱭ ᱠᱟᱱ ᱫᱤᱱ ᱨᱮ ᱱᱚᱝᱠᱟᱱ ᱢᱤᱫᱴᱟᱝ ᱚᱠᱛᱚ ᱦᱤᱡᱩᱜᱚᱜᱼᱟ ᱡᱮ ᱱᱤᱛ ᱡᱟᱦᱟᱸᱭ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱩᱱ ᱚᱠᱛᱚ ᱫᱚ ᱱᱚᱣᱟ ᱥᱟᱶᱛᱟ ᱨᱮᱱᱟᱜ ᱥᱟᱱᱟᱢ ᱞᱮᱠᱟᱱᱟᱜ ᱟᱺᱜᱤᱵᱷᱟᱨ ᱠᱚ ᱜᱚᱜᱟ᱾ ᱟᱫᱚ ᱡᱩᱣᱟᱹᱱ ᱠᱚᱜᱮ ᱚᱱᱟ ᱦᱚᱛᱮ ᱛᱮ ᱞᱟᱹᱭ ᱜᱟᱱᱚᱜᱼᱟ ᱡᱮ ᱩᱱᱠᱩ ᱜᱮ ᱟᱜᱟᱢ ᱫᱤᱱ ᱨᱮᱱ ᱞᱟᱹᱣᱲᱤᱭᱟ ᱠᱟᱱᱟ ᱠᱚ᱾ ᱩᱱᱠᱩ ᱜᱮ ᱞᱟᱹᱣᱲᱤᱭᱟ ᱠᱟᱱᱟ ᱠᱚ᱾ ᱟᱫᱚ ᱚᱱᱮ ᱚᱱᱟ ᱞᱮᱠᱟᱨᱮ ᱚᱨᱡᱩᱱ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱩᱱᱠᱩ ᱡᱩᱣᱟᱹᱱ ᱠᱚ ᱚᱠᱟ ᱞᱮᱠᱟᱭ ᱛᱮᱭᱟᱨᱮᱫ ᱠᱚᱣᱟ, ᱚᱠᱟ ᱞᱮᱠᱟᱭ ᱴᱨᱮᱱᱤᱝ, ᱚᱠᱟ ᱞᱮᱠᱟᱭ ᱮᱢᱟᱣᱟᱠᱚ ᱠᱟᱱᱟ, ᱱᱚᱣᱟ ᱵᱟᱵᱚᱫ ᱛᱮ ᱡᱟᱦᱟᱱᱟᱜ ᱠᱤ ᱩᱱᱤ ᱯᱟᱱᱛᱷᱟᱭ ᱟᱯᱱᱟᱨ ᱟᱠᱟᱫᱟ? ᱡᱚᱦᱟᱨ ᱵᱟᱲᱟᱭ ᱦᱚᱪᱚ ᱠᱟᱛᱮ ᱟᱨᱦᱚᱸ ᱫᱚᱦᱲᱟ ᱠᱟᱨᱛᱤᱧ ᱞᱟᱹᱭᱫᱟ, ᱤᱧ ᱫᱚ ᱵᱟᱦᱨᱮ ᱨᱮᱱᱟᱜ ᱫᱚ ᱵᱟᱹᱧ ᱞᱟᱹᱭᱫᱟ, ᱱᱚᱣᱟ ᱯᱚᱪᱷᱤᱢ ᱵᱟᱝᱞᱟ ᱨᱮᱱᱟᱜ ᱜᱤᱧ ᱞᱟᱹᱭᱫᱟ᱾ ᱯᱚᱪᱷᱤᱢ ᱵᱟᱝᱞᱟ ᱨᱮ ᱡᱟ ᱠᱤᱪᱷᱩ ᱟᱱᱫᱳᱞᱚᱱ ᱦᱩᱭᱩᱜ ᱠᱟᱱᱟ, ᱡᱟᱦᱟᱸ ᱠᱚ ᱠᱷᱮᱨᱣᱟᱞᱟᱜ ᱟᱹᱭᱫᱟᱹᱨ ᱞᱤᱭᱮᱛᱮ ᱡᱟᱦᱟᱸ ᱠᱚ ᱟᱱᱫᱳᱞᱚᱱ ᱦᱩᱭᱩᱜ ᱠᱟᱱᱟ, ᱪᱟᱦᱮ ᱚᱱᱟ ᱫᱚ ᱥᱮᱪᱮᱫ ᱦᱩᱭᱩᱜ, ᱪᱟᱦᱮ ᱥᱮᱸᱫᱽᱨᱟ ᱠᱟᱨᱠᱟ ᱦᱩᱭᱩᱜ, ᱥᱮ ᱪᱟᱦᱮ ᱫᱮᱣᱪᱟ ᱯᱟᱪᱟᱢᱤ ᱦᱩᱭᱩᱜ, ᱡᱟᱦᱟᱱᱟᱜ ᱜᱮ, ᱡᱟᱦᱟᱸ ᱠᱚ ᱟᱱᱫᱳᱞᱚᱱ ᱦᱩᱭᱩᱜ ᱠᱟᱱᱟ, ᱡᱷᱚᱛᱚ ᱡᱟᱭᱜᱟ ᱨᱮᱜᱮ ᱧᱮᱞᱚᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱜᱮᱠᱚ ᱠᱚᱨᱟᱣ ᱮᱫᱟ᱾ ᱫᱚ ᱟᱯᱮ ᱴᱤᱵᱷᱤ ᱯᱟᱦᱴᱟ ᱠᱷᱚᱱ ᱟᱯᱮ ᱤᱭᱟᱹ ᱠᱟᱛᱮ ᱯᱮ ᱧᱮᱞᱮᱫ ᱜᱮᱭᱟ ᱡᱮ ᱡᱷᱚᱛᱚ ᱡᱟᱭᱜᱟ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱞᱟᱹᱲᱦᱟᱹᱭᱮᱜᱼᱟ᱾ ᱛᱚ ᱢᱤᱫᱴᱟᱝ ᱤᱭᱟᱹ ᱫᱚ, ᱢᱤᱫᱴᱟᱝ ᱡᱮᱱᱟᱨᱮᱥᱚᱱ ᱡᱟᱦᱟᱸ ᱠᱚ ᱨᱟᱠᱟᱵ ᱠᱟᱱ ᱛᱟᱵᱚᱱᱟ, ᱱᱩᱠᱩ ᱫᱚ ᱚᱱᱛᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱯᱷᱤᱞᱳᱡᱚᱯᱷᱤ, ᱡᱟᱦᱟᱸ ᱫᱚᱨᱥᱚᱱ ᱥᱮ ᱥᱟᱹᱨᱭᱟᱹᱲ, ᱚᱱᱟ ᱛᱮᱫᱚ ᱩᱱᱠᱩ ᱫᱚᱠᱚ ᱟᱫᱟ ᱟᱠᱟᱱ ᱦᱚᱛᱮᱡ ᱛᱮᱜᱮ ᱰᱟᱦᱟᱨ ᱫᱚᱠᱚ ᱵᱩᱡᱷᱟᱹᱣ ᱛᱤᱭᱟᱹᱜ ᱠᱟᱫᱟ ᱚᱠᱟᱴᱟᱜ ᱰᱟᱦᱟᱨ ᱛᱮ ᱪᱟᱞᱟᱜ ᱦᱩᱭᱩᱜᱼᱟ, ᱮᱵᱚᱝ ᱚᱱᱠᱟ ᱢᱚᱛᱚ ᱜᱮ ᱠᱟᱹᱢᱤ ᱫᱚᱠᱚ ᱪᱟᱞᱟᱜ ᱠᱟᱱ ᱜᱮᱭᱟ᱾ ᱟᱨ ᱢᱟᱱᱮ ᱛᱤᱱᱟᱹᱜ ᱫᱚᱨᱠᱟᱨ ᱠᱟᱱᱟ, ᱦᱚᱭᱛᱳ ᱩᱱᱟᱹᱜ ᱫᱚ ᱵᱟᱭ ᱫᱟᱲᱮ ᱠᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱟᱹᱜ ᱫᱚ ᱥᱚᱪᱮᱛᱚᱱᱟ ᱵᱟᱭ ᱫᱟᱲᱮ ᱠᱟᱜ ᱨᱮᱦᱚᱸ, ᱡᱮ ᱠᱟᱹᱢᱤᱭᱟᱹ ᱠᱚ ᱢᱟᱱᱮ ᱪᱮᱸᱜᱷᱟ ᱞᱟᱹᱜᱤᱫ ᱛᱮ ᱢᱤᱫᱴᱟᱝ ᱣᱟᱨᱠᱥᱚᱯ ᱫᱚ ᱢᱟᱡᱷᱮ ᱢᱟᱡᱷᱮ ᱜᱮ ᱦᱩᱭᱩᱜ ᱠᱟᱱᱟ, ᱵᱤᱵᱷᱤᱱᱱᱚ ᱡᱟᱭᱜᱟ ᱨᱮ ᱦᱩᱭᱩᱜ ᱠᱟᱱᱟ ᱣᱟᱨᱠᱥᱚᱯ᱾ ᱱᱩᱠᱩ ᱚᱠᱟ ᱞᱮᱠᱟᱛᱮ ᱢᱟᱱᱮ ᱵᱚᱸᱜᱟ ᱵᱩᱨᱩ, ᱟᱹᱨᱤᱪᱟᱹᱞᱤ, ᱥᱮᱪᱮᱫ, ᱡᱷᱚᱛᱚ ᱯᱟᱦᱴᱟ ᱩᱱᱠᱩ ᱚᱱᱟ ᱨᱮ ᱥᱮᱪᱮᱫ ᱮᱢᱟ ᱠᱚ ᱦᱩᱭᱩᱜ ᱠᱟᱱᱟ, ᱡᱮ ᱟᱵᱚ ᱚᱠᱟ ᱰᱟᱦᱟᱨ ᱛᱮᱵᱚᱱ ᱛᱟᱲᱟᱢᱟ, ᱚᱠᱟ ᱰᱟᱦᱟᱨ ᱛᱮᱵᱚᱱ ᱛᱟᱲᱟᱢ ᱞᱮᱠᱷᱟᱱ ᱵᱮᱥᱚᱜᱼᱟ᱾ ᱱᱚᱣᱟ ᱠᱚ ᱞᱟᱹᱜᱤᱫ ᱚᱱᱟ ᱠᱟᱹᱢᱤᱭᱟᱹ ᱠᱩᱢᱩᱴᱟᱜ ᱡᱟᱦᱟᱸ ᱢᱤᱴᱤᱝ ᱥᱮ ᱫᱩᱯᱲᱩᱵ ᱚᱱᱟ ᱦᱩᱭᱩᱜᱼᱟ, ᱵᱟᱹᱭᱥᱤ ᱦᱩᱭᱩᱜ ᱠᱟᱱᱟ, ᱚᱱᱟ ᱨᱮ ᱩᱱᱠᱩ ᱥᱮᱪᱮᱫ ᱮᱢᱟ ᱠᱚ ᱦᱩᱭᱩᱜ ᱠᱟᱱᱟ᱾ ᱟᱨ ᱡᱟᱦᱟᱸ ᱥᱮᱨᱢᱟ ᱯᱩᱨᱟᱹ ᱢᱤᱫᱩᱱ ᱠᱚ ᱦᱩᱭ ᱞᱮᱱᱠᱷᱟᱱ ᱚᱱᱟ ᱫᱚ ᱢᱤᱫᱴᱟᱝ ᱤᱭᱟᱹ ᱫᱚ, ᱢᱤᱫᱴᱟᱝ ᱚᱫᱷᱤᱵᱮᱥᱚᱱ ᱫᱚ ᱚᱱᱟ ᱞᱟᱹᱜᱤᱫ ᱜᱮ ᱛᱟᱦᱮᱱᱟ᱾ ᱮᱠᱟᱞ᱾ ᱫᱚᱦᱚ ᱦᱚᱸ ᱞᱟᱹᱠᱛᱤ ᱠᱟᱱᱟ ᱟᱨ ᱩᱱᱠᱩ ᱡᱩᱣᱟᱹᱱ ᱠᱚ ᱚᱱᱠᱟ ᱞᱮᱠᱟ ᱠᱟᱛᱮ ᱩᱫᱽᱜᱟᱹᱣ ᱮᱢ ᱦᱚᱸ ᱞᱟᱹᱠᱛᱤ ᱠᱟᱱᱟ᱾ ᱩᱱᱠᱩ ᱠᱚ ᱛᱟᱭᱚᱢ ᱫᱟᱨᱟᱢ ᱨᱮ ᱡᱮ ᱩᱱᱠᱩ ᱥᱟᱶᱛᱟ ᱰᱷᱚᱸᱜᱟ ᱠᱚ ᱜᱚᱜᱟ, ᱩᱱᱠᱩ ᱡᱟᱛᱮ ᱚᱱᱟ ᱱᱟᱭ ᱱᱟᱯᱟᱭ ᱠᱚ ᱪᱟᱞᱟᱣ ᱫᱟᱲᱮᱭᱟᱜ ᱢᱟ, ᱚᱱᱟ ᱞᱮᱠᱟᱱᱟᱜ ᱥᱟᱱᱟᱢ ᱞᱮᱠᱟᱱᱟᱜ ᱟᱨᱠᱤ ᱱᱚᱰᱮ ᱫᱤᱥᱟᱹ ᱦᱚᱨᱟ ᱩᱫᱩᱜ ᱞᱟᱹᱠᱛᱤ ᱦᱚᱸ ᱠᱟᱱᱟ᱾ ᱢᱮᱱᱠᱷᱟᱱ ᱱᱚᱣᱟ ᱠᱚ ᱵᱟᱵᱚᱫ ᱛᱮ ᱟᱭᱢᱟ ᱠᱤᱪᱷᱩ ᱠᱟᱛᱷᱟ ᱜᱮ ᱢᱮᱱᱟᱜ ᱟᱠᱟᱫᱟ᱾ ᱫᱚᱥᱢᱚᱛ ᱫᱟ, ᱱᱚᱜᱼᱚ ᱱᱚᱰᱮ ᱢᱤᱫᱴᱟᱝ ᱠᱩᱠᱞᱤ, ᱱᱚᱜᱼᱚᱭ ᱡᱮ ᱛᱤᱦᱤᱧ ᱞᱮᱠᱟᱱ ᱫᱤᱱ ᱨᱮ ᱯᱩᱞᱤᱥ ᱥᱟᱞᱟᱜ ᱦᱚᱲ ᱦᱚᱯᱚᱱᱟᱜ ᱞᱟᱹᱲᱦᱟᱹᱭ, ᱱᱚᱣᱟ ᱵᱟᱹᱭ ᱵᱟᱹᱭ ᱛᱮ ᱵᱟᱝ ᱡᱟᱹᱥᱛᱤ ᱪᱟᱞᱟᱜ ᱠᱟᱱᱟ? ᱮᱠᱟᱞ, ᱡᱟᱦᱟᱸ ᱞᱮᱠᱟ ᱯᱚᱨᱤᱫᱨᱤᱥᱥᱚ ᱧᱮᱞᱚᱜ ᱠᱟᱱᱟ, ᱱᱚᱣᱟ ᱡᱷᱟᱲᱠᱷᱚᱸᱰ, ᱵᱟᱝᱜᱟᱞ, ᱵᱤᱦᱟᱨ, ᱡᱟᱦᱟᱸ ᱛᱤᱱᱟᱹᱜ ᱡᱟᱭᱜᱟ ᱨᱮᱜᱮ, ᱢᱟᱱᱮ, ᱟᱹᱫᱤᱵᱟᱹᱥᱤ ᱠᱚᱣᱟᱜ, ᱢᱟᱱᱮ, ᱯᱟᱞᱮ ᱟᱠᱚᱣᱟᱜ ᱢᱟᱭᱟᱝ ᱨᱮᱜᱮ ᱯᱟᱞᱮ ᱚᱱᱟ, ᱢᱟᱱᱮ, ᱡᱟᱦᱟᱸ, ᱢᱟᱱᱮ, ᱞᱟᱹᱲᱦᱟᱹᱭ ᱨᱮᱱᱟᱜ ᱡᱟᱦᱟᱸ ᱤᱭᱟᱹ ᱢᱮᱱᱟᱜᱼᱟ, ᱜᱩᱱ ᱢᱮᱱᱟᱜᱼᱟ, ᱚᱱᱟ ᱫᱚ ᱢᱮᱱᱟᱜᱼᱟ᱾ ᱪᱮᱠᱟᱛᱮ ᱩᱱᱠᱩ ᱫᱚ ᱡᱟᱦᱟᱸ ᱛᱤᱱᱟᱹᱜ ᱜᱮ, ᱢᱟᱱᱮ, ᱚᱱᱱᱭᱟᱭ ᱦᱩᱭᱩᱜ, ᱚᱛᱛᱟᱪᱟᱨ ᱦᱩᱭᱩᱜ, ᱚᱱᱠᱟᱱᱟᱜ ᱫᱚ ᱮᱠᱟᱞ ᱵᱟᱝ ᱠᱚ ᱥᱟᱦᱟᱣ ᱟᱠᱟᱜᱼᱟ᱾ ᱟᱨ ᱚᱱᱟ ᱤᱫᱤ ᱠᱟᱛᱮ ᱜᱮ ᱡᱟᱦᱟᱸ ᱛᱤᱱᱟᱹᱜ ᱜᱮ ᱵᱤᱨ ᱠᱚ ᱢᱮᱱᱟᱜ ᱠᱚ, ᱥᱤᱫᱩ ᱠᱟᱹᱱᱦᱩ ᱦᱩᱭᱮᱱ, ᱪᱟᱦᱮ ᱱᱚᱰᱮ ᱯᱚᱴᱚ ᱦᱚ ᱦᱩᱭᱮᱱ, ᱪᱟᱦᱮ ᱵᱤᱨᱥᱟ ᱢᱩᱱᱰᱟ ᱦᱩᱭᱮᱱ, ᱛᱚ ᱡᱟᱦᱟᱸ ᱛᱤᱱᱟᱹᱜ ᱠᱚ ᱢᱮᱱᱟᱜ ᱠᱚ, ᱩᱱᱠᱩᱣᱟᱜ ᱡᱩᱫᱤ ᱤᱛᱤᱦᱟᱥᱮᱢ ᱧᱮᱞᱟ, ᱮᱱᱠᱷᱟᱱ ᱟᱢ ᱛᱮᱜᱮ ᱱᱤᱡᱮ ᱛᱮᱢ ᱴᱷᱤᱠᱟᱹᱭᱟ ᱡᱮ ᱩᱱᱠᱩ ᱪᱮᱫ ᱤᱫᱤ ᱠᱟᱛᱮ ᱠᱚ ᱛᱟᱯᱟᱢ ᱞᱮᱱ ᱛᱟᱦᱮᱸ ᱠᱟᱱᱟ, ᱪᱮᱫ ᱤᱫᱤ ᱠᱟᱛᱮ ᱟᱠᱚᱣᱟᱜ ᱡᱟᱦᱟᱸ ᱡᱮ, ᱢᱟᱱᱮ ᱢᱟᱭᱟᱢ ᱠᱚ ᱞᱤᱸᱡᱤ ᱞᱮᱫ ᱛᱟᱦᱮᱸ ᱠᱟᱱᱟ᱾ ᱟᱫᱚ ᱱᱚᱜᱼᱚ ᱱᱚᱝᱠᱟᱱᱟᱜ ᱜᱮ ᱱᱤᱛᱚᱜ ᱦᱚᱸ ᱟᱹᱰᱤᱜᱟᱱ ᱚᱱᱠᱟᱱᱟᱜ ᱢᱟᱱᱮ ᱠᱚᱪᱞᱚᱱ ᱪᱟᱞᱟᱜ ᱠᱟᱱᱟ ᱟᱹᱫᱤᱵᱟᱹᱥᱤ ᱠᱚ ᱪᱮᱛᱟᱱ ᱨᱮ᱾ ᱟᱫᱚ ᱚᱸᱰᱮ ᱵᱤᱪ ᱵᱤᱪ ᱨᱮ ᱧᱮᱞ ᱜᱚᱫᱚᱜᱼᱟ ᱡᱮ ᱚᱱᱟ ᱦᱟᱥᱟ ᱪᱤᱠᱟᱹᱛᱮ ᱱᱤᱛᱚᱜ ᱦᱚᱸ ᱟᱹᱰᱤ ᱢᱟᱨᱟᱝ ᱡᱤᱱᱤᱥ ᱢᱟᱱᱮ ᱠᱟᱛᱷᱟ ᱠᱟᱱᱟ ᱱᱚᱣᱟ, ᱡᱮ ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ, ᱢᱟᱱᱮ ᱚᱸᱰᱮ ᱜᱮ ᱵᱤᱨ ᱵᱩᱨᱩ ᱫᱟᱨᱮ ᱠᱚ ᱢᱮᱱᱟᱜᱼᱟ, ᱥᱟᱶᱛᱮ ᱩᱱᱠᱩ ᱴᱷᱮᱱ ᱜᱮ ᱦᱟᱥᱟ ᱫᱚ ᱥᱟᱨᱮᱡ ᱟᱠᱟᱱᱟ᱾ ᱵᱟᱹᱠᱤ ᱢᱟ ᱡᱟᱦᱟᱸ ᱛᱤᱱᱟᱹᱜ ᱥᱚᱦᱚᱨ ᱵᱟᱡᱟᱨ ᱠᱚ ᱛᱮᱭᱟᱨᱮᱱᱟ, ᱟᱨ ᱚᱱᱟ ᱵᱟᱫ ᱱᱤᱛᱚᱜ ᱡᱟᱦᱟᱸ ᱛᱤᱱᱟᱹᱜ ᱜᱮ ᱚᱫᱷᱳᱜᱤᱠ, ᱡᱟᱦᱟᱸ ᱡᱮ ᱚᱫᱷᱳᱜᱤᱠᱚᱨᱚᱱ ᱦᱩᱭᱩᱜ ᱠᱟᱱᱟ, ᱠᱳᱢᱯᱟᱱᱤ ᱵᱮᱱᱟᱜ ᱞᱟᱹᱜᱤᱫ, ᱢᱟᱱᱮ ᱡᱩᱫᱤ ᱠᱳᱢᱯᱟᱱᱤ ᱡᱟᱦᱟᱸᱭ ᱡᱮ ᱟᱡᱟᱜ ᱠᱳᱢᱯᱟᱱᱤ ᱵᱟᱹᱭᱥᱟᱹᱣ ᱥᱟᱱᱟᱭᱮ ᱠᱟᱱᱟ, ᱮᱱᱠᱷᱟᱱ ᱚᱠᱚᱭ ᱴᱷᱮᱱ ᱢᱮᱱᱟᱜᱼᱟ ᱦᱟᱥᱟ ᱫᱚ? ᱩᱱᱠᱩ ᱟᱹᱫᱤᱵᱟᱹᱥᱤ ᱴᱷᱮᱱ ᱜᱮ᱾ ᱮᱱᱠᱷᱟᱱ ᱟᱹᱫᱤᱵᱟᱹᱥᱤ ᱩᱱᱠᱩ ᱪᱮᱫ ᱞᱮᱠᱟᱨᱮ ᱥᱟᱦᱟ ᱦᱩᱭᱩᱜᱼᱟ? ᱟᱫᱚ ᱩᱱᱠᱩ ᱟᱹᱰᱤ ᱰᱷᱮᱨ ᱚᱱᱠᱟᱜᱮ ᱥᱚᱲᱭᱚᱱᱛᱨᱚ ᱪᱟᱞᱟᱜ ᱠᱟᱱᱟ, ᱥᱟᱡᱤᱥ ᱪᱟᱞᱟᱜ ᱠᱟᱱᱟ ᱡᱮ ᱟᱹᱫᱤᱵᱟᱹᱥᱤ ᱠᱚ ᱪᱮᱫ ᱞᱮᱠᱟ ᱨᱮᱵᱚᱱ ᱥᱟᱦᱟ ᱠᱚᱣᱟ᱾ ᱚᱸᱰᱮ ᱵᱤᱱᱟᱹ ᱡᱟᱦᱟᱱᱟᱜ ᱥᱚᱨᱠᱟᱨᱤ ᱡᱟᱦᱟᱸ ᱚᱱᱩᱢᱚᱛᱤ ᱠᱚᱛᱮ ᱯᱷᱳᱨᱥ ᱤᱫᱤ ᱠᱟᱛᱮ ᱠᱚ ᱪᱟᱞᱟᱜᱼᱟ, ᱩᱱᱠᱩ ᱠᱚ ᱫᱟᱞ ᱛᱟᱯᱟᱞ ᱠᱚᱣᱟ, ᱱᱮᱭᱟᱣ ᱛᱟᱯᱟᱢᱚᱜᱼᱟ ᱠᱚ᱾ ᱢᱟᱱᱮ, ᱟᱨ ᱱᱚᱜᱼᱚ ᱱᱚᱝᱠᱟᱱ ᱡᱚᱦᱚᱜ ᱜᱮ ᱟᱹᱫᱤᱵᱟᱹᱥᱤ ᱡᱟᱦᱟᱸ ᱢᱮᱱᱟᱜ ᱠᱚᱣᱟ, ᱩᱱᱠᱩ ᱦᱚᱸ ᱟᱠᱚ ᱯᱟᱥᱴᱟ ᱠᱷᱚᱱ ᱟᱠᱚᱣᱟᱜ ᱡᱟᱦᱟᱸ ᱡᱮ ᱮᱠᱛᱟ ᱢᱮᱱᱟᱜᱼᱟ, ᱱᱚᱜᱼᱚᱭ ᱡᱮ ᱢᱟᱹᱡᱷᱤ ᱯᱟᱨᱜᱟᱱᱟ ᱦᱩᱭᱮᱱ, ᱚᱱᱟ ᱥᱟᱶ ᱥᱟᱶᱛᱮ ᱟᱹᱛᱩ ᱨᱮ ᱟᱨᱦᱚᱸ ᱢᱤᱫᱴᱤᱡ ᱡᱟᱦᱟᱸ ᱡᱮ ᱚᱱᱮ ᱢᱟᱹᱡᱷᱤ ᱵᱟᱵᱟ ᱢᱮᱱᱟᱭ, ᱠᱤᱪᱷᱩ ᱠᱤᱪᱷᱩ ᱡᱟᱭᱜᱟ ᱨᱮᱫᱚ ᱟᱹᱰᱤ ᱠᱮᱴᱮᱡ ᱢᱟᱹᱡᱷᱤ ᱵᱟᱵᱟ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱡᱟᱦᱟᱸᱭ ᱡᱮ ᱩᱱᱠᱩ ᱟᱠᱚᱣᱟᱜ ᱡᱟᱭᱜᱟ ᱡᱚᱢᱤ ᱞᱟᱹᱜᱤᱫ ᱢᱟᱱᱮ ᱢᱟᱭᱟᱢ ᱜᱟᱰᱟ ᱞᱤᱸᱡᱤ ᱜᱚᱫᱚᱜ ᱨᱮᱦᱚᱸ ᱚᱱᱟ ᱦᱟᱥᱟ ᱫᱚ ᱵᱟᱝ ᱠᱚ ᱟᱲᱟᱜ ᱮᱫᱟ᱾ ᱛᱚᱵᱮ ᱚᱱᱠᱟᱱᱟᱜ ᱢᱟᱱᱮ ᱫᱤᱞ ᱫᱟᱲᱮ ᱵᱩᱫᱷᱤ ᱵᱷᱚᱨᱥᱟ ᱮᱠᱟᱞ ᱫᱚᱨᱠᱟᱨ ᱠᱟᱱ ᱜᱮᱭᱟ᱾ ᱟᱨ ᱱᱚᱣᱟ ᱡᱟᱦᱟᱸ ᱡᱮ ᱟᱹᱫᱤᱵᱟᱹᱥᱤ ᱠᱚᱣᱟᱜ ᱡᱟᱦᱟᱸ ᱞᱟᱹᱲᱦᱟᱹᱭ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱫᱚ ᱟᱜᱟᱢ ᱫᱤᱱ ᱨᱮᱦᱚᱸ ᱚᱱᱠᱟ ᱜᱮ ᱛᱚᱸᱜᱮ ᱫᱚᱨᱠᱟᱨ ᱠᱟᱱᱟ᱾ ᱪᱮᱫ ᱞᱮᱠᱟᱨᱮ ᱡᱩᱫᱤ ᱟᱢ ᱵᱟᱢ ᱛᱟᱯᱟᱢᱟ, ᱵᱟᱢ ᱱᱮᱭᱟᱜᱼᱟ, ᱟᱫᱚ ᱱᱮᱭᱟᱣ ᱥᱩᱢᱩᱝ ᱮᱠᱞᱟ ᱛᱮᱫᱚ ᱵᱟᱝ ᱜᱟᱱᱚᱜᱼᱟ᱾ ᱱᱮᱛᱟᱨᱟᱜ ᱯᱨᱚᱡᱟᱛᱟᱱᱛᱨᱤᱠ ᱥᱚᱢᱚᱭ ᱠᱟᱱᱟ, ᱟᱹᱰᱤ ᱠᱤᱪᱷᱩ ᱫᱚ ᱚᱱᱟ ᱛᱟᱨᱠᱤᱠ ᱨᱩᱯ ᱛᱮᱦᱚᱸ ᱢᱟᱱᱮ ᱡᱟᱭᱜᱟ ᱨᱮ ᱫᱚᱦᱚ ᱦᱩᱭᱩᱜᱼᱟ᱾ ᱪᱤᱠᱟᱹᱛᱮ ᱱᱮᱭᱟᱣ ᱛᱟᱯᱟᱢ ᱥᱩᱢᱩᱝ ᱛᱮ ᱫᱚ ᱡᱟᱦᱟᱱᱟᱜ ᱨᱮᱱᱟᱜ ᱥᱚᱢᱟᱫᱷᱟᱱ ᱵᱟᱝ ᱚᱰᱚᱠᱚᱜᱼᱟ᱾ ᱚᱱᱠᱟᱜᱮ ᱱᱚᱜᱼᱚᱭ ᱡᱮ ᱱᱮᱭᱟᱣ ᱛᱟᱯᱟᱢ ᱦᱩᱭᱮᱱ ᱩᱱᱟᱹᱜ ᱢᱟᱨᱟᱝ ᱜᱷᱚᱴᱚᱱ, ᱟᱫᱚ ᱱᱚᱣᱟ ᱨᱮ ᱥᱟᱹᱨᱤᱭᱟᱜ ᱪᱮᱫ ᱠᱟᱱᱟ ᱚᱱᱟ ᱵᱟᱲᱟᱭ ᱫᱚᱨᱠᱟᱨ, ᱚᱱᱟ ᱵᱟᱫ ᱜᱟᱯᱟᱞᱢᱟᱨᱟᱣ ᱫᱚᱨᱠᱟᱨ᱾ ᱟᱨ ᱱᱚᱣᱟ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱟᱞᱚ ᱡᱟᱹᱥᱛᱤᱜ ᱢᱟ, ᱚᱱᱟ ᱠᱚ ᱪᱮᱫ ᱞᱮᱠᱟᱨᱮ ᱥᱚᱨᱴ ᱟᱣᱩᱴ ᱦᱩᱭᱩᱜᱼᱟ, ᱚᱱᱟ ᱠᱚ ᱜᱟᱯᱟᱞᱢᱟᱨᱟᱣ ᱫᱚᱨᱠᱟᱨ᱾ ᱪᱮᱠᱟᱛᱮ ᱱᱚᱣᱟ ᱡᱟᱦᱟᱸ ᱜᱷᱚᱴᱚᱱ ᱦᱩᱭ ᱟᱠᱟᱱᱟ, ᱱᱚᱣᱟ ᱜᱷᱚᱴᱚᱱ ᱟᱨ ᱵᱟᱠᱷᱟᱱ ᱪᱤᱠᱟᱹᱜᱼᱟ, ᱥᱮᱸᱜᱮᱞ ᱞᱮᱠᱟ ᱯᱟᱥᱱᱟᱜᱼᱟ, ᱟᱨᱦᱚᱸ ᱮᱴᱟᱜ ᱠᱚᱨᱮ ᱦᱚᱸ ᱱᱚᱣᱟ ᱨᱮᱱᱟᱜ ᱮᱥᱮᱨ ᱵᱟᱡᱟᱜᱼᱟ᱾ ᱛᱚᱵᱮ ᱱᱚᱣᱟ ᱨᱮᱱᱟᱜ ᱵᱟᱹᱲᱤᱡ ᱮᱥᱮᱨ ᱟᱞᱚ ᱧᱮᱞ ᱧᱟᱢᱚᱜ ᱢᱟ᱾ ᱟᱨ ᱥᱟᱹᱨᱤᱭᱟᱜ ᱡᱟᱦᱟᱸ ᱡᱤᱱᱤᱥ ᱠᱟᱱᱟ, ᱡᱩᱫᱤ ᱟᱵᱚ ᱦᱚᱲ ᱯᱟᱥᱴᱟ ᱠᱚ ᱜᱩᱱᱟᱹ ᱟᱠᱟᱫ, ᱮᱱᱠᱷᱟᱱ ᱩᱱᱠᱩ ᱦᱚᱸ ᱨᱚᱲ ᱫᱚᱨᱠᱟᱨ ᱠᱟᱱᱟ, "ᱵᱟᱹᱵᱩ, ᱟᱢ ᱱᱚᱝᱠᱟ ᱱᱚᱝᱠᱟ ᱵᱟᱝ ᱠᱚᱨᱟᱣ ᱫᱚᱨᱠᱟᱨ ᱠᱟᱱᱟ᱾" ᱟᱨ ᱡᱩᱫᱤ ᱯᱨᱚᱥᱟᱥᱚᱱ ᱯᱟᱥᱴᱟ ᱜᱟᱹᱞᱛᱤ ᱟᱠᱟᱫ ᱠᱚ, ᱮᱱᱠᱷᱟᱱ ᱩᱱᱠᱩ ᱯᱟᱥᱴᱟ ᱦᱚᱸ ᱢᱮᱱ ᱫᱚᱨᱠᱟᱨ ᱠᱟᱱᱟ, ᱟᱠᱚᱭᱤᱡ ᱡᱟᱦᱟᱸᱭ ᱡᱮ ᱥᱩᱯᱨᱤᱢᱳ ᱢᱮᱱᱟᱭᱟ, ᱡᱮ ᱱᱚᱣᱟ ᱡᱟᱦᱟᱸ ᱜᱷᱚᱴᱚᱱ ᱦᱩᱭ ᱟᱠᱟᱱ, ᱱᱚᱣᱟ ᱨᱮᱫᱚ ᱱᱩᱠᱩ ᱦᱚᱲᱟᱜ ᱫᱚ ᱮᱠᱟᱞ ᱜᱟᱹᱞᱛᱤ ᱵᱟᱝ ᱛᱟᱦᱮᱸ ᱠᱟᱱᱟ, ᱱᱩᱠᱩ ᱫᱚᱠᱚ ᱤᱱᱯᱷᱚᱨᱢᱮᱥᱚᱱ ᱠᱚ ᱮᱢ ᱟᱠᱟᱫᱼᱟ, ᱟᱨ ᱚᱱᱟ ᱵᱟᱫ ᱟᱢᱨᱮᱱ ᱡᱟᱦᱟᱸ ᱢᱮᱱᱟᱜ ᱠᱚᱣᱟ ᱱᱩᱠᱩ ᱥᱤᱯᱟᱦᱤ ᱠᱚ, ᱱᱩᱠᱩ ᱱᱚᱜᱼᱚ ᱱᱚᱣᱟ ᱵᱟᱹᱲᱤᱡ ᱠᱚ ᱠᱟᱹᱢᱤ ᱟᱠᱟᱫᱼᱟ᱾ ᱟᱫᱚ ᱚᱱᱟ ᱨᱮᱱᱟᱜ ᱛᱮᱞᱟ ᱨᱩᱣᱟᱹᱲ ᱮᱢᱮᱱ ᱛᱮᱜᱮ ᱱᱩᱠᱩ ᱫᱚ ᱫᱟᱞ ᱫᱟᱯᱟᱞ ᱠᱚ ᱮᱦᱚᱵ ᱠᱮᱜᱼᱟ ᱟᱨ ᱟᱞᱮ ᱜᱮ ᱜᱩᱱᱦᱟᱹ ᱠᱚ ᱫᱳᱥᱮᱫ ᱞᱮᱭᱟ᱾ ᱛᱚᱵᱮ ᱢᱟᱱᱮ ᱱᱚᱜᱼᱚ ᱱᱚᱝᱠᱟ ᱮᱠᱫᱚᱢ ᱯᱷᱟᱹᱨᱭᱟᱹ ᱯᱷᱟᱹᱨᱭᱟᱹ ᱫᱚᱨᱠᱟᱨ᱾ ᱟᱨ ᱵᱟᱝᱠᱷᱟᱱ ᱪᱤᱠᱟᱹᱜᱼᱟ, ᱟᱨᱦᱚᱸ ᱱᱚᱣᱟ ᱡᱟᱦᱟᱸ ᱞᱟᱹᱲᱦᱟᱹᱭ ᱢᱮᱱᱟᱜᱼᱟ, ᱵᱟᱹᱲᱛᱤ ᱫᱟᱲᱮᱭᱟᱜᱼᱟ᱾ ᱟᱨ ᱱᱮᱛᱟᱨᱟᱜ ᱡᱩᱜᱽ ᱯᱨᱚᱡᱟᱛᱚᱱᱛᱨᱚ ᱠᱟᱱᱟ, ᱛᱷᱟᱱᱟ ᱯᱩᱞᱤᱥ ᱠᱮᱥ ᱦᱩᱭᱩᱜᱼᱟ᱾ ᱛᱚᱵᱮ ᱱᱚᱝᱠᱟᱱᱟᱜ ᱡᱤᱱᱤᱥ ᱠᱚ ᱟᱞᱚ ᱦᱩᱭᱩᱜ ᱢᱟ, ᱥᱟᱱᱟᱢ ᱠᱚᱜᱮ ᱩᱭᱦᱟᱹᱨ ᱫᱚᱨᱠᱟᱨ ᱠᱟᱱᱟ᱾ ᱟᱞᱚ ᱦᱩᱭᱩᱜᱚᱜ ᱢᱟ, ᱚᱱᱟᱜᱮ ᱡᱚᱛᱚ ᱠᱷᱚᱱ ᱱᱟᱯᱟᱭᱚᱜᱼᱟ᱾ ᱪᱮᱫᱟᱜ ᱥᱮ ᱱᱚᱣᱟ ᱠᱚ ᱡᱤᱱᱤᱥ ᱛᱤᱱᱟᱹᱜ ᱵᱟᱹᱭ ᱵᱟᱹᱭ ᱛᱮ ᱰᱷᱮᱨ ᱪᱟᱞᱟᱜᱼᱟ, ᱩᱱᱟᱹᱜ ᱵᱟᱹᱲᱤᱡ ᱠᱷᱚᱱ ᱵᱟᱹᱲᱤᱡ ᱰᱟᱦᱟᱨ ᱛᱮ ᱟᱨᱦᱚᱸ ᱪᱟᱞᱟᱜᱼᱟ ᱥᱟᱱᱟᱢ ᱠᱤᱪᱷᱩ᱾ ᱥᱟᱹᱜᱟᱹᱭ ᱫᱚ ᱦᱚᱲ ᱦᱚᱯᱚᱱᱟᱜ ᱫᱚ ᱟᱡᱤᱵᱚᱱ ᱜᱮ ᱵᱤᱨ ᱵᱩᱨᱩ ᱫᱟᱨᱮ ᱱᱟᱹᱲᱤ ᱠᱚ ᱥᱟᱞᱟᱜ ᱢᱮᱱᱟᱜ ᱟᱠᱟᱫᱟ᱾ ᱦᱚᱲ ᱦᱚᱯᱚᱱᱟᱜ ᱥᱟᱹᱜᱟᱹᱭ ᱫᱚ ᱟᱹᱰᱤ ᱨᱤᱞᱟᱹᱢᱟᱞᱟ ᱜᱮᱭᱟ᱾ ᱢᱮᱱᱠᱷᱟᱱ ᱛᱤᱦᱤᱧ ᱥᱚᱥᱱᱚᱜ ᱨᱮ ᱦᱮᱡ ᱠᱟᱛᱮ ᱱᱚᱣᱟ ᱵᱤᱥᱥᱟᱭᱚᱱ ᱨᱮᱱᱟᱜ ᱫᱟᱨᱦᱟ ᱨᱮ ᱡᱟᱦᱟᱸᱭ ᱯᱨᱚᱥᱟᱥᱚᱱ ᱢᱮᱱᱟᱜ ᱟᱠᱟᱫ ᱠᱚᱣᱟ, ᱱᱩᱠᱩ ᱯᱨᱚᱥᱟᱥᱚᱱ ᱥᱟᱞᱟᱜ ᱥᱟᱹᱜᱟᱹᱭ ᱫᱚ ᱵᱟᱹᱭ ᱵᱟᱹᱭ ᱛᱮ ᱠᱟᱥᱟ ᱪᱟᱞᱟᱜ ᱠᱟᱱᱟ᱾ ᱱᱚᱣᱟ ᱠᱟᱥᱟ ᱪᱟᱞᱟᱣ ᱨᱮᱱᱟᱜ ᱟᱭᱢᱟ ᱜᱚᱴᱟᱝ ᱚᱡᱮ ᱦᱚᱸ ᱥᱟᱢᱟᱝ ᱨᱮ ᱦᱤᱡᱩᱜᱚᱜ ᱠᱟᱱᱟ᱾ ᱛᱤᱨᱮ ᱦᱚᱲ ᱦᱚᱯᱚᱱᱟᱜ ᱚᱱᱟ ᱵᱤᱨ ᱵᱩᱨᱩ, ᱚᱱᱟ ᱫᱟᱨᱮ ᱱᱟᱹᱲᱤ ᱪᱮᱛᱟᱱ ᱨᱮ ᱵᱟᱹᱭᱨᱤ ᱠᱚᱣᱟᱜ ᱱᱚᱡᱚᱨ ᱞᱟᱜᱟᱣ ᱟᱠᱟᱱᱟ, ᱡᱟᱦᱟᱸ ᱨᱮ ᱯᱨᱚᱥᱟᱥᱚᱱᱟᱜ ᱜᱚᱲᱚ ᱥᱚᱯᱚᱦᱚᱫ ᱵᱟᱝ ᱧᱟᱢᱚᱜᱚᱜ ᱠᱟᱱᱟ, ᱩᱱ ᱚᱠᱛᱚ ᱫᱚ ᱦᱚᱲ ᱦᱚᱯᱚᱱ ᱥᱟᱞᱟᱜ ᱵᱟᱹᱭᱨᱤ ᱠᱚᱣᱟᱜ ᱥᱟᱹᱜᱟᱹᱭ ᱵᱟᱹᱲᱤᱡ ᱟᱠᱟᱱᱟ᱾ ᱡᱟᱦᱟᱸ ᱞᱮᱠᱟ ᱱᱚᱣᱟ ᱢᱤᱫᱴᱟᱝ ᱫᱤᱠ ᱠᱟᱱᱟ᱾ ᱟᱨᱦᱚᱸ ᱢᱤᱫᱴᱟᱝ ᱫᱤᱠ ᱡᱟᱦᱟᱸ ᱠᱟᱱᱟ, ᱛᱤᱦᱤᱧ ᱞᱮᱠᱟᱱ ᱫᱤᱱ ᱨᱮᱵᱚᱱ ᱧᱮᱞ ᱧᱟᱢ ᱮᱫᱟ, ᱦᱚᱲ ᱦᱚᱯᱚᱱ ᱮᱴᱟᱜ ᱦᱚᱲᱟᱜ ᱧᱮᱞᱛᱮ, ᱮᱴᱟᱜ ᱠᱚᱣᱟᱜ ᱠᱟᱹᱢᱤ ᱦᱚᱨᱟ ᱧᱮᱞ ᱠᱟᱛᱮ ᱩᱱᱠᱩᱣᱟᱜ ᱠᱟᱹᱢᱤ ᱦᱚᱨᱟ ᱛᱮᱠᱚ ᱜᱚᱭᱚᱨᱚᱜ ᱠᱟᱱᱟ᱾ ᱢᱮᱱᱫᱚ ᱵᱟᱹᱭ ᱵᱟᱹᱭ ᱛᱮ ᱦᱚᱲ ᱦᱚᱯᱚᱱ ᱫᱤᱠᱩᱜ ᱥᱟᱱᱟᱭᱮᱫ ᱠᱚᱣᱟ᱾ ᱟᱨ ᱚᱱᱟ ᱫᱤᱠᱩᱜ ᱥᱟᱱᱟ ᱨᱮᱱᱟᱜ ᱠᱟᱹᱢᱤ ᱦᱚᱨᱟ ᱨᱮᱜᱮ ᱥᱟᱱᱟᱢ ᱞᱮᱠᱟᱱᱟᱜ ᱵᱮᱵᱟᱹᱲᱤᱡ ᱠᱟᱹᱢᱤ ᱦᱚᱨᱟ ᱠᱚ ᱥᱟᱶᱨᱮ ᱦᱤᱡᱩᱜᱚᱜ ᱠᱟᱱᱟ, ᱠᱟᱹᱢᱤᱜ ᱠᱟᱱᱟ, ᱡᱟᱦᱟᱸ ᱠᱷᱟᱹᱛᱤᱨ ᱦᱚᱸ ᱯᱨᱚᱥᱟᱥᱚᱱ ᱠᱚ ᱥᱟᱞᱟᱜ ᱥᱟᱹᱜᱟᱹᱭ ᱫᱚ ᱟᱨᱦᱚᱸ ᱵᱟᱹᱲᱤᱡ ᱪᱟᱞᱟᱜ ᱠᱟᱱᱟ᱾ ᱛᱤᱦᱤᱧ ᱢᱤᱫᱴᱟᱝ ᱞᱟᱹᱲᱦᱟᱹᱭ ᱪᱟᱞᱟᱜ ᱠᱟᱱᱟ ᱡᱮ ᱦᱚᱲ ᱦᱚᱯᱚᱱ ᱠᱚ ᱟᱯᱱᱟᱨᱟᱜ ᱩᱯᱨᱩᱢ, ᱟᱯᱱᱟᱨᱟᱜ ᱥᱟᱱᱟᱢ ᱠᱤᱪᱷᱩ ᱡᱟᱜᱮ ᱢᱮᱱᱟᱜ ᱟᱠᱟᱫᱟ ᱠᱚ ᱵᱟᱧᱪᱟᱣ ᱫᱚᱦᱚᱭᱟ᱾ ᱵᱮᱜᱚᱨ ᱠᱚᱭᱮᱠ ᱥᱮᱨᱢᱟ ᱯᱚᱨᱮ ᱧᱮᱞᱚᱜᱚᱜᱼᱟ, ᱦᱚᱲ ᱦᱚᱯᱚᱱ ᱢᱮᱱᱛᱮ ᱡᱟᱦᱟᱸᱭ ᱡᱟᱹᱛᱤ ᱠᱚ ᱛᱟᱦᱮᱸ ᱠᱟᱱᱟ, ᱱᱩᱠᱩᱣᱟᱜ ᱚᱥᱛᱤᱛᱛᱚ ᱪᱟᱵᱟᱣ ᱟᱠᱟᱱ ᱛᱟᱠᱚᱣᱟ᱾ ᱱᱩᱠᱩᱣᱟᱜ ᱡᱟᱦᱟᱱᱟᱜ ᱴᱷᱟᱶ ᱜᱮ ᱵᱟᱹᱱᱩᱜ ᱟᱠᱟᱫᱟ, ᱨᱮᱦᱮᱫ ᱵᱟᱹᱱᱩᱜ ᱟᱠᱟᱫᱟ, ᱪᱟᱵᱟᱣ ᱟᱠᱟᱱᱟ᱾ ᱡᱚᱛᱚ ᱠᱤᱪᱷᱩ ᱟᱫ ᱪᱟᱵᱟᱜᱼᱟ᱾ ᱯᱟᱹᱨᱥᱤ ᱡᱟᱦᱟᱸ ᱞᱮᱠᱟ ᱟᱭᱢᱟ ᱜᱚᱴᱟᱝ ᱟᱫ ᱟᱠᱟᱱᱟ, ᱵᱟᱹᱭ ᱵᱟᱹᱭ ᱛᱮ ᱱᱚᱣᱟ ᱦᱚᱲ ᱯᱟᱹᱨᱥᱤ ᱦᱚᱸ ᱟᱫᱚᱜᱼᱟ, ᱡᱩᱫᱤ ᱱᱚᱣᱟ ᱠᱚ ᱪᱮᱛᱟᱱ ᱨᱮ ᱡᱚᱛᱚᱱ ᱵᱟᱝ ᱛᱟᱦᱮᱱᱟ᱾ ᱡᱩᱫᱤ ᱮᱴᱟᱜ ᱦᱚᱲᱟᱜ ᱧᱮᱞᱛᱮ, ᱫᱤᱠᱩ ᱠᱚᱣᱟᱜ ᱧᱮᱞᱛᱮ ᱚᱱᱟ ᱠᱚ ᱡᱩᱫᱤ ᱟᱯᱱᱟᱨ ᱨᱮᱱᱟᱜ ᱠᱩᱨᱩᱢᱩᱴᱩᱭ ᱦᱩᱭᱩᱜᱚᱜᱼᱟ, ᱮᱸᱰᱮᱠᱷᱟᱱ ᱫᱚ ᱚᱱᱠᱟᱱᱟᱜ ᱢᱤᱫ ᱠᱟᱹᱢᱤ ᱦᱚᱨᱟ ᱜᱮ ᱦᱩᱭᱩᱜᱚᱜᱼᱟ᱾ ᱥᱟᱹᱨᱤ ᱜᱮᱛᱚ, ᱡᱟᱦᱟᱸ ᱦᱩᱞ ᱢᱟᱦᱟ ᱠᱟᱱᱟ, ᱱᱚᱣᱟ ᱦᱩᱞ ᱢᱟᱦᱟ ᱪᱮᱫ ᱞᱟᱹᱜᱤᱫ ᱠᱟᱱᱟ? ᱥᱤᱫᱩ, ᱠᱟᱹᱱᱩ, ᱪᱟᱸᱫᱽ, ᱵᱷᱳᱭᱨᱚᱵ, ᱯᱷᱩᱞᱳ, ᱡᱷᱟᱱᱚ, ᱱᱩᱠᱩ ᱡᱮ ᱡᱤᱣᱤ ᱠᱚ ᱟᱞᱟᱭ ᱞᱮᱫ ᱛᱟᱠᱚᱣᱟ, ᱛᱤᱦᱤᱧ ᱚᱱᱟ 30 ᱡᱩᱱ ᱞᱮᱠᱟᱱ ᱫᱤᱱ ᱨᱮ ᱩᱱᱠᱩ ᱠᱤᱨᱤᱭᱟᱹ ᱠᱚ ᱟᱛᱟᱝ ᱟᱠᱟᱫ ᱛᱟᱦᱮᱸᱫ᱾ ᱚᱱᱟ ᱫᱚ ᱠᱤᱨᱤᱭᱟᱹ ᱟᱛᱟᱝ ᱢᱟᱦᱟ ᱠᱟᱱᱟ᱾ ᱤᱱᱟᱹ ᱦᱤᱞᱳᱜ ᱫᱚ ᱚᱱᱟ ᱢᱟᱦᱟ ᱞᱮᱥᱟᱲᱦᱮᱫ ᱛᱮᱜᱮ ᱥᱟᱱᱟᱢ ᱦᱚᱲ ᱦᱚᱯᱚᱱ ᱠᱤᱨᱤᱭᱟᱹ ᱠᱚ ᱟᱛᱟᱝᱟ᱾ ᱮᱱᱛᱮ ᱠᱷᱟᱱ ᱚᱱᱟ ᱵᱟᱵᱚᱫ ᱛᱮ ᱩᱱᱟᱹᱜ ᱠᱤᱪᱷᱩ ᱪᱟᱸᱫᱟ ᱯᱟᱪᱟ ᱞᱟᱹᱠᱛᱤ ᱪᱮᱫ ᱠᱟᱱᱟ? ᱡᱟᱜᱮ ᱟᱱᱴᱟᱜ ᱠᱩᱲᱟᱹᱜ, ᱚᱱᱟ ᱟᱛᱮᱫ ᱜᱮᱛᱚ ᱯᱟᱨᱚᱢᱚᱜᱼᱟ᱾ ᱞᱟᱹᱭᱟᱠᱚ ᱦᱚᱲ ᱦᱚᱯᱚᱱᱟᱜ ᱡᱟᱣᱜᱮ ᱦᱚᱲ ᱦᱚᱯᱚᱱᱟᱜ ᱫᱚ ᱡᱚᱢ ᱧᱩ ᱫᱚ ᱵᱟᱝ ᱥᱤᱵᱤᱞᱟ, ᱨᱚᱲ ᱞᱟᱸᱫᱟ ᱜᱮ ᱥᱤᱵᱤᱞᱟ᱾ ᱢᱮᱱᱠᱷᱟᱱ ᱯᱩᱞᱤᱥᱟᱜ ᱦᱚᱸᱜᱼᱚ ᱱᱚᱝᱠᱟᱱᱟᱜ ᱠᱟᱹᱢᱤ ᱦᱚᱨᱟ ᱡᱩᱫᱤᱭᱳ ᱥᱟᱨᱦᱟᱣᱟᱱᱟᱜ ᱫᱚ ᱮᱠᱟᱞ ᱜᱮ ᱵᱟᱝ ᱠᱟᱱᱟ, ᱵᱟᱹᱲᱤᱡ ᱠᱷᱚᱱᱟᱜ ᱦᱚᱸ ᱟᱹᱰᱤ ᱵᱟᱹᱲᱤᱡᱟᱱᱟᱜ ᱠᱟᱱᱟ᱾ ᱱᱚᱣᱟ ᱫᱚ ᱞᱟᱹᱭ ᱜᱮ ᱦᱩᱭᱩᱜᱚᱜᱼᱟ᱾ ᱟᱨᱦᱚᱸ ᱢᱤᱫᱴᱟᱝ ᱠᱟᱛᱷᱟ, ᱡᱟᱦᱟᱸ ᱟᱯᱱᱟᱨᱟᱜ ᱵᱟᱝ ᱠᱟᱱᱟ, ᱮᱴᱟᱜ ᱦᱚᱲᱟᱜ ᱧᱮᱞ ᱠᱟᱛᱮᱫ ᱟᱯᱱᱟᱨ ᱞᱟᱹᱜᱤᱫᱚᱜ ᱠᱟᱱᱟᱢ, ᱱᱚᱣᱟ ᱦᱚᱸ ᱵᱟᱹᱲᱤᱡ ᱠᱟᱱᱟ᱾ ᱥᱚᱱᱛᱚᱨᱚᱜ ᱦᱩᱭᱩᱜᱚᱜᱼᱟ, ᱪᱤᱨᱜᱟᱹᱞᱚᱜ ᱦᱩᱭᱩᱜᱚᱜᱼᱟ, ᱥᱤᱠᱷᱱᱟᱹᱛᱚᱜ ᱦᱩᱭᱩᱜᱚᱜᱼᱟ, ᱛᱚᱵᱮ ᱟᱹᱱᱤᱡ ᱜᱮ ᱟᱯᱱᱟᱨᱟᱜ ᱩᱯᱨᱩᱢ ᱵᱟᱧᱪᱟᱣ ᱫᱚᱦᱚ ᱠᱟᱛᱮᱫ ᱞᱟᱦᱟᱱᱛᱤ ᱰᱟᱦᱟᱨ ᱛᱮ ᱰᱟᱨᱦᱟᱣ ᱟᱹᱱᱤᱡᱼᱟ᱾ ᱜᱟᱞᱢᱟᱨᱟᱣ ᱠᱮᱫᱟ ᱵᱚᱱ ᱛᱮᱦᱮᱧᱟᱜ ᱜᱟᱞᱢᱟᱨᱟᱣ, ᱢᱮᱱᱫᱚ ᱯᱚᱥᱪᱤᱢ ᱢᱮᱫᱤᱱᱤᱯᱩᱨ ᱨᱮ ᱱᱚᱝᱠᱟᱱᱟᱜ ᱜᱷᱚᱴᱚᱱ ᱜᱷᱚᱴᱟᱣ ᱟᱠᱟᱱ ᱛᱟᱦᱮᱸᱫ ᱦᱩᱞ ᱢᱟᱦᱟ ᱵᱟᱵᱚᱫ ᱛᱮ᱾ ᱟᱨ ᱦᱩᱞ ᱢᱟᱦᱟ ᱩᱭᱦᱟᱹᱨ ᱠᱟᱛᱮᱫ ᱡᱟᱦᱟᱸ ᱪᱟᱸᱫᱟ ᱯᱟᱪᱟ ᱛᱩᱞᱟᱹᱜ ᱠᱟᱱ ᱛᱟᱦᱮᱸᱫ ᱟᱨ ᱚᱱᱟ ᱠᱷᱟᱹᱛᱤᱨ ᱛᱮᱜᱮ ᱞᱟᱹᱲᱦᱟᱹᱭ, ᱱᱚᱝᱠᱟᱱᱟᱜ ᱠᱟᱹᱢᱤ ᱦᱚᱨᱟ ᱟᱞᱚ ᱦᱩᱭᱩᱜᱚᱜ ᱢᱟ᱾ ᱱᱚᱣᱟ ᱪᱟᱸᱫᱟ ᱯᱟᱪᱟ ᱫᱚ ᱛᱤᱥ ᱦᱚᱸ ᱦᱚᱲ ᱦᱚᱯᱚᱱ ᱫᱚ ᱟᱯᱱᱟᱨ ᱵᱷᱤᱛᱤᱨ ᱨᱮᱜᱮ ᱠᱚ ᱠᱚᱨᱟᱣ ᱟᱠᱟᱫᱟ, ᱵᱟᱹᱭᱨᱤ ᱠᱚᱴᱷᱮᱱ ᱵᱟᱠᱚ ᱦᱟᱛᱟᱣ ᱟᱠᱟᱫᱟ, ᱮᱴᱟᱜ ᱠᱚᱴᱷᱮᱱ ᱵᱟᱠᱚ ᱦᱟᱛᱟᱣ ᱟᱠᱟᱫᱟ, ᱜᱟᱹᱰᱤ ᱟᱴᱚᱠ ᱠᱟᱛᱮᱫ ᱵᱟᱝ ᱠᱚ ᱦᱟᱛᱟᱣ ᱟᱠᱟᱫᱟ᱾ ᱛᱤᱦᱤᱧ ᱪᱮᱫᱟᱜ ᱱᱚᱝᱠᱟ ᱦᱩᱭᱩᱜᱚᱜᱼᱟ? ᱮᱸᱰᱮᱠᱷᱟᱱ ᱟᱢ ᱦᱚᱸᱢ ᱞᱮᱠᱷᱟ ᱢᱮᱥᱟᱜ ᱠᱟᱱᱟ ᱮᱴᱟᱜ ᱥᱮᱫ᱾ ᱡᱟᱦᱟᱸ ᱤᱭᱩᱱᱤᱠ ᱯᱚᱭᱮᱱᱴ ᱢᱮᱱᱟᱜ ᱟᱠᱟᱫ ᱛᱟᱢᱟ, ᱚᱱᱟ ᱵᱟᱧᱪᱟᱣ ᱫᱚᱦᱚ ᱨᱮᱱᱟᱜ ᱫᱟᱭᱵᱷᱟᱨ ᱢᱟ ᱟᱯᱱᱟᱨᱟᱜ ᱜᱮ ᱠᱟᱱ᱾ ᱮᱸᱰᱮᱠᱷᱟᱱ ᱱᱚᱝᱠᱟᱱᱟᱜ ᱜᱷᱚᱴᱚᱱ ᱥᱟᱹᱨᱤᱜᱮ ᱟᱹᱰᱤ ᱵᱮᱵᱟᱹᱲᱤᱡ ᱜᱮᱭᱟ᱾ ᱛᱤᱦᱤᱧ ᱡᱟᱦᱟᱸ ᱯᱚᱥᱪᱤᱢ ᱢᱮᱫᱤᱱᱤᱯᱩᱨ ᱨᱮᱱ ᱛᱤᱨᱞᱟᱹ ᱠᱚ ᱥᱟᱞᱟᱜ ᱦᱩᱭ ᱟᱠᱟᱱᱟ, ᱟᱹᱰᱤ ᱵᱟᱹᱲᱤᱡ ᱠᱷᱚᱱ ᱵᱟᱹᱲᱤᱡ ᱜᱮᱭᱟ᱾ ᱢᱮᱱᱠᱷᱟᱱ ᱮᱱ ᱨᱮᱦᱚᱸ ᱱᱟᱭ ᱛᱟᱦᱮᱱ ᱦᱩᱭᱩᱜᱼᱟ, ᱱᱟᱯᱟᱭ ᱛᱟᱦᱮᱱ ᱦᱩᱭᱩᱜᱼᱟ᱾ ᱟᱨ ᱛᱤᱦᱤᱧᱟᱜ ᱱᱚᱣᱟ ᱜᱟᱯᱟᱞᱢᱟᱨᱟᱣ ᱟᱠᱷᱲᱟ ᱨᱮ ᱥᱮᱞᱮᱫ ᱞᱮᱱ ᱛᱟᱦᱮᱸᱫ ᱮ ᱚᱨᱡᱩᱱ ᱦᱮᱢᱵᱨᱚᱢ ᱜᱚᱢᱠᱮ, ᱡᱟᱦᱟᱸᱭ ᱫᱚ ᱯᱚᱱᱚᱛ ᱜᱚᱰᱮᱛ, ᱟᱨ ᱥᱟᱶᱨᱮ ᱛᱟᱦᱮᱸ ᱟᱠᱟᱱ ᱛᱟᱦᱮᱸᱫ ᱮ ᱱᱤᱭᱩᱡᱽ ᱪᱤᱯ ᱮᱰᱤᱴᱚᱨ ᱫᱚᱥᱢᱚᱛ ᱥᱚᱨᱮᱱ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱛᱟᱵᱚᱱ ᱯᱮ ᱴᱨᱟᱭᱤᱵᱽ ᱴᱤᱵᱷᱤ᱾